ᱟᱹᱫᱤᱢ ᱠᱚ ᱱᱤᱡᱮᱨᱟᱜ ᱦᱚᱠ ᱞᱟᱹᱜᱤᱫ ᱛᱮᱠᱚ ᱞᱟᱹᱲᱦᱟᱹᱭ ᱠᱟᱱᱟ ᱟᱨ ᱱᱚᱣᱟ ᱦᱚᱠ ᱠᱷᱟᱹᱛᱤᱨ ᱛᱮ ᱪᱟᱞᱟᱜ ᱦᱩᱭᱩᱜ ᱠᱟᱱ ᱛᱟᱠᱚᱣᱟ ᱡᱮᱦᱳᱞ᱾ शाम तक इंतजार किए, नहीं आया, तो हम लोग 2 बजे से आंदोलन में हैं। अभी तक लुत्फुल नहीं आया है, हम लोग का फैसला नहीं हुआ। आया था, वो बोला कि रोड में क्यों जाम किए हैं। थाना से तो आया था, लेकिन हम लोग को कुछ नहीं बोला और चला गया। ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱫᱚᱨᱵᱟᱨ ᱨᱮ ᱱᱚᱝᱠᱟᱱ ᱥᱟᱛᱟᱢ ᱪᱮᱛᱟᱱ ᱨᱮ ᱜᱟᱞᱚᱪ ᱦᱩᱭᱩᱜ ᱠᱟᱱᱟ, ᱡᱟᱦᱟᱸ ᱫᱚ ᱟᱹᱫᱤᱢ ᱠᱚ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ᱾ ᱟᱨ ᱢᱮᱱ ᱜᱟᱱᱚᱜᱼᱟ ᱡᱮ ᱟᱹᱫᱤᱢ ᱠᱚ ᱥᱟᱞᱟᱜ ᱡᱟᱦᱟᱸ ᱛᱤᱱᱟᱹᱜ ᱜᱮ ᱱᱟᱦᱟᱪᱟᱨ ᱦᱩᱭᱩᱜ ᱠᱟᱱᱟ, ᱚᱱᱟ ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱠᱚ ᱛᱟᱞᱟᱛᱮᱧ ᱥᱚᱫᱚᱨᱚᱜ ᱠᱟᱱᱟ, ᱡᱟᱛᱮ ᱟᱯᱮ ᱚᱱᱟ ᱪᱮᱛᱟᱱ ᱨᱮ ᱧᱮᱞ ᱯᱮ ᱟᱨ ᱧᱮᱞ ᱠᱟᱛᱮ ᱟᱯᱮ ᱵᱤᱪᱟᱹᱨ ᱮᱢ ᱯᱮ᱾ ᱪᱮᱫᱟᱜ ᱥᱮ ᱡᱟᱦᱟᱸ ᱞᱮᱠᱟᱱᱟᱜ ᱦᱟᱨᱠᱮᱛ ᱥᱟᱥᱮᱛ ᱡᱟᱦᱟᱸ ᱫᱚ ᱟᱹᱫᱤᱢ ᱠᱚᱠᱚ ᱥᱟᱦᱟᱣ ᱟᱹᱜᱩᱭᱮᱫ ᱠᱟᱱᱟ, ᱚᱱᱟ ᱠᱚ ᱥᱟᱱᱟᱢ ᱮᱴᱠᱮᱴᱚᱬᱮ ᱟᱛᱮ ᱟᱨ ᱚᱱᱟ ᱠᱚ ᱥᱟᱱᱟᱢ ᱠᱷᱚᱵᱚᱨ ᱠᱚ ᱟᱛᱮ ᱟᱯᱮ ᱠᱚ ᱛᱟᱞᱟᱛᱮᱧ ᱥᱮᱴᱮᱨ ᱟᱠᱟᱱᱟ᱾ ᱱᱤᱛᱚᱜ ᱵᱚᱱ ᱜᱟᱞᱢᱟᱨᱟᱜᱼᱟ ᱡᱟᱦᱟᱸ ᱫᱚ ᱛᱤᱦᱤᱧᱟᱜ ᱥᱟᱛᱟᱢ ᱫᱚ ᱦᱩᱭᱩᱜ ᱠᱟᱱᱟ ᱯᱟᱹᱠᱩᱲ ᱨᱮᱭᱟᱜ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱯᱟᱹᱠᱩᱲ ᱦᱤᱨᱚᱱᱯᱩᱨ ᱛᱷᱟᱱᱟ ᱨᱮᱭᱟᱜ ᱢᱟᱦᱟᱨᱚ ᱴᱚᱴᱷᱟ ᱨᱮᱭᱟᱜ, ᱡᱟᱦᱟᱸ ᱨᱮ ᱠᱤᱪᱷᱤ ᱜᱟᱱ ᱟᱹᱫᱤᱵᱟᱹᱥᱤ ᱥᱟᱱᱛᱟᱲ ᱢᱮᱱᱟᱜ ᱟᱠᱟᱫ ᱠᱚᱣᱟ, ᱡᱟᱦᱟᱸ ᱫᱚ ᱢᱤᱫᱴᱟᱝ ᱠᱨᱮᱥᱟᱨ ᱨᱮᱠᱚ ᱠᱟᱹᱢᱤ ᱠᱟᱱ ᱛᱟᱦᱮᱱᱟ᱾ ᱟᱨ ᱠᱨᱮᱥᱟᱨ ᱨᱮ ᱠᱟᱹᱢᱤ ᱛᱩᱞᱩᱡ ᱛᱮ ᱩᱱᱠᱩᱣᱟᱜ ᱡᱟᱦᱟᱸ ᱟᱠᱚᱣᱟᱜ ᱦᱟᱹᱡᱨᱤ 200 ᱴᱟᱠᱟ ᱛᱟᱦᱮᱸ ᱠᱟᱱᱟ, ᱟᱨ 200 ᱴᱟᱠᱟ ᱠᱚᱢ ᱦᱚᱪᱚ ᱠᱟᱛᱮ ᱛᱤᱦᱤᱧ 130 ᱴᱟᱠᱟ ᱩᱱᱠᱩ ᱠᱚᱣᱟᱜ ᱦᱟᱹᱡᱨᱤ ᱦᱩᱭ ᱠᱟᱱᱟ᱾ ᱱᱚᱣᱟ ᱤᱫᱤ ᱠᱟᱛᱮ ᱟᱠᱚ ᱡᱚᱠᱷᱚᱱ ᱠᱚ ᱵᱤᱨᱳᱫᱷ ᱠᱮᱜᱼᱟ, ᱩᱱ ᱚᱠᱛᱚ ᱟᱠᱚ ᱪᱮᱛᱟᱱ ᱨᱮ ᱦᱟᱯ ᱢᱟᱨᱰᱟᱨ ᱥᱟᱶᱛᱮ ᱠᱩᱢᱵᱽᱲᱩ ᱨᱮᱱᱟᱜ ᱟᱨᱳᱯ ᱞᱟᱜᱟᱣ ᱠᱟᱱᱟ᱾ ᱱᱚᱣᱟ ᱠᱚ ᱵᱟᱵᱚᱫ ᱛᱮᱜᱮ ᱛᱤᱦᱤᱧᱟᱜ ᱫᱚᱨᱵᱟᱨ᱾ ᱡᱷᱟᱲᱠᱷᱚᱸᱰ ᱯᱚᱱᱚᱛ ᱨᱮᱭᱟᱜ ᱯᱟᱹᱠᱩᱲ ᱦᱤᱨᱚᱱᱯᱩᱨ ᱢᱟᱦᱟᱨᱚ ᱴᱚᱴᱷᱟ ᱨᱮᱭᱟᱜ ᱠᱟᱱᱟ, ᱡᱟᱦᱟᱸ ᱨᱮ ᱚᱸᱰᱮ ᱨᱮᱱ ᱟᱹᱫᱤᱢ ᱦᱚᱲ ᱠᱚ ᱱᱤᱡᱮᱨᱟᱜ ᱜᱷᱟᱨᱚᱸᱡᱽ ᱪᱟᱞᱟᱣ ᱞᱟᱹᱜᱤᱫ ᱛᱮ ᱚᱱᱟ ᱥᱩᱨ ᱥᱩᱯᱩᱨ ᱨᱮᱜᱮ ᱢᱤᱫᱴᱟᱝ ᱠᱨᱮᱥᱟᱨ ᱢᱮᱱᱟᱜ ᱟᱠᱟᱫᱟ, ᱡᱟᱦᱟᱸ ᱨᱮ ᱩᱱᱠᱩ ᱠᱚ ᱠᱟᱹᱢᱤ ᱠᱟᱱ ᱛᱟᱦᱮᱱᱟ᱾ ᱩᱱᱠᱩ ᱠᱟᱹᱢᱤᱭᱮᱫ ᱠᱟᱱ ᱛᱟᱦᱮᱱᱟ ᱠᱚ, ᱞᱳᱰᱤᱝ ᱮᱫ ᱠᱟᱱ ᱛᱟᱦᱮᱱᱟ ᱠᱚ᱾ ᱞᱳᱰᱤᱝ ᱛᱩᱞᱩᱡ ᱛᱮ ᱩᱱᱠᱩ ᱚᱸᱰᱮ 200 ᱴᱟᱠᱟ ᱠᱚ ᱧᱟᱢᱮᱫ ᱠᱟᱱ ᱛᱟᱦᱮᱱᱟ᱾ 200 ᱴᱟᱠᱟ ᱧᱟᱢ ᱛᱩᱞᱩᱡ ᱛᱮ ᱟᱪᱠᱟ ᱩᱱᱠᱩ 130 ᱴᱟᱠᱟ ᱠᱚᱛᱮ ᱠᱚ ᱮᱢᱟᱜ ᱠᱚᱣᱟ᱾ ᱤᱱᱟᱹ ᱛᱟᱭᱚᱢ ᱩᱱᱠᱩ ᱠᱚ ᱟᱯᱚᱛ ᱠᱮᱜᱼᱟ ᱠᱚ ᱡᱮ, "ᱵᱟᱝ, ᱟᱞᱮ ᱢᱟᱲᱟᱝ ᱠᱷᱚᱱ 200 ᱴᱟᱠᱟ ᱞᱮ ᱧᱟᱢᱮᱫ ᱠᱟᱱᱟ, ᱢᱮᱱᱠᱷᱟᱱ ᱪᱤᱠᱟᱛᱮ ᱱᱩᱱᱟᱹᱜ ᱠᱚᱢ ᱦᱟᱡᱨᱤ ᱞᱮ ᱧᱟᱢᱟ? ᱪᱤᱠᱟᱛᱮ ᱱᱤᱡᱮᱨᱟᱜ ᱜᱷᱟᱨᱚᱸᱡᱽ ᱞᱮ ᱪᱟᱞᱟᱣᱟ?" ᱛᱤᱦᱤᱧ ᱦᱟᱞᱮ ᱰᱟᱞᱮ ᱨᱮ ᱢᱮᱱᱟᱜ ᱠᱟᱜ ᱠᱚᱣᱟ ᱟᱨ ᱛᱤᱦᱤᱧ ᱩᱱᱠᱩ ᱪᱮᱛᱟᱱ ᱨᱮᱜᱮ ᱦᱟᱯ ᱢᱟᱨᱰᱟᱨ ᱟᱨ ᱩᱱᱠᱩ ᱪᱮᱛᱟᱱ ᱨᱮᱜᱮ ᱠᱩᱢᱵᱽᱲᱩ ᱨᱮᱭᱟᱜ ᱟᱨᱳᱯ ᱞᱟᱜᱟᱣ ᱠᱟᱱᱟ᱾ ᱱᱚᱣᱟ ᱵᱟᱵᱚᱛ ᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱟᱹᱫᱤᱢ ᱠᱚ ᱱᱤᱡᱮᱨᱟᱜ ᱦᱚᱠ ᱞᱟᱹᱜᱤᱫ ᱛᱮᱠᱚ ᱞᱟᱹᱲᱦᱟᱹᱭ ᱠᱟᱱᱟ ᱟᱨ ᱱᱚᱣᱟ ᱦᱚᱠ ᱠᱷᱟᱹᱛᱤᱨ ᱛᱮ ᱪᱟᱞᱟᱜ ᱦᱩᱭᱩᱜ ᱠᱟᱱ ᱛᱟᱠᱚᱣᱟ ᱡᱮᱦᱳᱞ᱾ ᱱᱚᱣᱟ ᱞᱟᱹᱜᱤᱫ ᱛᱮᱧ ᱢᱮᱱᱫᱟ, ᱱᱚᱝᱠᱟᱱ ᱜᱷᱚᱴᱚᱱ ᱜᱮ ᱜᱷᱚᱴᱟᱣ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱯᱟᱹᱠᱩᱲ ᱦᱚᱱᱚᱛ ᱨᱮᱭᱟᱜ ᱦᱤᱨᱚᱱᱯᱩᱨ ᱛᱷᱟᱱᱟ ᱴᱚᱴᱷᱟ ᱨᱮᱭᱟᱜ ᱢᱟᱦᱟᱨᱳ ᱨᱮ, ᱡᱟᱦᱟᱸ ᱨᱮ 15 ᱜᱚᱴᱟᱝ ᱟᱹᱫᱤᱢ ᱦᱚᱲ ᱠᱚ ᱪᱮᱛᱟᱱ ᱨᱮ ᱠᱩᱢᱵᱽᱲᱩ ᱟᱨ ᱢᱟᱨᱰᱟᱨ ᱠᱚᱨᱟᱣ ᱨᱮᱭᱟᱜ ᱟᱨᱳᱯ ᱞᱟᱜᱟᱣ ᱠᱟᱱᱟ᱾ ᱱᱚᱣᱟ ᱜᱷᱚᱴᱚᱱᱟ ᱟᱵᱚ ᱥᱟᱢᱮᱞᱟᱭ ᱥᱟᱹᱦᱤᱡ ᱵᱚᱱ ᱵᱟᱲᱟᱭ ᱞᱟᱹᱜᱤᱫ, ᱪᱮᱫ ᱦᱩᱭ ᱟᱠᱟᱱᱟ ᱱᱚᱣᱟ ᱜᱷᱚᱴᱚᱱ ᱟᱨ ᱪᱮᱫᱟᱜ ᱟᱹᱫᱤᱵᱟᱹᱥᱤ ᱜᱟᱛᱟᱠ ᱨᱮᱱ ᱥᱟᱱᱛᱟᱲ ᱦᱚᱲ ᱠᱚᱣᱟᱜ ᱱᱤᱛᱚᱜ ᱮᱴᱠᱮᱴᱚᱬᱮ ᱵᱟᱹᱲᱛᱤ ᱟᱠᱟᱱᱟ᱾ ᱯᱟᱹᱠᱩᱲ ᱦᱚᱱᱚᱛ ᱨᱮᱭᱟᱜ ᱦᱤᱨᱚᱱᱯᱩᱨ ᱛᱷᱟᱱᱟ ᱴᱚᱴᱷᱟ ᱨᱮᱭᱟᱜ ᱢᱟᱦᱟᱨᱳ ᱨᱮ ᱢᱮᱱᱟᱜ ᱟᱠᱟᱫᱟ ᱢᱤᱫᱴᱟᱝ ᱠᱨᱟᱥᱟᱨ ᱢᱮᱥᱤᱱ᱾ ᱱᱚᱣᱟ ᱠᱨᱟᱥᱟᱨ ᱢᱮᱥᱤᱱ ᱨᱮ ᱚᱱᱟ ᱴᱚᱴᱷᱟ ᱨᱮᱱ ᱟᱹᱰᱤ ᱜᱟᱱ ᱟᱹᱫᱤᱵᱟᱹᱥᱤ ᱦᱚᱲ ᱠᱚ ᱠᱟᱹᱢᱤ ᱠᱟᱹᱥᱱᱤ ᱠᱟᱛᱮ ᱠᱚ ᱡᱚᱢᱮᱫ ᱠᱟᱱ ᱛᱟᱦᱮᱱᱟ ᱟᱨ ᱱᱤᱡᱮᱨᱟᱜ ᱜᱷᱟᱨᱚᱸᱡᱽ ᱠᱚ ᱪᱟᱞᱟᱣᱮᱫ ᱠᱟᱱ ᱛᱟᱦᱮᱱᱟ᱾ ᱱᱚᱣᱟ ᱢᱩᱫᱽᱨᱮ ᱠᱤᱪᱷᱤ ᱜᱟᱱ ᱟᱹᱫᱤᱵᱟᱹᱥᱤ ᱦᱚᱲ ᱡᱟᱦᱟᱸ ᱫᱚᱠᱚ ᱠᱟᱹᱢᱤ ᱠᱟᱱ ᱛᱟᱦᱮᱱᱟ ᱟᱨ ᱩᱱᱠᱩ ᱫᱤᱱᱟᱹᱢ ᱠᱚ ᱞᱳᱰᱤᱝ ᱮᱫ ᱠᱟᱱ ᱛᱟᱦᱮᱱᱟ ᱜᱟᱹᱰᱤ, ᱡᱟᱦᱟᱸ ᱞᱳᱰᱤᱝ ᱠᱷᱟᱹᱛᱤᱨ ᱛᱮ ᱠᱮᱥᱟᱨ ᱠᱷᱚᱱᱟᱜ ᱩᱱᱠᱩ 230 ᱴᱟᱠᱟ ᱠᱚ ᱧᱟᱢᱮᱫ ᱠᱟᱱ ᱛᱟᱦᱮᱱᱟ᱾ ᱱᱚᱣᱟ ᱢᱩᱫᱽᱨᱮ ᱠᱤᱪᱷᱩ ᱫᱤᱱ ᱢᱟᱲᱟᱝ ᱨᱮ ᱠᱮᱥᱟᱨ ᱯᱟᱦᱴᱟ ᱠᱷᱚᱱᱟᱜ ᱩᱱᱠᱩ ᱠᱟᱹᱢᱤ ᱦᱚᱲ ᱠᱚᱣᱟᱜ ᱡᱟᱦᱟᱸ ᱦᱟᱹᱡᱨᱤ ᱠᱚ ᱧᱟᱢᱮᱫ ᱠᱟᱱ ᱛᱟᱦᱮᱱᱟ, ᱚᱱᱟ ᱠᱷᱚᱱᱟᱜ 100 ᱴᱟᱠᱟ ᱠᱚ ᱜᱮᱫ ᱠᱮᱫᱟ᱾ ᱠᱮᱥᱟᱨ ᱯᱟᱦᱴᱟ ᱠᱷᱚᱱᱟᱜ ᱱᱚᱣᱟ ᱟᱸᱫᱮ ᱠᱚ ᱡᱟᱹᱨᱤ ᱠᱮᱫᱟ ᱡᱮ ᱱᱚᱣᱟ ᱠᱷᱚᱱ ᱡᱟᱹᱥᱛᱤ ᱟᱨ ᱟᱞᱮ ᱵᱟᱞᱮ ᱮᱢᱟ ᱯᱮᱭᱟ᱾ ᱤᱱᱟᱹ ᱛᱟᱭᱚᱢ ᱢᱤᱫ ᱦᱟᱯᱛᱟ ᱢᱟᱲᱟᱝ ᱨᱮ ᱡᱟᱦᱟᱸ ᱛᱤᱱᱟᱹᱜ ᱜᱮ ᱚᱸᱰᱮ ᱟᱹᱫᱤᱵᱟᱹᱥᱤ ᱞᱮᱵᱟᱨ ᱠᱚ ᱠᱟᱹᱢᱤ ᱠᱟᱱ ᱛᱟᱦᱮᱱᱟ, ᱩᱱᱠᱩ ᱦᱟᱲᱛᱟᱞ ᱠᱮᱫᱟ ᱠᱚ ᱟᱨ ᱠᱮᱥᱟᱨ ᱵᱚᱱᱫ ᱨᱮᱭᱟᱜ ᱠᱟᱛᱷᱟ ᱦᱚᱸᱠᱚ ᱞᱟᱹᱭ ᱠᱮᱜᱼᱟ᱾ ᱟᱠᱚᱣᱟᱜ ᱞᱟᱹᱭ ᱡᱮ ᱢᱟᱲᱟᱝ ᱨᱮ ᱡᱟᱦᱟᱸ ᱞᱮᱠᱟ ᱟᱞᱮ ᱦᱟᱹᱡᱨᱤ ᱠᱚ ᱮᱢᱟ ᱠᱟᱱ ᱛᱟᱦᱮᱱᱟ ᱱᱚᱣᱟ ᱠᱮᱥᱟᱨ ᱠᱷᱚᱱᱟᱜ, ᱚᱱᱠᱟ ᱜᱮ ᱠᱮᱥᱟᱨ ᱠᱷᱚᱱᱟᱜ ᱦᱟᱹᱡᱨᱤ ᱠᱚ ᱮᱢᱟ ᱞᱮ ᱢᱟ, ᱪᱮᱫᱟᱜ ᱥᱮ ᱱᱩᱱᱟᱹᱜ ᱠᱚᱢ ᱠᱟᱹᱣᱰᱤ ᱛᱮ ᱟᱞᱮ ᱱᱤᱡᱮᱨᱟᱜ ᱜᱷᱟᱨᱚᱸᱡᱽ ᱵᱟᱞᱮ ᱪᱟᱞᱟᱣ ᱫᱟᱲᱮ ᱠᱮᱭᱟ᱾ लोडिंग के बारे में हम लोग रोड जाम किए। अभी तक तो कोई नहीं आया है, ना लुत्फुल आया है, ना थाना से तो आया था, लेकिन हम लोग को कुछ नहीं बोला और चला गया। लुत्फुल से तो कहाँ बात करेंगे, लुत्फुल तो आते ही नहीं, वो हम नहीं बोल पाएंगे। नहीं आए। नहीं हुआ हो। बातें नहीं कर रहे, किसी का कॉल रिसीव ही नहीं कर रहा है। जब तक फैसला नहीं होगा, तब तक हम लोग यहाँ आंदोलन करते रहेंगे। और अभी अगर नहीं आ रहा है, तो हम लोग और रास्ता देखेंगे। कल बोला कि हम आ रहे हैं, आ रहे हैं, शाम तक इंतजार किए, नहीं आया, तो हम लोग 2 बजे से आंदोलन में हैं। अभी तक लुत्फुल नहीं आया है, हम लोग का फैसला नहीं हुआ। आया था, वो बोला कि रोड में क्यों जाम किए हैं। तो हम लोग बोले हैं कि लुत्फुल कंपनी नहीं आ रहा है, हम लोग का फैसला नहीं हो रहा है, इसलिए बंद किए हैं। उसको बुलाए, अब तो पदाधिकारी है, बुलाए उसको, यहाँ फैसला हो जाएगा रोड से। ᱤᱱᱟᱹ ᱛᱟᱭᱚᱢ ᱚᱱᱟ ᱠᱨᱮᱥᱟᱨ ᱵᱚᱱᱫᱚᱭᱮᱱᱟ᱾ ᱠᱨᱮᱥᱟᱨ ᱵᱚᱱᱫᱚᱭᱮᱱ ᱛᱟᱭᱚᱢ ᱯᱩᱞᱤᱥ ᱯᱟᱦᱴᱟ ᱠᱷᱚᱱᱟᱜ ᱴᱤᱢ ᱠᱚ ᱛᱮᱭᱟᱨ ᱠᱮᱫᱟ ᱟᱨ ᱚᱱᱟ ᱠᱮᱥᱟᱨ ᱨᱮ ᱥᱮᱴᱮᱨ ᱞᱮᱱᱟ ᱠᱚ᱾ ᱡᱟᱦᱟᱸ ᱪᱟᱹᱞᱩ ᱦᱚᱪᱚ ᱞᱟᱹᱜᱤᱫ ᱛᱮ ᱯᱩᱞᱤᱥ ᱯᱟᱨᱢᱤᱥᱚᱱ ᱠᱚ ᱮᱢ ᱠᱮᱫᱟ᱾ ᱱᱚᱣᱟ ᱢᱩᱫᱽᱨᱮ ᱚᱱᱟ ᱟᱛᱳ ᱴᱚᱴᱷᱟ ᱨᱮᱱ ᱦᱚᱲ ᱠᱚ ᱡᱟᱨᱣᱟᱭᱮᱱᱟ ᱟᱨ ᱡᱟᱨᱣᱟ ᱠᱟᱛᱮ ᱟᱠᱚ ᱠᱚ ᱞᱟᱹᱭ ᱠᱮᱜᱼᱟ ᱡᱮ ᱱᱚᱣᱟ ᱠᱮᱨᱥᱟᱨ ᱨᱮ ᱡᱟᱦᱟᱸ ᱛᱤᱱ ᱦᱟᱹᱵᱤᱡ ᱛᱮ ᱟᱞᱮ ᱞᱟᱦᱟᱛᱮ ᱞᱮᱠᱟ ᱦᱟᱹᱡᱨᱤ ᱵᱟᱠᱚ ᱮᱢᱟ ᱞᱮᱭᱟ, ᱩᱱ ᱦᱟᱹᱵᱤᱡ ᱛᱮ ᱟᱞᱮ ᱵᱟᱞᱮ ᱪᱟᱹᱞᱩ ᱦᱚᱪᱚᱣᱟ᱾ ᱯᱩᱞᱤᱥ ᱥᱟᱶᱛᱮ ᱚᱸᱰᱮ ᱠᱚ ᱥᱮᱴᱮᱨ ᱠᱟᱱ ᱛᱟᱦᱮᱱᱟ ᱢᱟᱭᱱᱤᱝ ᱱᱤᱨᱤᱠᱥᱚᱠ ᱯᱤᱱᱴᱩ ᱥᱤᱝ ᱥᱟᱶᱛᱮ ᱠᱨᱮᱥᱟᱨ ᱢᱟᱹᱞᱤᱠ ᱞᱩᱛᱯᱷᱩᱞ ᱦᱚᱠ᱾ ᱤᱱᱟᱹ ᱛᱟᱭᱚᱢ ᱚᱸᱰᱮ ᱡᱟᱦᱟᱸ ᱛᱤᱱᱟᱹᱜ ᱦᱚᱲ ᱠᱚ ᱥᱮᱴᱮᱨ ᱠᱟᱱ ᱛᱟᱦᱮᱱᱟ, ᱩᱱᱠᱩ ᱟᱛᱳ ᱦᱚᱲ ᱩᱱᱠᱩ ᱠᱚ ᱢᱮᱛᱟᱜ ᱠᱚᱣᱟ ᱡᱮ ᱵᱷᱟᱞᱤ ᱯᱮ ᱦᱮᱡ ᱠᱟᱱᱟ, ᱱᱚᱣᱟ ᱠᱚ ᱵᱟᱵᱚᱛ ᱛᱮ ᱟᱞᱮ ᱵᱤᱪᱟᱹᱨ ᱠᱟᱛᱟ ᱞᱮᱯᱮ ᱟᱨ ᱩᱱ ᱦᱟᱹᱵᱤᱡ ᱟᱯᱮ ᱵᱟᱞᱮ ᱟᱲᱟᱜ ᱯᱮᱭᱟ᱾ ᱤᱱᱟᱹ ᱛᱟᱭᱚᱢ 3 ᱛᱟᱹᱨᱤᱠᱷ ᱥᱮᱛᱟᱜ ᱠᱮᱥᱟᱨ ᱨᱤᱱᱤᱡ ᱢᱟᱹᱞᱤᱠ ᱞᱩᱛᱯᱷᱩᱞ ᱦᱚᱠ 15 ᱜᱚᱴᱟᱝ ᱟᱹᱫᱤᱵᱟᱹᱥᱤ ᱠᱚ ᱪᱮᱛᱟᱱ ᱨᱮ ᱛᱷᱟᱱᱟ ᱨᱮ FIR ᱮ ᱚᱞ ᱠᱮᱫᱟᱭ, ᱡᱟᱦᱟᱸ FIR ᱮ ᱚᱞ ᱠᱟᱫᱟ ᱡᱮ ᱟᱡ ᱴᱷᱮᱱ ᱠᱷᱚᱱ ᱩᱱᱠᱩ ᱟᱹᱫᱤᱵᱟᱹᱥᱤ 70,000 ᱴᱟᱠᱟᱭ ᱨᱮᱡ ᱠᱟᱜ ᱠᱚᱣᱟᱭ, ᱥᱟᱶᱛᱮ ᱩᱱᱤ ᱜᱚᱡ ᱨᱮᱭᱟᱜ ᱠᱚ ᱨᱤᱠᱟᱹ ᱞᱮᱫᱼᱟ᱾ ᱱᱚᱣᱟ ᱢᱟᱢᱞᱟ ᱵᱟᱵᱚᱛ ᱛᱮ ᱦᱤᱨᱚᱱᱯᱩᱨ ᱛᱷᱟᱱᱟ ᱨᱮ ᱞᱤᱠᱷᱤᱛ ᱟᱵᱮᱫᱚᱱ ᱮ ᱮᱢ ᱠᱟᱫᱟᱭ᱾ मामला है महरो में माँ शक्ति स्टोन वर्क्स, जो प्रोप्राइटर मालिक लोग हैं, उन लोगों ने एक लिखित आवेदन थाना पर दिया है कि उन लोगों को, कि क्रशर को गांव के असामाजिक तत्वों के द्वारा काफ़ी दिनों से बंद करा कर रखा गया है और इस पर लिखित आवेदन पर 15 लोगों पर, नामजद अभियुक्तों पर FIR दर्ज किया गया है और अनुसंधान इस पर जारी है। ग्रामीणों के इसमें कुछ मांग था लेबर पेमेंट को लेकर के। इस पर जो काफ़ी दिनों से विचार विमर्श किया जा रहा था, जो इस पर तो मध्यस्थता नहीं हो पाई है, जिसकी वजह से काफ़ी दिनों से जो क्रशर है वो बंद था, जिसमें ᱟᱨ ᱛᱷᱟᱱᱟ ᱯᱨᱚᱵᱷᱟᱨᱤ ᱱᱚᱣᱟ ᱵᱟᱵᱚᱛ ᱛᱮ 15 ᱜᱚᱴᱟᱝ ᱦᱚᱲ ᱠᱚᱣᱟᱜ ᱧᱩᱛᱩᱢ ᱦᱚᱸ ᱫᱚᱨᱡᱽ ᱠᱟᱫᱟᱭ᱾ ᱱᱤᱛᱚᱜ ᱯᱩᱞᱤᱥ ᱯᱨᱚᱥᱟᱥᱚᱱ ᱯᱟᱦᱴᱟ ᱠᱷᱚᱱᱟᱜ ᱱᱚᱣᱟ ᱮᱴᱠᱮᱴᱚᱬᱮ ᱛᱩᱱᱠᱷᱤ ᱞᱟᱹᱜᱤᱫ ᱛᱮᱠᱚ ᱪᱷᱩᱴᱟᱹᱣ ᱟᱠᱟᱱᱟ᱾ ᱢᱮᱱ ᱜᱟᱱᱚᱜᱼᱟ, ᱱᱚᱣᱟ ᱡᱟᱦᱟᱸ ᱮᱴᱠᱮᱴᱚᱬᱮ ᱱᱤᱛᱚᱜ ᱟᱛᱳ ᱦᱚᱲ ᱠᱚ ᱥᱟᱦᱟᱣ ᱮᱫᱟ, ᱱᱩᱠᱩ ᱟᱛᱳ ᱦᱚᱲ ᱪᱮᱛᱟᱱ ᱨᱮ ᱡᱟᱦᱟᱸ ᱟᱨᱳᱯ ᱞᱟᱜᱟᱣ ᱠᱟᱱᱟ, ᱱᱩᱠᱩ ᱟᱛᱳ ᱦᱚᱲ ᱫᱚᱠᱚ ᱞᱟᱹᱭ ᱮᱫᱟ ᱱᱚᱣᱟ ᱫᱚ ᱮᱲᱮ ᱜᱮᱭᱟ᱾ ᱟᱨ ᱚᱱᱟ ᱞᱟᱹᱜᱤᱫ ᱛᱮ ᱛᱤᱦᱤᱧ ᱟᱠᱚ ᱟᱸᱰᱟᱜ ᱴᱟᱯᱟᱜ ᱵᱟᱲᱟᱭ ᱠᱟᱱᱟ᱾ ᱱᱚᱣᱟ ᱡᱟᱦᱟᱸ ᱮᱴᱠᱮᱴᱚᱬᱮ ᱥᱤᱨᱡᱟᱹᱣ ᱠᱟᱱᱟ, ᱱᱚᱣᱟ ᱮᱴᱠᱮᱴᱚᱬᱮ ᱨᱮᱭᱟᱜ ᱢᱮᱱ ᱚᱡᱮ ᱫᱚ ᱦᱩᱭᱩᱜ ᱠᱟᱱᱟ ᱵᱮᱨᱳᱡᱽᱜᱟᱨᱤ᱾ ᱢᱮᱱ ᱜᱟᱱᱚᱜᱼᱟ, ᱛᱤᱦᱤᱧ ᱱᱩᱠᱩ ᱦᱚᱲ ᱠᱚ ᱱᱤᱡᱮᱨᱟᱜ ᱜᱷᱟᱨᱚᱸᱡᱽ ᱪᱟᱞᱟᱣ ᱞᱟᱹᱜᱤᱫ ᱛᱮ ᱦᱟᱹᱡᱨᱤ ᱡᱟᱦᱟᱸ ᱢᱟᱲᱟᱝ ᱠᱚ ᱧᱟᱢᱮᱫ ᱠᱟᱱ ᱛᱟᱦᱮᱱᱟ, ᱚᱱᱟ ᱧᱟᱢ ᱦᱚᱪᱚ ᱞᱟᱹᱜᱤᱫ ᱛᱮ ᱟᱠᱚ ᱯᱟᱦᱴᱟ ᱠᱷᱚᱱᱟᱜ ᱫᱟᱹᱵᱤ ᱠᱚ ᱨᱟᱠᱟᱵ ᱞᱮᱜᱼᱟ᱾ ᱢᱮᱱᱠᱷᱟᱱ ᱛᱤᱦᱤᱧ ᱱᱩᱠᱩ ᱟᱹᱫᱤᱵᱟᱹᱥᱤ ᱪᱮᱛᱟᱱ ᱨᱮᱜᱮ ᱦᱩᱭ ᱠᱟᱱᱟ ᱢᱟᱨᱟᱝ ᱟᱨᱳᱯ᱾ ᱯᱟᱹᱠᱩᱲ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ TV᱾ ᱪᱮᱫ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮ? ᱢᱮᱱ ᱜᱟᱱᱚᱜᱼᱟ, ᱵᱮᱨᱳᱡᱽᱜᱟᱨᱤ ᱢᱟ ᱟᱹᱰᱤ ᱡᱟᱹᱥᱛᱤ ᱢᱮᱱᱟᱜ ᱟᱠᱟᱫᱟ᱾ ᱵᱮᱨᱳᱡᱽᱜᱟᱨᱤ ᱥᱟᱶᱛᱮ ᱡᱟᱦᱟᱸᱭ ᱩᱱᱠᱩ ᱚᱱᱟ ᱴᱚᱴᱷᱟ ᱨᱮ ᱨᱳᱡᱽᱜᱟᱨ ᱠᱚ ᱧᱟᱢᱮᱫ ᱠᱟᱱᱟ, ᱱᱤᱡᱮᱨᱟᱜ ᱜᱷᱟᱨᱚᱸᱡᱽ ᱪᱟᱞᱟᱣ ᱞᱟᱹᱜᱤᱫ ᱛᱮ, ᱩᱱᱠᱩ ᱥᱟᱶᱜᱮ ᱱᱩᱱ ᱢᱟᱨᱟᱝ ᱟᱯᱨᱟᱫᱷ ᱦᱩᱭᱩᱜ ᱠᱟᱱᱟ᱾ ᱢᱮᱱ ᱜᱟᱱᱚᱜᱼᱟ ᱡᱮ ᱱᱩᱱᱟᱹᱜ ᱪᱮᱛᱟᱱ ᱨᱮ ᱡᱟᱦᱟᱸ ᱟᱨᱳᱯ ᱞᱟᱜᱟᱜ ᱠᱟᱱᱟ, ᱱᱚᱣᱟ ᱮᱠᱟᱞ ᱜᱮ ᱵᱟᱝ ᱱᱟᱯᱟᱭᱟ᱾ ᱡᱟᱦᱟᱸ ᱞᱮᱠᱟ ᱟᱵᱚ ᱵᱚᱱ ᱧᱮᱞ ᱫᱟᱲᱮᱭᱟᱜ ᱠᱟᱱᱟ ᱡᱮ ᱩᱱᱠᱩ ᱟᱹᱫᱤᱢ ᱦᱚᱲ ᱠᱚ ᱟᱠᱚᱣᱟᱜ ᱡᱟᱦᱟᱸ ᱠᱨᱮᱥᱟᱨ ᱠᱷᱚᱱᱟᱜ ᱠᱟᱹᱢᱤᱭᱮᱫ ᱠᱟᱱ ᱛᱟᱦᱮᱱᱟ, ᱠᱨᱮᱥᱟᱨ ᱠᱟᱹᱢᱤ ᱛᱩᱞᱩᱡ ᱛᱮ ᱚᱸᱰᱮ 230 ᱴᱟᱠᱟ ᱠᱚ ᱧᱟᱢᱮᱫ ᱠᱟᱱ ᱛᱟᱦᱮᱱᱟ, ᱢᱮᱱᱠᱷᱟᱱ ᱚᱱᱟ 100 ᱴᱟᱠᱟ ᱠᱚ ᱜᱮᱫ ᱠᱮᱫ ᱛᱟᱠᱚ ᱠᱚ ᱟᱨ ᱤᱱᱟᱹ ᱛᱟᱭᱚᱢ ᱱᱤᱛᱚᱜ 130 ᱴᱟᱠᱟ ᱠᱚ ᱮᱢᱟ ᱠᱚ ᱠᱟᱱᱟ᱾ ᱪᱮᱫ ᱱᱚᱝᱠᱟᱛᱮ ᱟᱠᱚᱣᱟᱜ ᱜᱷᱟᱨᱚᱸᱡᱽ ᱠᱚ ᱪᱟᱞᱟᱣ ᱫᱟᱲᱮᱭᱟᱜᱼᱟ? ᱱᱚᱣᱟ ᱠᱚ ᱠᱚᱠᱚᱭ ᱠᱷᱟᱹᱛᱤᱨ ᱛᱮᱜᱮ ᱟᱠᱚ ᱚᱸᱰᱮ ᱵᱤᱨᱳᱫᱷ ᱠᱚ ᱥᱚᱫᱚᱨ ᱞᱮᱜᱼᱟ᱾ ᱟᱠᱚᱣᱟᱜ ᱞᱟᱹᱭ ᱡᱮ ᱡᱟᱦᱟᱸ ᱢᱟᱲᱟᱝ ᱨᱮᱞᱮ ᱧᱟᱢᱮᱫ ᱛᱟᱦᱮᱱᱟ, ᱚᱱᱟ ᱜᱮ ᱡᱟᱛᱮ ᱞᱮ ᱧᱟᱢ ᱢᱟ, ᱪᱮᱫᱟᱜ ᱥᱮ ᱚᱱᱟᱛᱮ ᱡᱟᱦᱟᱸ ᱛᱤᱱᱟᱹᱜ ᱱᱤᱛᱚᱜ ᱠᱟᱹᱣᱰᱤ ᱠᱚ ᱧᱟᱢᱮᱫ ᱠᱟᱱᱟ, ᱚᱱᱟ ᱠᱟᱹᱣᱰᱤ ᱛᱮ ᱟᱠᱚ ᱱᱟᱯᱟᱭ ᱥᱟᱺᱦᱤᱡ ᱜᱷᱟᱨᱚᱸᱡᱽ ᱵᱟᱝ ᱠᱚ ᱪᱟᱞᱟᱣ ᱫᱟᱲᱮᱭᱟᱜ ᱠᱟᱱᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱟᱨᱳᱯ ᱩᱱᱠᱩ 15 ᱜᱚᱴᱟᱝ ᱟᱹᱫᱤᱢ ᱦᱚᱲ ᱠᱚ ᱪᱮᱛᱟᱱ ᱨᱮ ᱞᱟᱜᱟᱣ ᱠᱟᱱᱟ, ᱱᱚᱣᱟ ᱟᱨᱳᱯ ᱨᱮ ᱦᱟᱯ ᱢᱟᱨᱰᱟᱨ ᱥᱟᱶᱛᱮ ᱠᱩᱢᱵᱽᱲᱩ ᱨᱮᱭᱟᱜ ᱡᱟᱦᱟᱸ ᱟᱨᱳᱯ ᱞᱟᱜᱟᱣ ᱠᱟᱱᱟ, ᱱᱚᱣᱟ ᱟᱨᱳᱯ ᱨᱮᱜᱮ ᱱᱤᱛᱚᱜ 15 ᱜᱚᱴᱟᱝ ᱦᱚᱲ ᱱᱤᱛᱚᱜ ᱮᱴᱠᱮᱴᱚᱬᱮ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱛᱤᱱᱟᱹᱜ ᱟᱹᱫᱤᱢ ᱦᱚᱲ ᱢᱮᱱᱟᱜ ᱟᱠᱟᱫ ᱠᱚᱣᱟ, ᱯᱩᱞᱤᱥ ᱧᱩᱛᱩᱢ ᱟᱸᱡᱚᱢ ᱞᱮᱠᱷᱟᱱ ᱠᱚ ᱵᱚᱛᱚᱨᱚᱜᱼᱟ, ᱪᱮᱫᱟᱜ ᱥᱮ ᱩᱱᱠᱩ ᱟᱹᱰᱤ ᱠᱚ ᱥᱤᱫᱷᱟᱹ ᱥᱟᱯᱴᱟ ᱜᱮᱭᱟ᱾ ᱟᱨ ᱚᱱᱟ ᱠᱚ ᱠᱷᱟᱹᱛᱤᱨ ᱛᱮᱜᱮ ᱱᱤᱛᱚᱜ 15 ᱠᱷᱚᱱᱟᱜ ᱚᱸᱰᱮ ᱟᱛᱳ ᱨᱮᱱ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚᱣᱟ, ᱱᱤᱛᱚᱜ ᱮᱴᱠᱮᱴᱚᱬᱮ ᱨᱮ᱾ ᱱᱚᱣᱟ ᱠᱚ ᱵᱟᱵᱚᱫ ᱛᱮ ᱥᱟᱢᱤᱞ ᱟᱭ ᱥᱟᱹᱦᱤᱫ ᱵᱚᱱ ᱜᱟᱞᱢᱟᱨᱟᱣᱟ᱾ ᱚᱱᱟ ᱟᱛᱳ ᱨᱮᱱ ᱟᱵᱚ ᱥᱟᱶᱛᱮ ᱦᱚᱲ ᱠᱚ ᱡᱩᱯᱲᱟᱜᱼᱟ ᱟᱨ ᱟᱠᱚᱣᱟᱜ ᱡᱟᱦᱟᱸ ᱫᱩᱠᱷᱟᱹᱞ ᱠᱟᱛᱷᱟ ᱢᱮᱱᱟᱜ ᱟᱠᱟᱫᱟ, ᱚᱱᱟ ᱠᱚ ᱟᱯᱮ ᱠᱚ ᱛᱟᱞᱟ ᱛᱮᱠᱚ ᱥᱚᱫᱚᱨᱟ᱾ ᱟᱨ ᱱᱤᱛᱚᱜ ᱱᱚᱣᱟ ᱫᱚᱨᱵᱟᱨ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱯᱟᱹᱠᱩᱲ ᱦᱤᱨᱚᱱᱯᱩᱨ, ᱡᱟᱦᱟᱸ ᱫᱚ ᱢᱟᱦᱨᱚ ᱡᱟᱦᱟᱸ ᱴᱚᱴᱷᱟ ᱢᱮᱱᱟᱜ ᱟᱠᱟᱫᱟ, ᱚᱱᱟ ᱴᱚᱴᱷᱟ ᱨᱮ ᱠᱨᱮᱥᱟᱨ ᱢᱮᱱᱟᱜ ᱟᱠᱟᱫᱟ᱾ ᱟᱨ ᱠᱨᱮᱥᱟᱨ ᱢᱮᱱᱟᱜ ᱛᱩᱞᱩᱡ ᱛᱮ ᱚᱸᱰᱮ ᱡᱟᱦᱟᱸ ᱛᱤᱱᱟᱹᱜ ᱜᱮ ᱟᱹᱫᱤᱢ ᱦᱚᱲ ᱠᱚ ᱢᱮᱱᱟᱜ ᱟᱠᱟᱫ ᱠᱚᱣᱟ, ᱚᱸᱰᱮ ᱠᱚ ᱠᱟᱹᱢᱤ ᱠᱟᱱ ᱛᱟᱦᱮᱱᱟ᱾ ᱟᱨ ᱠᱟᱹᱢᱤ ᱛᱩᱞᱩᱡ ᱛᱮ ᱱᱤᱡᱮᱨᱟᱜ ᱜᱷᱟᱨᱚᱸᱡᱽ ᱠᱚ ᱪᱟᱞᱟᱣᱮᱫ ᱠᱟᱱ ᱛᱟᱦᱮᱱᱟ᱾ ᱢᱮᱱ ᱜᱟᱱᱚᱜᱼᱟ ᱡᱮ ᱚᱱᱟ ᱠᱨᱮᱥᱟᱨ ᱨᱮ ᱠᱟᱹᱢᱤ ᱠᱟᱹᱢᱤ ᱛᱩᱞᱩᱡ ᱛᱮ ᱚᱸᱰᱮ ᱠᱷᱚᱱ ᱩᱱᱠᱩ ᱫᱤᱱᱟᱹᱢ 200 ᱴᱟᱠᱟ, 230 ᱴᱟᱠᱟ, 230 ᱴᱟᱠᱟ ᱠᱟᱛᱮ ᱠᱚ ᱧᱟᱢᱮᱫ ᱠᱟᱱ ᱛᱟᱦᱮᱱᱟ ᱯᱟᱨ ᱰᱮ᱾ ᱢᱮᱱᱠᱷᱟᱱ ᱱᱚᱣᱟ ᱛᱟᱞᱟᱨᱮ ᱟᱪᱠᱟ ᱜᱮ ᱠᱨᱮᱥᱟᱨᱟᱜ ᱢᱟᱱᱢᱟᱱᱤ ᱠᱷᱟᱹᱛᱤᱨ ᱛᱮ ᱚᱸᱰᱮ ᱠᱷᱚᱱ ᱩᱱᱠᱩ 100 ᱴᱟᱠᱟ ᱠᱚ ᱠᱚᱢ ᱠᱮᱫ ᱛᱟᱠᱚᱣᱟ᱾ ᱢᱮᱱᱮᱫ ᱫᱚ 130 ᱴᱟᱠᱟ ᱠᱚ ᱮᱢᱟ ᱠᱚ ᱠᱟᱱᱟ ᱯᱟᱨ ᱰᱮ᱾ ᱱᱚᱣᱟ ᱤᱫᱤ ᱠᱟᱛᱮ ᱚᱸᱰᱮ ᱨᱮᱱ ᱟᱹᱛᱩ ᱦᱚᱲ ᱠᱚ ᱵᱤᱨᱳᱫᱷ ᱠᱚ ᱥᱚᱫᱚᱨ ᱠᱮᱫᱟ᱾ ᱵᱤᱨᱳᱫᱷ ᱥᱚᱫᱚᱨ ᱠᱟᱛᱮ ᱟᱠᱚᱣᱟᱜ ᱞᱟᱹᱭ ᱡᱮ ᱱᱩᱱᱟᱹᱜ ᱠᱚᱢ ᱴᱟᱠᱟ ᱪᱮᱫᱟᱜ ᱯᱮ ᱮᱢᱟ ᱞᱮ ᱠᱟᱱᱟ? ᱞᱟᱦᱟ ᱡᱟᱦᱟᱸ ᱞᱮᱠᱟ ᱯᱮ ᱮᱢᱟ ᱠᱟᱱ ᱛᱟᱦᱮᱱᱟ, ᱮᱢᱟ ᱞᱮ ᱠᱟᱱ ᱛᱟᱦᱮᱱ ᱯᱮ, ᱩᱱᱟᱹᱜ ᱜᱮ ᱮᱢᱚᱜ ᱞᱟᱹᱠᱛᱤ ᱠᱟᱱᱟ᱾ ᱱᱚᱣᱟ ᱤᱫᱤ ᱠᱟᱛᱮ ᱱᱤᱛᱚᱜ ᱟᱠᱚ ᱱᱩᱠᱩ ᱡᱟᱦᱟᱸ ᱛᱤᱱᱟᱹᱜ ᱟᱹᱛᱩ ᱦᱚᱲ ᱢᱮᱱᱟᱜ ᱠᱟᱜ ᱠᱚᱣᱟ, ᱟᱹᱫᱤᱢ ᱦᱚᱲ ᱢᱮᱱᱟᱜ ᱠᱟᱜ ᱠᱚᱣᱟ, ᱱᱩᱠᱩᱣᱟᱜ ᱡᱟᱦᱟᱸ ᱟᱲᱟᱝ ᱢᱮᱱᱟᱜ ᱟᱠᱟᱫᱟ, ᱱᱚᱣᱟ ᱟᱲᱟᱝ ᱛᱮᱱ ᱦᱚᱪᱚ ᱞᱟᱹᱜᱤᱫ ᱛᱮ ᱱᱩᱠᱩ ᱟᱹᱫᱤᱢ ᱦᱚᱲ ᱪᱮᱛᱟᱱ ᱨᱮ ᱠᱮᱥ ᱫᱚᱨᱡᱽ ᱠᱟᱱᱟ᱾ ᱟᱨᱳᱯ ᱞᱟᱜᱟᱣ ᱠᱟᱱᱟ ᱡᱮ ᱱᱩᱠᱩ ᱟᱹᱫᱤᱢ ᱦᱚᱲ ᱩᱱᱤ ᱠᱨᱮᱥᱟᱨ ᱢᱟᱹᱞᱤᱠᱟᱜ 70,000 ᱴᱟᱠᱟ ᱠᱩᱢᱵᱽᱲᱩ ᱠᱟᱫᱟ ᱠᱚ, ᱥᱟᱶᱛᱮ ᱩᱱᱤ ᱜᱚᱡ ᱨᱮᱭᱟᱜ ᱠᱚ ᱨᱤᱠᱟᱹ ᱞᱮᱫᱼᱟ᱾ ᱱᱚᱝᱠᱟᱱᱟᱜ ᱢᱤᱫᱴᱟᱝ ᱟᱨᱳᱯ ᱞᱟᱜᱟᱣ ᱠᱟᱱᱟ ᱩᱱᱠᱩ ᱟᱹᱫᱤᱢ ᱦᱚᱲ ᱪᱮᱛᱟᱱ ᱨᱮ᱾ ᱱᱤᱛᱚᱜ ᱱᱚᱣᱟ ᱠᱚ ᱵᱟᱵᱚᱫ ᱛᱮ ᱥᱟᱢᱤᱞᱟ ᱥᱟᱹᱦᱤᱡ ᱵᱚᱱ ᱜᱟᱞᱢᱟᱨᱟᱣᱟ᱾ ᱚᱱᱟ ᱟᱛᱳ ᱨᱮᱱ ᱦᱚᱲ ᱛᱤᱦᱤᱧ ᱟᱵᱚ ᱠᱚ ᱥᱟᱶᱛᱮ ᱡᱚᱯᱲᱟᱣ ᱢᱮᱱᱟᱭ ᱠᱟᱫᱮᱭᱟ ᱟᱨ ᱤᱧ ᱩᱱᱤ ᱥᱟᱶ ᱥᱚᱨᱟᱥᱚᱨᱤᱧ ᱜᱟᱞᱢᱟᱨᱟᱜᱼᱟ᱾ ᱨᱟᱥᱤᱠ ᱦᱮᱢᱵᱨᱚᱢ ᱜᱚᱢᱠᱮ ᱥᱟᱶᱛᱮ ᱤᱧ ᱥᱟᱶᱛᱮ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱱᱤᱨᱢᱚᱞ ᱢᱩᱨᱢᱩ ᱜᱚᱢᱠᱮ᱾ ᱵᱟᱱᱟᱨ ᱜᱮ ᱥᱟᱹᱜᱩᱱ ᱫᱟᱨᱟᱢ᱾ ᱡᱚᱦᱟᱨ᱾ ᱤᱧ ᱨᱟᱥᱤᱠ ᱦᱮᱢᱵᱨᱚᱢ ᱴᱷᱮᱱ ᱯᱳᱭᱞᱳᱧ ᱪᱟᱞᱟᱜᱼᱟ᱾ ᱨᱟᱥᱤᱠ ᱦᱮᱢᱵᱨᱚᱢ, ᱱᱚᱣᱟ ᱡᱟᱦᱟᱸ ᱮᱴᱠᱮᱴᱚᱬᱮ ᱟᱯᱮ ᱴᱚᱴᱷᱟ ᱨᱮ ᱥᱤᱨᱡᱟᱹᱣ ᱠᱟᱱᱟ ᱟᱨ ᱡᱟᱦᱟᱸ ᱞᱮᱠᱟ ᱟᱯᱮ ᱯᱟᱦᱴᱟ ᱠᱷᱚᱱᱟᱜ ᱫᱟᱹᱵᱤ ᱯᱮ ᱫᱚᱦᱚ ᱟᱠᱟᱫᱟ, ᱱᱚᱣᱟ ᱫᱟᱹᱵᱤ ᱪᱮᱛᱟᱱ ᱨᱮ ᱟᱯᱮ ᱡᱟᱦᱟᱸ ᱞᱮᱠᱟ ᱠᱚ ᱟᱨᱳᱯ ᱠᱚ ᱞᱟᱜᱟᱣ ᱟᱠᱟᱫ ᱯᱮ, 70,000 ᱴᱟᱠᱟ ᱟᱯᱮ ᱯᱮ ᱠᱩᱢᱵᱽᱲᱩ ᱟᱠᱟᱫᱼᱟ ᱟᱨ ᱠᱨᱮᱥᱟᱨ ᱢᱟᱹᱞᱤᱠ ᱜᱚᱡ ᱨᱮᱭᱟᱜ ᱯᱮ ᱨᱤᱠᱟᱹᱣ ᱟᱠᱟᱫᱼᱟ, ᱱᱚᱣᱟ ᱤᱫᱤ ᱠᱟᱛᱮ ᱟᱯᱮᱭᱟᱜ ᱪᱮᱫ ᱞᱮᱠᱟᱱᱟᱜ ᱩᱭᱦᱟᱹᱨᱟ, ᱪᱮᱫ ᱢᱮᱱ? ᱱᱤᱭᱟᱹ ᱫᱚ ᱱᱤᱭᱟᱹᱧ ᱢᱮᱱ ᱡᱚᱱᱟᱜᱼᱟ, ᱥᱟᱹᱨᱤ ᱚᱠᱟ ᱟᱨᱳᱯ ᱠᱟᱱᱟ ᱟᱞᱮ ᱪᱮᱛᱟᱱ ᱨᱮ, ᱟᱞᱮ 15 ᱡᱚᱱᱟ ᱟᱨ ᱟᱞᱮ ᱟᱛᱳ ᱜᱨᱟᱢᱤᱱ ᱨᱮᱱ ᱟᱛᱳ ᱢᱟᱦᱟᱨᱚ ᱟᱛᱳ ᱨᱮᱱ, ᱱᱤᱭᱟᱹ ᱫᱚ ᱮᱠᱮᱱ ᱮᱲᱮ ᱜᱮᱭᱟ᱾ ᱱᱤᱭᱟᱹ ᱫᱚ ᱮᱠᱮᱱ ᱮᱲᱮ ᱟᱨᱳᱯ ᱠᱟᱱᱟ᱾ ᱟᱨ ᱟᱹᱣᱨᱤ ᱜᱮ ᱡᱟᱦᱟᱸ ᱵᱟᱞᱮ ᱫᱷᱟᱢᱠᱟᱣ ᱠᱟᱫᱟ, ᱜᱚᱡ ᱨᱮᱭᱟᱜ ᱫᱚ ᱵᱟᱞᱮ ᱨᱤᱠᱟᱹᱣ ᱠᱟᱫᱟ, ᱢᱮᱱᱠᱷᱟᱱ ᱟᱞᱮ ᱩᱯᱚᱨ ᱨᱮ ᱟᱨᱳᱯ ᱩᱞᱴᱟᱹᱣ ᱛᱮ ᱞᱟᱜᱟᱣ ᱠᱟᱱᱟ᱾ ᱢᱮᱱᱠᱷᱟᱱ ᱚᱠᱟ ᱨᱚᱲ ᱠᱟᱱᱟ, ᱚᱠᱟᱭ ᱨᱚᱲ ᱠᱟᱫᱟ ᱠᱨᱮᱥᱟᱨ ᱠᱳᱢᱯᱟᱱᱤ, ᱱᱤᱭᱟᱹ ᱫᱚ ᱡᱚᱛᱚ ᱮᱲᱮ ᱜᱮᱭᱟ᱾ ᱮᱠᱟᱞ, ᱱᱚᱣᱟ ᱡᱟᱦᱟᱸ ᱮᱴᱠᱮᱴᱚᱬᱮ, ᱮᱠᱟᱞ, ᱜᱚᱢᱠᱮ ᱞᱟᱹᱭ ᱵᱮᱱ ᱢᱟ᱾ ᱦᱮᱸ, ᱚᱱᱮᱧ ᱢᱮᱱ ᱠᱮᱫᱟᱹᱧ, ᱱᱤᱭᱟᱹ ᱫᱚ ᱮᱠᱮᱱ ᱮᱲᱮ ᱜᱮᱭᱟ᱾ ᱟᱞᱮ ᱫᱚ ᱵᱟᱞᱮ ᱞᱩᱴ ᱠᱟᱫᱮᱭᱟ ᱱᱤᱭᱟᱹ ᱫᱚ, ᱟᱨ ᱜᱚᱡ ᱨᱮᱭᱟᱜ ᱫᱚ ᱵᱟᱞᱮ ᱨᱤᱠᱟᱹᱣ ᱠᱟᱫᱟ᱾ ᱱᱚᱣᱟ ᱡᱟᱦᱟᱸ ᱮᱴᱠᱮᱴᱚᱬᱮ ᱢᱮᱱᱟᱜ ᱠᱟᱫᱟ, ᱚᱠᱟ ᱠᱷᱚᱱᱟᱜ ᱥᱤᱨᱡᱟᱹᱣ ᱠᱟᱱ ᱛᱟᱦᱮᱱᱟ, ᱪᱮᱫ ᱞᱮᱠᱟ ᱥᱤᱨᱡᱟᱹᱣ ᱠᱟᱱ ᱛᱟᱦᱮᱱᱟ? ᱥᱟᱢᱮᱞᱟ ᱥᱟᱹᱦᱤᱡ ᱛᱮ ᱞᱟᱹᱭ ᱞᱮᱢ ᱜᱚᱢᱠᱮ᱾ ᱱᱤᱭᱟᱹ ᱫᱚ ᱮᱦᱚᱵ ᱫᱚ ᱠᱟᱱᱟ ᱯᱟᱦᱞᱮ ᱞᱳᱰᱤᱝ ᱠᱷᱚᱱ᱾ ᱞᱳᱰᱤᱝ ᱞᱟᱦᱟ ᱞᱮ ᱧᱟᱢᱮᱫ ᱠᱟᱱ ᱛᱟᱦᱮᱱᱟ 200 ᱥᱮᱯᱴᱤ᱾ ᱱᱤᱭᱟᱹ ᱫᱚ ᱮᱦᱚᱵ ᱫᱚ ᱚᱸᱰᱮ ᱠᱷᱚᱡ ᱠᱟᱱᱟ᱾ ᱟᱫᱚ ᱠᱤᱪᱷᱩ ᱫᱤᱱ ᱮᱢᱚᱜ ᱠᱟᱱ ᱛᱟᱦᱮᱱᱟᱭ, 5-6 ᱢᱟᱹᱦᱱᱟᱹ ᱮᱢ ᱞᱮᱱᱟ, ᱵᱟᱫ ᱨᱮ ᱛᱟᱭᱚᱢ ᱛᱮ ᱵᱟᱭ ᱮᱢᱚᱜ ᱠᱟᱱᱟ᱾ ᱚᱱᱟ ᱮᱦᱚᱵ ᱫᱚ ᱚᱸᱰᱮ ᱠᱷᱚᱱ ᱮᱦᱚᱵ ᱮᱱᱟ᱾ ᱟᱨ ᱮᱴᱠᱮᱴᱚᱬᱮ ᱫᱚ ᱚᱠᱟ ᱠᱷᱚᱱ ᱮᱦᱚᱵ ᱮᱱᱟ, ᱵᱟᱹᱭ ᱵᱟᱹᱭ ᱛᱮ ᱟᱡ ᱵᱟᱭ ᱮᱢᱚᱜ ᱠᱟᱱᱟ, ᱛᱟᱭᱚᱢ ᱛᱮ ᱚᱱᱟᱛᱮ ᱩᱱᱤ ᱟᱭᱟᱜ ᱢᱚᱱ ᱢᱟᱱᱤ ᱪᱤᱠᱟᱹᱭᱮᱫ ᱠᱟᱱᱟ ᱡᱟᱦᱟᱱᱟᱜ ᱜᱮ᱾ ᱟᱪᱪᱷᱟ, ᱱᱚᱣᱟ ᱟᱯᱮ ᱠᱟᱹᱢᱤ ᱠᱟᱛᱮ ᱱᱚᱣᱟ ᱟᱯᱮᱭᱟᱜ ᱠᱟᱹᱣᱰᱤ ᱱᱟᱯᱟᱭ ᱥᱟᱺᱦᱤᱡ ᱛᱮ ᱵᱟᱭ ᱮᱢ ᱠᱟᱜᱼᱟᱭ, ᱢᱮᱱᱫᱚ ᱟᱯᱮ ᱠᱚᱣᱟᱜ ᱡᱟᱦᱟᱸ ᱫᱟᱹᱵᱤ ᱛᱟᱦᱮᱸ ᱠᱟᱱᱟ ᱡᱮ ᱟᱞᱮ ᱡᱟᱦᱟᱸ ᱢᱟᱲᱟᱝ ᱨᱮᱞᱮ ᱧᱟᱢᱮᱫ ᱛᱟᱦᱮᱱᱟ ᱚᱱᱟᱜᱮ ᱡᱟᱛᱮ ᱱᱤᱛᱚᱜ ᱞᱮ ᱧᱟᱢᱟ, ᱢᱮᱱᱠᱷᱟᱱ ᱱᱤᱛᱚᱜ ᱡᱟᱦᱟᱸ ᱞᱮᱠᱟᱱᱟᱜ ᱟᱯᱮ ᱪᱮᱛᱟᱱ ᱨᱮ ᱡᱟᱦᱟᱸ ᱠᱚ ᱢᱮᱱᱫᱟ ᱡᱮ ᱟᱯᱮ ᱜᱚᱡ ᱨᱮᱭᱟᱜ ᱯᱮ ᱨᱤᱠᱟᱹ ᱠᱟᱜ ᱛᱟᱦᱮᱱᱟ, ᱛᱚ ᱱᱚᱣᱟ ᱠᱚ ᱡᱟᱦᱟᱸ ᱟᱨᱳᱯ ᱞᱟᱜᱟᱣ ᱠᱟᱱᱟ, ᱱᱤᱛᱚᱜ ᱡᱟᱦᱟᱸ ᱞᱮᱠᱟ 15 ᱜᱚᱴᱟᱝ ᱦᱚᱲ ᱠᱚᱣᱟᱜ ᱧᱩᱛᱩᱢ ᱢᱮᱱᱟᱜᱼᱟ, ᱩᱱᱠᱩ ᱵᱟᱵᱚᱫ ᱛᱮ ᱥᱟᱢᱮᱞᱟ ᱥᱟᱺᱦᱤᱡ ᱡᱩᱫᱤᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ ᱜᱚᱢᱠᱮ᱾ 15 ᱡᱚᱱᱟᱜ ᱧᱩᱛᱩᱢ ᱢᱮᱱᱟᱜᱼᱟ, ᱩᱱᱠᱩᱣᱟᱜ ᱧᱩᱛᱩᱢ ᱫᱚ 15 ᱦᱩᱭᱩᱜ ᱠᱟᱱᱟ ᱧᱩᱛᱩᱢ᱾ ᱮᱦᱚᱵ ᱨᱮ ᱢᱮᱱᱟᱭᱟ ᱡᱮᱢᱥ ᱴᱩᱰᱩ, ᱡᱮᱢᱥ ᱴᱩᱰᱩ, ᱢᱟᱞᱚᱛᱤ ᱢᱩᱨᱢᱩ, ᱞᱚᱠᱷᱤᱪᱟᱸᱫᱽ ᱦᱮᱢᱵᱨᱚᱢ, ᱥᱤᱛᱟᱨᱟᱢ ᱦᱮᱢᱵᱨᱚᱢ, ᱛᱟᱨᱥᱮᱥᱤᱥ ᱠᱤᱥᱠᱩ, ᱥᱤᱵᱤᱞ ᱴᱩᱰᱩ, ᱥᱳᱱᱟᱢᱚᱱᱤ ᱢᱟᱨᱟᱱᱰᱤ, ᱨᱟᱵᱚᱱ ᱢᱟᱨᱟᱱᱰᱤ, ᱨᱚᱥᱤᱠ ᱦᱮᱢᱵᱨᱚᱢ, ᱠᱟᱨᱩ ᱢᱩᱨᱢᱩ, ᱱᱮᱯᱟᱞ ᱴᱩᱰᱩ, ᱨᱚᱢᱮᱥ ᱴᱩᱰᱩ, ᱡᱚᱭᱥᱤᱝ ᱠᱤᱥᱠᱩ ᱢᱮᱱᱟᱜ ᱞᱮᱭᱟ᱾ ᱮᱠᱟᱞ, ᱱᱚᱣᱟ ᱢᱤᱫᱴᱟᱝ ᱡᱟᱦᱟᱸ ᱟᱨᱳᱯ ᱱᱤᱛᱚᱜ ᱞᱟᱜᱟᱣ ᱠᱟᱱᱟ, ᱢᱮᱱ ᱜᱟᱱᱚᱜᱼᱟ ᱡᱟᱦᱟᱸ ᱞᱮᱠᱟᱱᱟᱜ ᱢᱩᱴᱷᱟᱹᱱ ᱧᱮᱞ ᱧᱟᱢᱚᱜ ᱠᱟᱱ ᱛᱟᱠᱚᱣᱟ ᱜᱚᱢᱠᱮᱭᱟᱜ, ᱡᱟᱦᱟᱸ ᱞᱮᱠᱟ ᱨᱚᱥᱤᱠ ᱦᱮᱢᱵᱨᱚᱢ ᱜᱚᱢᱠᱮᱭᱟᱜ ᱡᱟᱦᱟᱸ ᱞᱮᱠᱟ ᱢᱩᱴᱷᱟᱹᱱ ᱧᱮᱞ ᱧᱟᱢᱚᱜ ᱠᱟᱱᱟ, ᱱᱚᱣᱟ ᱢᱩᱴᱷᱟᱹᱱ ᱧᱮᱞ ᱠᱟᱛᱮ ᱪᱮᱫ ᱵᱟᱲᱟᱭ ᱫᱟᱲᱮᱭᱟᱜ ᱠᱟᱱᱟ ᱵᱚ ᱡᱮ ᱱᱩᱠᱩ ᱠᱚ ᱱᱩᱱ ᱢᱟᱨᱟᱝ ᱠᱟᱹᱢᱤ ᱠᱚ ᱫᱟᱲᱮᱭᱟᱜᱼᱟ? ᱪᱮᱫᱟᱜ ᱥᱮ ᱱᱤᱛᱚᱜ ᱡᱟᱦᱟᱸ ᱞᱮᱠᱟᱱᱟᱜ ᱱᱩᱠᱩ ᱪᱮᱛᱟᱱ ᱨᱮ ᱟᱨᱳᱯ ᱞᱟᱜᱟᱣ ᱠᱟᱱᱟ, ᱢᱮᱱ ᱜᱟᱱᱚᱜᱼᱟ, ᱱᱤᱨᱢᱚᱞ ᱜᱚᱢᱠᱮ ᱴᱷᱮᱱ ᱪᱟᱞᱟᱜ, ᱢᱮᱱ ᱜᱟᱱᱚᱜᱼᱟ ᱱᱩᱠᱩ ᱪᱮᱛᱟᱱ ᱡᱟᱦᱟᱸ ᱞᱮᱠᱟᱱᱟᱜ ᱟᱨᱳᱯ ᱞᱟᱜᱟᱣ ᱠᱟᱱᱟ, ᱱᱩᱠᱩ ᱟᱠᱚᱣᱟᱜ ᱠᱟᱹᱣᱰᱤ ᱠᱷᱚᱡᱽ ᱞᱟᱹᱜᱤᱫ ᱪᱮ ᱵᱟᱝ ᱟᱠᱚ ᱡᱟᱦᱟᱸᱛᱮ ᱱᱤᱡᱮᱨᱟᱜ ᱜᱷᱟᱨᱚᱸᱡᱽ ᱠᱚ ᱪᱟᱞᱟᱣ ᱫᱟᱲᱮᱭᱟᱜᱼᱟ᱾ ᱪᱮᱫᱟᱜ ᱥᱮ ᱱᱤᱛᱚᱜ ᱡᱩᱫᱤ ᱵᱚᱱ ᱢᱮᱱ ᱜᱟᱱᱚᱜᱼᱟ, ᱡᱷᱟᱲᱠᱷᱚᱸᱰ ᱯᱚᱱᱚᱛ ᱨᱮ ᱵᱮᱨᱳᱡᱽᱜᱟᱨᱤ ᱟᱹᱰᱤ ᱡᱟᱹᱥᱛᱤ ᱜᱮᱭᱟ, ᱢᱮᱱᱠᱷᱟᱱ ᱩᱱᱠᱩ ᱚᱱᱟ ᱴᱚᱴᱷᱟ ᱨᱮ ᱠᱟᱹᱢᱤ ᱠᱚ ᱧᱟᱢ ᱠᱟᱱ ᱛᱟᱦᱮᱱᱟ, ᱢᱮᱱᱠᱷᱟᱱ ᱚᱱᱟ ᱠᱟᱹᱢᱤ ᱦᱚᱸ ᱨᱮᱦᱚᱸ ᱱᱚᱝᱠᱟᱱᱟᱜ ᱡᱩᱫᱤ ᱮᱴᱠᱮᱴᱚᱬᱮ ᱟᱨ ᱵᱟᱝ ᱫᱷᱟᱸᱫᱽᱞᱤ ᱦᱩᱭᱩᱜ ᱠᱷᱟᱱ, ᱪᱤᱠᱟᱛᱮ ᱱᱩᱠᱩ ᱟᱹᱫᱤᱢ ᱦᱚᱲ ᱫᱚᱠᱚ ᱟᱹᱥᱩᱞᱚᱜᱼᱟ? ᱪᱤᱠᱟ ᱢᱟᱲᱟᱝ ᱥᱮᱫ ᱞᱟᱦᱟᱜᱼᱟ? ᱪᱤᱠᱟ ᱫᱤᱥᱚᱢ ᱞᱟᱦᱟᱜᱼᱟ? ᱱᱤᱨᱢᱚᱞ ᱜᱚᱢᱠᱮ, ᱱᱚᱣᱟ ᱠᱚ ᱤᱫᱤ ᱠᱟᱛᱮ ᱟᱵᱮᱱᱟᱜ ᱪᱮᱫ ᱢᱮᱱ? ᱡᱚᱦᱟᱨ, ᱢᱟᱱᱚᱛᱟᱱ ᱵᱟᱯᱤ ᱴᱩᱰᱩ ᱡᱤ᱾ ᱦᱟᱯᱮ, ᱦᱮᱸ, ᱱᱤᱨᱢᱚᱞ ᱜᱚᱢᱠᱮ, ᱨᱚᱲ ᱢᱮ᱾ ᱢᱮᱱᱫᱟ, ᱢᱟ ᱨᱚᱲ ᱢᱮ᱾ ᱱᱤᱨᱢᱚᱞ ᱜᱚᱢᱠᱮ, ᱢᱟ ᱟᱢ ᱢᱟ ᱨᱚᱲ ᱢᱮ᱾ ᱢᱟᱱᱚᱛᱟᱱ ᱵᱟᱯᱤ ᱴᱩᱰᱩ ᱡᱤ ᱟᱨ ᱱᱚᱣᱟ ᱴᱨᱟᱭᱤᱵᱽ ᱴᱤᱵᱷᱤ ᱨᱮ ᱡᱚᱲᱟᱣ ᱟᱠᱟᱱ ᱧᱮᱧᱮᱞ ᱵᱚᱭᱦᱟ ᱠᱚ ᱡᱚᱛᱚ ᱠᱚ, ᱡᱚᱛᱚ ᱠᱷᱚᱱ ᱞᱟᱦᱟ ᱨᱮ ᱤᱧ ᱥᱮᱫ ᱠᱷᱚᱱ ᱡᱚᱦᱟᱨ᱾ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ, ᱡᱷᱟᱲᱠᱷᱚᱸᱰ ᱫᱤᱥᱚᱢ ᱢᱟᱵᱚ ᱧᱟᱢ ᱠᱮᱫ, ᱟᱨ ᱟᱵᱚ ᱡᱟᱣ ᱜᱮᱵᱚ ᱢᱮᱱᱟ ᱟᱵᱚᱣᱟᱜ ᱫᱤᱥᱚᱢ ᱟᱵᱚᱣᱟᱜ ᱨᱟᱡᱽ, ᱢᱮᱱᱠᱷᱟᱱ ᱟᱵᱚᱣᱟᱜ ᱫᱤᱥᱚᱢ ᱟᱵᱚᱣᱟᱜ ᱨᱟᱡᱽ ᱨᱮᱱᱟᱜ ᱱᱚᱣᱟ ᱫᱚ ᱪᱮᱫ ᱦᱟᱞᱚᱛ ᱠᱟᱱᱟ? ᱟᱵᱚ ᱵᱚ ᱵᱩᱡᱷᱟᱹᱣ ᱫᱟᱲᱮᱭᱟᱜᱼᱟ, ᱟᱯᱱᱟᱨ ᱟᱛᱳ ᱨᱮ ᱟᱯᱱᱟᱨᱟᱜ ᱠᱟᱛᱷᱟ ᱵᱟᱝ ᱪᱟᱞᱟᱜ ᱠᱟᱱᱟ, ᱟᱯᱱᱟᱨ ᱟᱛᱳ ᱨᱮ ᱟᱯᱱᱟᱨᱟᱜ ᱠᱟᱛᱷᱟ ᱵᱟᱝ ᱪᱟᱞᱟᱜ ᱠᱟᱱᱟ᱾ ᱵᱤᱪᱠᱚᱢ ᱵᱟᱨᱦᱮ ᱠᱷᱚᱱ ᱦᱮᱡ ᱠᱟᱛᱮ ᱵᱟᱨᱦᱮ ᱨᱮᱱ ᱦᱚᱲ ᱱᱚᱰᱮ ᱠᱚ ᱫᱟᱵᱟᱣᱮᱫ ᱵᱚᱱᱟ, ᱩᱱᱠᱩ ᱵᱤᱨᱳᱫᱷ ᱨᱮ ᱡᱩᱫᱤ ᱟᱢᱮᱢ ᱨᱚᱲ ᱠᱷᱟᱡ ᱪᱮᱫ ᱦᱩᱭᱩᱜ ᱠᱟᱱᱟ? ᱛᱷᱟᱱᱟ ᱨᱮ ᱯᱷᱟᱹᱨᱡᱤ ᱠᱮᱥ ᱟᱢᱟ ᱟᱨ ᱡᱮᱦᱮᱞ ᱮ ᱠᱩᱞ ᱠᱟᱢᱟ᱾ ᱱᱚᱣᱟ ᱠᱷᱚᱱ ᱵᱷᱟᱵᱽᱱᱟ ᱟᱨ ᱱᱚᱣᱟ ᱠᱷᱚᱱ ᱫᱩᱨᱵᱷᱟᱜᱽᱭᱚ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱢᱮᱛᱟᱜ ᱢᱮ, ᱞᱟᱹᱲᱦᱟᱹᱭ ᱚᱠᱟ ᱠᱷᱚᱱ ᱮᱦᱚᱵ ᱮᱱᱟ? ᱞᱟᱹᱲᱦᱟᱹᱭ ᱮᱦᱚᱵ ᱮᱱᱟ ᱚᱸᱰᱮᱱᱟᱜ ᱠᱨᱮᱥᱟᱨ ᱨᱮᱭᱟᱜ ᱠᱟᱹᱢᱤ, ᱞᱳᱰᱤᱝ ᱠᱟᱹᱢᱤ ᱟᱨ ᱚᱠᱟ ᱞᱮᱵᱚᱨ ᱨᱮᱴ ᱥᱮ ᱢᱚᱡᱽᱫᱩᱨᱤ ᱨᱮᱴ, ᱠᱟᱹᱢᱤ ᱦᱚᱲᱟᱜ ᱨᱮᱴ ᱠᱟᱱᱟ᱾ ᱚᱸᱰᱮ ᱠᱷᱚᱱ ᱯᱟᱹᱦᱤᱞ ᱠᱚ ᱧᱟᱢᱮᱫ ᱛᱟᱦᱮᱱᱟ 230 ᱴᱟᱠᱟ, ᱢᱮᱱᱠᱷᱟᱱ ᱱᱤᱛ ᱫᱚ ᱪᱮᱫ ᱠᱚ ᱪᱤᱠᱟ ᱠᱮᱫ ᱠᱚᱣᱟ? 100 ᱠᱚ ᱜᱷᱟᱴᱟᱣ ᱠᱮᱫᱟ, ᱢᱮᱱᱠᱷᱟᱱ ᱢᱮᱛᱟᱜ ᱢᱮ 130 ᱴᱟᱠᱟ ᱠᱚ ᱮᱢᱟ ᱠᱚ ᱠᱟᱱᱟ᱾ 130 ᱴᱟᱠᱟ ᱠᱚ ᱮᱢᱟ ᱠᱚ ᱠᱟᱱᱟ, ᱨᱮᱯᱮᱡ ᱫᱚ ᱚᱸᱰᱮ ᱠᱷᱚᱡ ᱜᱮ ᱮᱦᱚᱵ ᱮᱱᱟ᱾ ᱫᱩᱱᱤᱭᱟᱹ ᱨᱮᱱᱟᱜ ᱡᱚᱛᱚᱱᱟᱜ ᱨᱮᱴ ᱵᱟᱲᱦᱟᱜ ᱠᱟᱱᱟ, ᱢᱟᱦᱜᱟᱭ ᱵᱟᱲᱦᱟᱜ ᱠᱟᱱᱟ, ᱰᱤᱡᱤᱴᱟᱞ ᱤᱱᱰᱤᱭᱟ, ᱥᱢᱟᱨᱴ ᱤᱱᱰᱤᱭᱟ ᱨᱮᱭᱟᱜ ᱜᱟᱞᱢᱟᱨᱟᱣ ᱦᱩᱭᱩᱜ ᱠᱟᱱᱟ, ᱠᱮᱥᱞᱮᱥ ᱤᱱᱰᱤᱭᱟ ᱨᱮᱭᱟᱜ ᱜᱟᱞᱢᱟᱨᱟᱣ ᱦᱩᱭᱩᱜ ᱠᱟᱱᱟ, ᱡᱚᱛᱚ ᱦᱚᱲ ᱪᱮᱛᱟᱱ ᱥᱮᱫ ᱠᱚ ᱨᱟᱠᱟᱵ ᱠᱟᱱᱟ᱾ ᱯᱨᱚᱫᱷᱟᱱ ᱢᱚᱱᱛᱨᱤ ᱱᱚᱰᱮ ᱠᱷᱚᱱ ᱵᱟᱨᱦᱮ ᱪᱟᱞᱟᱜ ᱠᱟᱱ ᱠᱷᱟᱡ, ᱵᱟᱨᱦᱮ ᱫᱤᱥᱚᱢᱮ ᱪᱟᱞᱟᱜ ᱠᱟᱱ ᱠᱷᱟᱡ ᱢᱮᱱᱟ, ᱤᱱᱰᱤᱭᱟ ᱥᱟᱭᱱᱤᱝ, ᱢᱮᱛᱟᱜ ᱢᱮ, ᱵᱷᱟᱨᱚᱛ ᱫᱚ ᱡᱷᱟᱞᱠᱟᱜ ᱠᱟᱱᱟ᱾ ᱟᱨ ᱱᱚᱰᱮ ᱧᱮᱞ ᱢᱮ, ᱛᱤᱱᱟᱹᱜ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱡᱚᱛᱚ ᱡᱤᱱᱤᱥ ᱨᱮᱭᱟᱜ ᱨᱮᱴ ᱵᱟᱲᱦᱟᱜ ᱠᱟᱱᱟ, ᱥᱩᱱᱩᱢ, ᱥᱟᱵᱩᱱ, ᱫᱟᱹᱞ, ᱵᱩᱞᱩᱝ, ᱢᱮᱱᱠᱷᱟᱱ ᱱᱚᱰᱮ ᱚᱠᱚᱭ ᱠᱟᱹᱢᱤ ᱫᱟᱠᱚ, ᱩᱱᱠᱩ ᱦᱚᱲᱟᱜ, ᱠᱟᱹᱢᱤ ᱦᱚᱲᱟᱜ ᱨᱮᱴ ᱫᱚ ᱜᱷᱟᱴᱟᱜ ᱠᱟᱱᱟ᱾ ᱟᱨ ᱱᱚᱣᱟ ᱦᱚᱸ ᱫᱟᱫᱟᱜᱤᱨᱤ ᱥᱮᱞᱮᱫ ᱛᱮ᱾ ᱟᱨ ᱚᱠᱚᱭ ᱩᱱᱠᱩ ᱵᱤᱨᱳᱫᱷ ᱨᱮᱠᱚ ᱨᱚᱲᱟ, ᱩᱱᱠᱩᱣᱟᱜ ᱠᱟᱛᱷᱟ ᱠᱚ ᱨᱚᱲ ᱨᱟᱠᱟᱵᱟ, ᱟᱠᱚᱣᱟᱜ ᱦᱚᱠ ᱠᱚ ᱠᱚᱠᱚᱭᱟ, ᱩᱱᱠᱩ ᱵᱤᱨᱳᱫᱷ ᱫᱚ ᱯᱷᱟᱹᱨᱡᱤ ᱠᱮᱥ ᱦᱩᱭᱩᱜ ᱠᱟᱱᱟ᱾ ᱱᱚᱣᱟ ᱞᱟᱹᱜᱤᱫ ᱡᱟᱦᱟᱸ ᱦᱟᱹᱵᱤᱡ ᱤᱧ ᱵᱟᱲᱟᱭᱟ, ᱱᱩᱠᱩ ᱠᱚ ᱥᱤᱠᱟᱭᱚᱛ ᱦᱚᱸᱠᱚ ᱥᱤᱠᱟᱭᱚᱛ ᱠᱟᱫᱟ ᱪᱮᱛᱟᱱ ᱥᱮᱫ, ᱢᱮᱱᱠᱷᱟᱱ ᱥᱤᱠᱟᱭᱚᱛ ᱨᱮᱱᱟᱜ ᱡᱟᱦᱟᱱ ᱯᱷᱚᱞ ᱥᱮ ᱯᱚᱨᱤᱱᱟᱢ ᱫᱚ ᱵᱟᱝ ᱦᱩᱭ ᱠᱟᱱᱟ᱾ ᱵᱤᱪᱠᱚᱢ ᱱᱚᱣᱟ ᱥᱤᱠᱟᱭᱚᱛ ᱨᱮᱭᱟᱜ ᱠᱟᱛᱷᱟ ᱠᱚ ᱵᱟᱰᱟᱭ ᱠᱮᱫ ᱠᱷᱟᱡ, ᱚᱠᱚᱭ ᱠᱳᱢᱯᱟᱱᱤ ᱠᱟᱱᱟ ᱠᱚ, ᱩᱱᱠᱩ ᱫᱚ ᱚᱠᱚᱭ ᱚᱸᱰᱮᱱ ᱠᱚ ᱠᱚᱲᱟ ᱠᱚ ᱞᱟᱦᱟᱜ ᱠᱟᱱ ᱛᱟᱦᱮᱱᱟ, ᱚᱸᱰᱮᱱᱟᱜ ᱠᱟᱛᱷᱟ ᱠᱚ ᱨᱟᱠᱟᱵ ᱮᱫ ᱛᱟᱦᱮᱱᱟ, ᱠᱳᱢᱯᱟᱱᱤ ᱵᱤᱨᱳᱫᱷ ᱨᱮᱠᱚ ᱨᱚᱲᱮᱫ ᱛᱟᱦᱮᱱᱟ, ᱚᱱᱠᱟᱱ ᱠᱚ ᱪᱤᱱᱦᱤᱛ ᱠᱟᱛᱮ ᱪᱮᱫ ᱮ ᱪᱤᱠᱟ ᱠᱮᱫ ᱠᱚᱣᱟ? ᱩᱞᱴᱟᱹᱣ ᱛᱮ ᱟᱨᱦᱚᱸᱭ ᱠᱮᱥ ᱟᱫ ᱠᱚᱣᱟ᱾ ᱪᱮᱫ ᱮ ᱠᱮᱥ ᱟᱫ ᱠᱚᱣᱟ? ᱢᱮᱛᱟᱜ ᱢᱮ ᱱᱚᱰᱮ, ᱱᱩᱠᱩ ᱱᱩᱠᱩ ᱦᱚᱲ ᱫᱚ ᱩᱱᱤ ᱠᱳᱢᱯᱟᱱᱤ ᱠᱚ ᱪᱤᱠᱟᱣ ᱠᱟᱫᱮᱭᱟ, ᱫᱟᱞᱮ ᱠᱟᱱᱟ ᱠᱚ, ᱫᱟᱞ ᱠᱟᱫᱮᱭᱟ ᱠᱚ, ᱯᱚᱭᱥᱟ ᱠᱚ ᱨᱮᱡ ᱠᱟᱫ ᱛᱟᱭᱟ, ᱨᱮᱡ ᱟᱠᱟᱫᱮᱭᱟ, ᱢᱮᱛᱟᱜ ᱢᱮ ᱪᱷᱤᱱᱛᱟᱭ ᱦᱟᱯ ᱢᱟᱨᱰᱟᱨ ᱨᱮᱭᱟᱜ ᱠᱮᱥ ᱦᱩᱭ ᱠᱟᱱᱟ᱾ ᱟᱫᱚ ᱱᱩᱠᱩ ᱦᱚᱲ ᱚᱠᱚᱭ ᱫᱚ ᱟᱠᱚᱣᱟᱜ ᱪᱩᱞᱦᱟᱹ ᱨᱮ ᱥᱮᱸᱜᱮᱞ ᱡᱩᱞᱩᱜ ᱞᱟᱹᱜᱤᱫ ᱠᱚ ᱞᱟᱹᱲᱦᱟᱹᱭ ᱠᱟᱱᱟ, ᱟᱠᱚᱣᱟᱜ ᱡᱟᱭᱜᱟ ᱨᱮ ᱟᱠᱚ ᱥᱚᱢᱢᱟᱱ ᱞᱟᱹᱜᱤᱫ ᱠᱚ ᱞᱟᱹᱲᱦᱟᱹᱭ ᱠᱟᱱᱟ, ᱢᱟᱱ ᱞᱟᱹᱜᱤᱫ ᱠᱚ ᱞᱟᱹᱲᱦᱟᱹᱭ ᱠᱟᱱᱟ᱾ ᱟᱨ ᱱᱩᱠᱩ ᱦᱚᱲ ᱠᱚ ᱨᱚᱲᱮᱫ ᱠᱷᱟᱱ ᱩᱱ ᱡᱚᱠᱷᱚᱱ ᱫᱚ ᱠᱳᱢᱯᱟᱱᱤ ᱫᱚᱭ ᱵᱩᱡᱷᱟᱹᱣ ᱮᱫᱟ ᱵᱚᱞᱮ ᱤᱧ ᱠᱚ ᱜᱚᱡᱮᱧ ᱠᱟᱱᱟ᱾ ᱟᱨ ᱵᱟᱧᱪᱟᱜ ᱞᱟᱹᱜᱤᱫ ᱱᱚᱣᱟ ᱫᱚ ᱠᱟᱣᱩᱱᱴᱟᱨ ᱠᱮᱥ ᱮ ᱠᱮᱥ ᱠᱟᱫᱟ, ᱡᱮ ᱢᱮᱱᱛᱮ ᱱᱩᱠᱩ ᱤᱧ ᱠᱮᱥ ᱟᱠᱚᱣᱟ, ᱡᱮᱦᱮᱞ ᱠᱚ ᱪᱟᱞᱟᱜᱼᱟ, ᱤᱧᱟᱹᱜ ᱯᱚᱭᱥᱟᱧ ᱜᱤᱰᱤᱭᱟ, ᱡᱮᱦᱮᱞ ᱠᱚ ᱪᱟᱞᱟᱜᱼᱟ, ᱟᱨ ᱡᱮᱦᱮᱞ ᱠᱚ ᱪᱟᱞᱟᱜᱼᱟ, ᱤᱧ ᱨᱚᱨᱚᱲ ᱵᱟᱞᱟ, ᱤᱧ ᱪᱮᱛᱟᱱ ᱨᱮ ᱨᱚᱨᱚᱲ ᱵᱟᱞᱟ ᱚᱠᱚᱭ ᱜᱮ ᱵᱟᱠᱚ ᱛᱟᱦᱮᱱᱟ, ᱟᱨ ᱤᱧ ᱨᱟᱡᱟ ᱞᱮᱠᱟ ᱚᱱᱟ ᱟᱛᱳ ᱨᱮᱧ ᱨᱟᱡᱚᱜᱼᱟ᱾ ᱢᱮᱛᱟᱜ ᱢᱮ, ᱛᱤᱱ ᱡᱚᱠᱷᱚᱡ ᱪᱮᱫ ᱤᱧ ᱢᱮᱱᱟ, ᱚᱱᱟ ᱜᱮ ᱦᱩᱭᱩᱜᱼᱟ᱾ ᱟᱫᱚ ᱱᱚᱜᱼᱚ ᱱᱚᱝᱠᱟᱱᱟᱜ ᱫᱤᱱ, ᱟᱨ ᱱᱚᱜᱼᱚ ᱱᱚᱝᱠᱟᱱᱟᱜ ᱫᱤᱱ ᱛᱮᱦᱮᱧ ᱧᱮᱧᱮᱞ ᱦᱩᱭᱩᱜ ᱠᱟᱱ ᱛᱟᱵᱚᱱᱟ᱾ ᱱᱚᱣᱟ ᱠᱷᱚᱡ ᱵᱷᱟᱵᱽᱱᱟ ᱨᱮᱭᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱱᱚᱣᱟ ᱤᱭᱟᱹᱛᱮ ᱡᱟᱦᱟᱱᱟᱜ ᱵᱟᱝ ᱡᱟᱦᱟᱱᱟᱜ, ᱢᱮᱛᱟᱜ ᱢᱮ, ᱥᱟᱥᱚᱱ ᱯᱨᱚᱥᱟᱥᱚᱱ ᱪᱮᱠᱟᱭ ᱡᱟᱹᱨᱩᱲ ᱠᱟᱱ ᱛᱟᱠᱚᱣᱟ᱾ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ, ᱱᱩᱠᱩ ᱠᱚ ᱥᱤᱠᱟᱭᱚᱛ ᱠᱟᱫᱟ, ᱟᱨ ᱱᱩᱠᱩ ᱠᱚ ᱥᱤᱠᱟᱭᱚᱛ ᱠᱟᱫᱟ, ᱚᱱᱟ ᱨᱮᱱᱟᱜ ᱠᱟᱨᱣᱟᱭ, ᱚᱱᱟ ᱨᱮ ᱮᱠᱥᱚᱱ ᱱᱤᱛ ᱦᱟᱹᱵᱤᱡ ᱵᱟᱝ ᱦᱩᱭ ᱠᱟᱱᱟ᱾ ᱟᱹᱠᱷᱤᱨ ᱪᱮᱫᱟᱜ? ᱠᱟᱹᱦᱤ ᱱᱟ ᱠᱟᱹᱦᱤ ᱢᱮᱛᱟᱜ ᱢᱮ, ᱩᱱᱠᱩ ᱥᱟᱦᱮᱵ ᱥᱩᱵᱟᱹ ᱠᱳᱢᱯᱟᱱᱤᱭᱟᱜ ᱯᱚᱭᱥᱟ ᱥᱟᱶ ᱵᱟᱱᱫᱚᱨ ᱵᱟᱸᱴ ᱠᱟᱛᱮ ᱢᱤᱞᱟᱹᱣ ᱠᱟᱛᱮ ᱢᱮᱱᱟᱜ ᱠᱚᱣᱟ᱾ ᱟᱨ ᱚᱱᱟ ᱯᱟᱭᱥᱟ ᱨᱮᱱᱟᱜ ᱜᱚᱨᱚᱢ ᱛᱮ, ᱢᱮᱛᱟᱜ ᱢᱮ, ᱨᱮᱸᱜᱮᱡ ᱦᱚᱲᱟᱜ ᱢᱮᱫ ᱫᱟᱜ ᱫᱚ ᱪᱤᱠᱟᱹᱭᱮᱱᱟ? ᱚᱭᱥᱮ ᱜᱮ ᱟᱹᱛᱩ ᱵᱚᱦᱮᱞ ᱮᱱᱟ, ᱚᱠᱚᱭ ᱧᱮᱧᱮᱞ ᱦᱚᱲ ᱜᱮ ᱵᱟᱹᱱᱩᱜ ᱠᱚᱣᱟ᱾ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱱᱚᱣᱟ ᱪᱮᱛᱟᱱ ᱨᱮ ᱥᱟᱥᱚᱱ, ᱯᱨᱚᱥᱟᱥᱚᱱ ᱟᱨ ᱥᱚᱨᱠᱟᱨ ᱡᱟᱦᱟᱱᱟᱜ ᱠᱟᱫᱚᱢ ᱩᱴᱷᱟᱹᱣ ᱡᱟᱹᱨᱩᱲ ᱠᱟᱱ ᱛᱟᱭᱟ᱾ ᱮᱠᱟᱞ, ᱮᱠᱟᱞ, ᱟᱹᱰᱤ ᱱᱟᱯᱟᱭ ᱠᱟᱛᱷᱟ ᱜᱚᱢᱠᱮ, ᱡᱟᱦᱟᱸ ᱞᱮᱠᱟ ᱞᱟᱹᱭ ᱠᱮᱜᱼᱟ, ᱢᱮᱱᱠᱷᱟᱱ ᱱᱚᱣᱟ ᱠᱚ ᱪᱮᱛᱟᱱ ᱨᱮ ᱮᱠᱥᱮᱱ ᱦᱟᱛᱟᱣ ᱞᱟᱹᱠᱛᱤ ᱠᱟᱱᱟ᱾ ᱤᱧ ᱨᱟᱹᱥᱤᱠ ᱜᱚᱢᱠᱮ ᱴᱷᱮᱱ ᱪᱟᱞᱟᱜᱼᱟ᱾ ᱨᱟᱹᱥᱤᱠ ᱜᱚᱢᱠᱮ, ᱚᱱᱟ ᱡᱟᱦᱟᱸ ᱠᱨᱮᱥᱟᱨ ᱚᱸᱰᱮ ᱵᱮᱱᱟᱣ ᱠᱟᱱᱟ, ᱚᱱᱟ ᱚᱠᱚᱭᱟᱜ ᱦᱟᱥᱟ ᱢᱟᱲᱟᱝ ᱨᱮ ᱛᱟᱦᱮᱸ ᱠᱟᱱᱟ? ᱞᱟᱦᱟ ᱫᱚ ᱚᱱᱟ ᱦᱟᱥᱟ ᱫᱚ ᱢᱟᱹᱡᱷᱤ ᱠᱤᱥᱠᱩ, ᱚᱱᱟ ᱧᱩᱛᱩᱢ ᱛᱮ ᱦᱟᱥᱟ ᱫᱚ ᱩᱱᱠᱩᱣᱟᱜ ᱢᱟᱨᱟᱝ ᱛᱟᱦᱮᱸ ᱠᱟᱱᱟ᱾ ᱮᱠᱟᱞ, ᱱᱚᱜᱼᱚᱭ ᱱᱚᱝᱠᱟ ᱡᱟᱦᱟᱸ ᱞᱮᱠᱟ ᱵᱚᱱ ᱟᱸᱡᱚᱢ ᱠᱮᱜᱼᱟ ᱡᱮ ᱩᱱᱤ ᱠᱤᱥᱠᱩ ᱜᱚᱢᱠᱮ ᱚᱱᱟ ᱦᱟᱥᱟ ᱛᱟᱦᱮᱸ ᱠᱟᱱᱟ᱾ ᱛᱤᱦᱤᱧ ᱢᱮᱱ ᱜᱟᱱᱚᱜᱼᱟ ᱡᱮ ᱚᱱᱟ ᱦᱟᱥᱟ ᱨᱮ ᱛᱤᱦᱤᱧ ᱫᱤᱠᱩ ᱯᱮᱲᱟ ᱫᱤᱠᱩ ᱯᱮᱲᱟ ᱠᱟᱛᱮ ᱛᱤᱦᱤᱧ ᱟᱵᱚ ᱵᱚᱱ ᱟᱫᱮᱨ ᱠᱮᱫ ᱠᱚᱣᱟ, ᱟᱨ ᱟᱫᱮᱨ ᱠᱟᱛᱮ ᱧᱮᱞ ᱧᱟᱢ ᱮᱱᱟ ᱡᱮ ᱢᱟᱨᱟᱝ ᱜᱟᱱᱟᱜ ᱜᱷᱟᱣ ᱮᱢ ᱠᱟᱛᱮ ᱥᱟᱺᱜᱤᱧ ᱥᱟᱺᱜᱤᱧ ᱥᱮᱫ ᱠᱚ ᱥᱟᱞᱟᱜ ᱠᱟᱱᱟ᱾ ᱢᱮᱱ ᱜᱟᱱᱚᱜᱼᱟ ᱱᱚᱝᱠᱟᱱᱟᱜ ᱡᱟᱦᱟᱸ ᱫᱚ ᱢᱮᱱ ᱜᱟᱱᱚᱜᱼᱟ ᱡᱮ ᱚᱱᱟ ᱡᱟᱦᱟᱸ ᱦᱟᱥᱟ ᱛᱟᱦᱮᱸ ᱠᱟᱱᱟ, ᱡᱟᱦᱟᱸ ᱠᱤᱥᱠᱩ ᱜᱚᱢᱠᱮᱭᱟᱜ ᱛᱟᱦᱮᱸ ᱠᱟᱱᱟ, ᱚᱱᱟ ᱫᱚ ᱪᱮᱫ ᱠᱟᱹᱣᱰᱤ ᱛᱮ ᱠᱤᱨᱤᱧ ᱠᱟᱫᱟ ᱜᱚᱢᱠᱮ? ᱨᱟᱹᱥᱤᱠ ᱜᱚᱢᱠᱮ? ᱚᱱᱟ ᱫᱚ ᱱᱟᱥᱮᱭᱟᱜ ᱱᱩᱭᱴᱟᱜ ᱜᱟᱞᱢᱟᱨᱟᱣ᱾ ᱮᱠᱟᱞ, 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 ᱮᱠᱟᱞ᱾ ᱤᱧ ᱥᱟᱶᱛᱮ ᱱᱤᱛᱚᱜ ᱢᱤᱫ ᱜᱚᱜᱚ ᱦᱚᱲ ᱦᱚᱸ ᱡᱩᱲᱟᱹᱜ ᱞᱟᱹᱜᱤᱫ᱾ ᱩᱱᱠᱩ ᱨᱮᱱ ᱚᱲᱟᱜ ᱦᱚᱲ ᱵᱚᱞᱮ ᱜᱟᱞᱢᱟᱨᱟᱜᱼᱟ᱾ ᱟᱪᱪᱷᱟ, ᱩᱱᱠᱩ ᱨᱮᱱ ᱚᱲᱟᱜ ᱦᱚᱲ ᱜᱟᱞᱢᱟᱨᱟᱜ ᱞᱟᱹᱜᱤᱫ ᱤᱧ ᱥᱟᱶᱛᱮ᱾ ᱮᱠᱟᱞ, ᱩᱱᱤᱧ ᱥᱟᱹᱜᱩᱱ ᱫᱟᱨᱟᱢᱮᱭᱟ ᱜᱚᱜᱚ᱾ ᱦᱮᱸ᱾ ᱮᱠᱟᱞ ᱜᱚᱜᱚ, ᱡᱟᱦᱟᱸ ᱞᱮᱠᱟ ᱤᱧ ᱥᱟᱶᱛᱮ ᱱᱤᱛᱚᱜ ᱢᱮᱱᱟᱭ ᱠᱟᱫᱮᱭᱟ, ᱡᱟᱦᱟᱸ ᱞᱮᱠᱟ ᱜᱚᱜᱚ, ᱡᱟᱦᱟᱸ ᱞᱮᱠᱟ ᱧᱮᱞᱚᱜ ᱠᱟᱱᱟ ᱡᱮ ᱚᱱᱟ ᱚᱸᱰᱮ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱡᱚᱦᱟᱨ, ᱡᱚᱦᱟᱨ ᱜᱚ᱾ ᱤᱧᱤᱧ ᱵᱟᱲᱟᱭᱟ ᱡᱟᱦᱟᱸ ᱛᱤᱱᱟᱹᱜ ᱟᱢ ᱚᱱᱟ ᱴᱚᱴᱷᱟ ᱨᱮᱱ ᱩᱯᱚ ᱢᱩᱠᱷᱤᱭᱟᱹ, ᱢᱟᱨᱮ ᱢᱩᱠᱷᱤᱭᱟᱹ ᱦᱚᱸ ᱠᱟᱱᱟᱢ᱾ ᱤᱧ? ᱮᱠᱟᱞ, ᱡᱟᱦᱟᱸ ᱞᱮᱠᱟᱱᱟᱜ ᱮᱴᱠᱮᱴᱚᱬᱮ ᱚᱸᱰᱮ ᱥᱤᱨᱡᱟᱹᱣ ᱠᱟᱱᱟ, ᱪᱮᱫ ᱤᱫᱤ ᱠᱟᱛᱮ ᱮᱴᱠᱮᱴᱚᱬᱮ ᱥᱤᱨᱡᱟᱹᱣ ᱠᱟᱱᱟ? ᱚᱸᱰᱮᱱᱟᱜ ᱮᱴᱠᱮᱴᱚᱬᱮ ᱫᱚ ᱡᱮᱥᱮ ᱧᱮᱞᱚᱜ ᱠᱟᱱᱟ, ᱵᱚᱞᱮ ᱱᱚᱣᱟ ᱠᱚ ᱡᱤᱱᱤᱥ ᱫᱚ ᱮᱠᱮᱱ ᱥᱟᱨᱟᱥᱟᱨ ᱩᱱᱤᱭᱟᱜ ᱦᱚᱛᱮᱛᱮ ᱟᱫᱚ ᱡᱚᱛᱚ ᱜᱟᱞᱟᱛ ᱜᱮ ᱦᱩᱭᱩᱜ ᱠᱟᱱᱟ᱾ ᱟᱞᱮᱭᱟᱜ ᱡᱮᱥᱮ ᱛᱤᱱᱨᱮ ᱡᱟᱭᱜᱟ ᱞᱮ ᱮᱢᱟᱣᱟᱭ ᱠᱟᱱᱟ, ᱩᱱ ᱚᱠᱛᱮ ᱨᱮᱫᱚ ᱚᱱᱠᱟᱜᱮ ᱟᱛᱳ ᱨᱮ ᱢᱮᱱᱟᱜ ᱠᱚ ᱛᱟᱞᱮᱭᱟ ᱢᱤᱫ ᱵᱟᱨ ᱫᱟᱞᱟᱞ, ᱡᱟᱹᱥᱛᱤ ᱵᱟᱹᱱᱩᱜ ᱠᱚᱣᱟ, ᱵᱟᱨ ᱦᱚᱲ ᱜᱟᱱ ᱜᱮ ᱢᱮᱱᱟᱜ ᱠᱤᱱᱟ᱾ ᱩᱱᱠᱤᱱ ᱦᱚᱛᱮ ᱛᱮ ᱱᱚᱣᱟ ᱡᱟᱭᱜᱟ ᱟᱞᱮ ᱞᱮ ᱟᱲᱟᱜ ᱟᱫᱮᱭᱟ᱾ ᱟᱹᱰᱤ ᱰᱷᱮᱨ ᱯᱷᱟᱥᱞᱟ ᱵᱷᱳᱞᱟ ᱠᱟᱛᱮ ᱵᱚᱞᱮ ᱯᱷᱩᱥᱞᱟᱹᱣ ᱠᱮᱫ ᱞᱮᱭᱟ ᱠᱚ ᱵᱚᱞᱮ, ᱵᱟᱨ ᱜᱟᱹᱰᱤ ᱯᱮ ᱧᱟᱢᱟ 200 ᱴᱟᱠᱟ, ᱟᱨ ᱯᱮ ᱧᱟᱢᱟ ᱞᱳᱰᱤᱝ ᱯᱮ ᱧᱟᱢᱟ, ᱟᱨᱦᱚᱸ ᱯᱮ ᱧᱟᱢᱟ 300 ᱴᱟᱠᱟ ᱦᱟᱹᱡᱨᱤ, ᱛᱤᱱᱟᱹᱜ ᱨᱟᱭᱚᱛ ᱠᱟᱱᱟ ᱯᱮ ᱡᱚᱛᱚ ᱦᱚᱲ᱾ ᱟᱫᱚᱞᱮ ᱢᱮᱱ ᱠᱮᱫᱟ, ᱪᱚᱞᱚ ᱠᱮᱨᱮᱥᱟᱨ ᱞᱟᱹᱜᱤᱫ ᱠᱟᱱᱟ, ᱟᱲᱟᱜ ᱟᱭᱟ ᱵᱚᱱ᱾ ᱟᱨ ᱡᱟᱦᱟᱸ ᱠᱷᱚᱡ ᱜᱮ ᱫᱷᱤᱨᱤ ᱢᱟ ᱟᱹᱜᱩᱭᱮᱫ ᱵᱟᱨᱦᱮ ᱠᱷᱚᱡ, ᱟᱫᱚ ᱠᱩᱪ ᱟᱛᱳ ᱨᱮᱱ ᱦᱚᱸᱵᱚᱱ ᱟᱹᱥᱩᱞᱚᱜᱼᱟ, ᱠᱩᱪ ᱡᱟᱭᱜᱟ ᱢᱟᱹᱞᱤᱠ ᱦᱚᱸᱞᱮ ᱟᱹᱥᱩᱞᱚᱜᱼᱟ, ᱡᱚᱛᱚ ᱦᱚᱲ ᱵᱚᱱ ᱟᱹᱥᱩᱞᱚᱜᱼᱟ, ᱚᱱᱟ ᱢᱮᱱ ᱠᱟᱛᱮ ᱞᱮ ᱮᱢᱟᱫᱮ ᱛᱟᱦᱮᱸᱫ᱾ ᱟᱨ ᱱᱤᱛᱚᱜ ᱫᱚᱭ ᱚᱱᱟ ᱦᱚᱸ ᱵᱟᱭ ᱮᱢᱟᱞᱮ ᱠᱟᱱᱟ, ᱦᱟᱹᱡᱨᱤ ᱦᱚᱸ ᱵᱟᱝ, ᱟᱨ ᱜᱟᱹᱰᱤ ᱦᱚᱸ ᱵᱟᱝ, ᱟᱞᱮᱭᱟᱜ ᱯᱷᱳᱱ ᱛᱟᱠ ᱵᱟᱭ ᱨᱤᱥᱤᱵᱷ ᱮᱫᱟ᱾ ᱟᱨ ᱯᱚᱭᱥᱟ ᱠᱚᱠᱚᱭ ᱞᱮ ᱪᱟᱞᱟᱜ ᱠᱟᱱ ᱠᱷᱟᱱ ᱩᱞᱴᱟᱹ ᱛᱮ ᱟᱞᱮ ᱜᱮ ᱫᱷᱚᱢᱠᱤ ᱮᱢᱟᱞᱮ ᱠᱟᱱᱟ᱾ ᱟᱫᱚ ᱚᱱᱟᱛᱮ ᱡᱚᱛᱚ ᱦᱚᱲ ᱟᱛᱳ ᱨᱮᱱ ᱦᱚᱸ ᱟᱪᱟᱱᱟᱠ ᱞᱳᱰᱤᱝ ᱯᱚᱭᱥᱟᱭ ᱠᱚᱢ ᱠᱮᱫ ᱠᱚᱣᱟ᱾ ᱟᱨ ᱱᱤᱭᱟᱹ ᱮᱨᱤᱭᱟ ᱨᱮ ᱪᱟᱞᱟᱜ ᱠᱟᱱᱟ, ᱡᱟᱭᱜᱟ ᱡᱟᱭᱜᱟ ᱨᱮ ᱟᱞᱟᱜᱽ ᱟᱞᱟᱜᱽ ᱜᱮᱭᱟ, ᱮᱱᱦᱚᱸ 200 ᱠᱷᱚᱡ ᱫᱚ ᱪᱮᱛᱟᱱ ᱜᱮ ᱪᱟᱞᱟᱜ ᱠᱟᱱᱟ᱾ ᱢᱤᱫ ᱡᱟᱭᱜᱟ ᱨᱮ ᱢᱮᱱᱟᱜᱼᱟ 180, ᱟᱨ ᱱᱚᱰᱮᱱᱟᱜ ᱫᱚ ᱵᱚᱞᱮ ᱡᱟᱵᱟᱨ ᱡᱟᱹᱥᱛᱤ ᱵᱚᱞᱮ ᱢᱮᱱᱫᱟ, ᱤᱧ ᱫᱚ 130 ᱜᱤᱧ ᱮᱢᱚᱜᱼᱟ᱾ ᱟᱫᱚ ᱠᱚ ᱢᱮᱱᱫᱟ ᱡᱚᱛᱚ ᱦᱚᱲᱟᱜ ᱵᱚᱞᱮ ᱨᱮᱴ ᱵᱟᱲᱦᱟᱜ ᱠᱟᱱᱟ ᱟᱨ ᱟᱵᱚᱣᱟᱜ ᱫᱚ ᱪᱮᱫᱟᱜ ᱠᱚᱢᱚᱜᱼᱟ, ᱪᱤᱠᱟᱹ ᱛᱮᱵᱚᱱ ᱟᱹᱥᱩᱞᱚᱜᱼᱟ? ᱫᱮᱞᱟ ᱵᱚᱱ ᱢᱮᱛᱟᱭᱟ᱾ ᱟᱫᱚ ᱢᱮᱛᱟᱭ ᱞᱟᱹᱜᱤᱫ ᱛᱮᱠᱚ ᱪᱟᱞᱟᱣᱮᱱ ᱠᱷᱟᱡ ᱩᱱᱤ ᱫᱚ ᱟᱨᱦᱚᱸ ᱢᱤᱫᱴᱮᱡ ᱠᱮᱥ ᱮ ᱴᱷᱩᱠᱟᱹᱣᱟᱫ ᱠᱚᱣᱟ᱾ ᱚᱱᱟ ᱠᱮᱥ ᱫᱚ ᱞᱟᱦᱟᱨᱮ ᱦᱩᱭ ᱞᱮᱱᱟ᱾ ᱟᱫᱚ ᱚᱱᱟ ᱨᱮᱦᱚᱸ ᱪᱟᱞᱟᱣ ᱮᱱᱟᱞᱮ ᱛᱷᱟᱱᱟ ᱛᱮ, ᱵᱟᱲᱟ ᱵᱟᱹᱵᱩ ᱱᱳᱴᱤᱥ ᱵᱟᱲᱟ ᱠᱟᱛᱮ ᱵᱟᱜᱤ ᱠᱩᱪ ᱦᱚᱲ ᱧᱩᱛᱩᱢ ᱨᱮ ᱧᱩᱛᱩᱢ ᱮ ᱚᱞ ᱵᱷᱚᱨᱟᱣ ᱠᱮᱫᱟ᱾ ᱟᱨ ᱞᱮ ᱪᱟᱞᱟᱣ ᱮᱱᱟ ᱯᱷᱚᱭᱥᱟᱞᱟ ᱞᱟᱹᱜᱤᱫ ᱫᱚ, ᱚᱸᱰᱮ ᱫᱚ ᱞᱳᱰᱤᱝ ᱵᱟᱨᱮ ᱨᱮ ᱯᱷᱚᱭᱥᱟᱞᱟ ᱦᱚᱪᱚᱭᱮᱫ ᱞᱮᱭᱟ᱾ ᱟᱫᱚᱞᱮ ᱢᱮᱱᱫᱟ, ᱚᱠᱚᱭ ᱟᱢ, ᱚᱠᱚᱭ ᱦᱚᱛᱮ ᱛᱮᱢ ᱠᱮᱥ ᱠᱟᱫᱟ, ᱧᱩᱛᱩᱢ ᱚᱠᱚᱭ ᱞᱟᱹᱭᱟᱫ ᱢᱮᱛᱮᱢ ᱚᱞ ᱠᱟᱫᱟ, ᱯᱟᱹᱦᱤᱞ ᱟᱞᱮ ᱫᱚ ᱚᱱᱟ ᱞᱟᱹᱭ ᱟᱞᱮ ᱢᱮ, ᱤᱱᱟᱹ ᱠᱟᱛᱮ ᱜᱮ ᱡᱟᱦᱟᱱᱟᱜ ᱫᱚᱵᱚᱱ ᱜᱟᱞᱢᱟᱨᱟᱜᱼᱟ᱾ ᱛᱚᱵᱮ ᱤᱱᱟᱹ ᱞᱮ ᱢᱮᱛᱟ ᱫᱮᱭᱟ, ᱩᱱᱤ ᱫᱚᱭ ᱫᱟᱹᱲ ᱠᱮᱫᱟ, ᱚᱪᱚᱜ ᱮᱱᱟᱭ ᱛᱷᱟᱱᱟ ᱠᱷᱚᱱ᱾ ᱚᱪᱚᱜ ᱮᱱ ᱠᱷᱟᱡ ᱛᱚᱵᱮ ᱵᱟᱲᱟ ᱵᱟᱹᱵᱩ ᱞᱮ ᱢᱮᱛᱟᱭ ᱠᱟᱱᱟ, ᱪᱮᱫ ᱠᱟᱱᱟ ᱚᱞ ᱚᱠᱟ ᱮᱢ ᱟᱠᱟᱱ, ᱚᱱᱟ ᱡᱤᱱᱤᱥ ᱩᱫᱩᱜ ᱟᱞᱮ ᱢᱮ, ᱟᱨ ᱵᱟᱠᱷᱟᱡ ᱦᱚᱦᱚᱣᱟᱭ ᱢᱮ᱾ ᱟᱫᱚᱭ ᱵᱟᱭ ᱦᱚᱦᱚ ᱫᱟᱲᱮᱭᱟᱫᱮᱭᱟ, ᱚᱱᱟ ᱚᱞ ᱡᱤᱱᱤᱥ ᱮ ᱩᱫᱩᱜ ᱟᱫ ᱞᱮᱭᱟ᱾ ᱧᱮᱞ ᱠᱮᱫᱟᱞᱮ, ᱟᱨ ᱵᱟᱲᱟ ᱵᱟᱹᱵᱩᱭ ᱢᱮᱱ ᱠᱮᱫᱟ, ᱱᱚᱣᱟ ᱫᱚ ᱠᱩᱪ ᱠᱟᱨᱣᱟᱭ ᱵᱟᱝ ᱦᱩᱭᱩᱜᱼᱟ, ᱡᱚᱛᱚ ᱪᱟᱵᱟᱜᱼᱟ᱾ ᱟᱨ ᱞᱮ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱᱟᱞᱮ, ᱨᱩᱣᱟᱹᱲ ᱦᱮᱡ ᱠᱟᱛᱮ ᱯᱷᱤᱨ ᱟᱭᱟᱜ ᱢᱟᱱᱢᱟᱹᱱᱤ ᱟᱨᱦᱚᱸ ᱠᱮᱨᱮᱥᱟᱨᱮ ᱪᱟᱹᱞᱩ ᱠᱮᱫᱟ᱾ ᱪᱟᱹᱞᱩ ᱠᱮᱫ ᱠᱷᱟᱡ ᱟᱨᱦᱚᱸ ᱟᱛᱳ ᱦᱚᱲ ᱫᱚᱠᱚ ᱪᱟᱞᱟᱣᱱᱟ ᱟᱨ ᱞᱮ ᱨᱚᱠᱟᱣ ᱠᱮᱫᱟ ᱡᱚᱛᱚ ᱦᱚᱲ ᱛᱮ᱾ ᱨᱚᱠᱟᱣ ᱠᱮᱫᱟᱞᱮ, ᱢᱮᱛᱟᱭ ᱠᱟᱱᱟᱞᱮ, "ᱦᱤᱡᱩᱜ ᱢᱮ, ᱜᱟᱞᱢᱟᱨᱟᱣ ᱟᱵᱚᱱ, ᱪᱮᱫᱟᱜ ᱩᱱᱟᱹᱜ ᱡᱚᱵᱚᱨᱡᱚᱥᱛᱤ ᱫᱚᱢ ᱪᱟᱹᱞᱩᱭᱮᱫᱟ?" ᱩᱱᱤ ᱫᱚ ᱤᱱᱟᱹᱜ ᱟᱞᱮ ᱴᱷᱮᱡ ᱵᱟᱭ ᱫᱩᱲᱩᱵ ᱠᱟᱱᱟ᱾ ᱟᱫᱚ ᱛᱟᱭᱱᱚᱢ ᱛᱮᱫᱚ ᱪᱮᱫ ᱞᱮ ᱵᱩᱛᱟᱹᱣᱟ? ᱠᱮᱨᱮᱥᱟᱨ ᱫᱤᱱ ᱜᱟᱱ ᱞᱮ ᱵᱚᱱᱫ ᱠᱮᱫᱟ, ᱵᱟᱭ ᱥᱩᱨᱩᱜ ᱠᱟᱱᱟ᱾ ᱤᱱᱟᱹ ᱠᱟᱛᱮ ᱞᱮ ᱢᱮᱱ ᱠᱮᱫᱟ, ᱨᱚᱲ ᱯᱚᱫᱟᱫᱷᱤᱠᱟᱨᱤ ᱠᱚ ᱦᱤᱡᱩᱜ ᱢᱟ, ᱩᱱᱤ ᱠᱚ ᱦᱚᱦᱚᱣᱟᱭ, ᱯᱷᱮᱥᱞᱟᱭ᱾ ᱛᱚᱵᱮ ᱨᱳᱰ ᱞᱮ ᱡᱟᱢ ᱠᱮᱫᱟ, ᱮᱱᱦᱚᱸ ᱪᱤᱞᱤ ᱦᱚᱸ ᱵᱟᱠᱚ ᱦᱮᱡ ᱞᱮᱱᱟ᱾ ᱛᱷᱟᱱᱟ ᱯᱟᱨᱴᱤ ᱦᱮᱡ ᱮᱱᱟ, ᱩᱱᱤ ᱦᱚᱸ ᱦᱮᱡ ᱠᱟᱛᱮ ᱠᱷᱟᱹᱞᱤ ᱟᱞᱮ ᱜᱮ ᱫᱷᱟᱢᱠᱟᱣ ᱠᱮᱫ ᱞᱮᱭᱟ, "ᱨᱳᱰ ᱫᱚ ᱪᱮᱫ ᱯᱮ ᱡᱟᱢ ᱠᱟᱫᱟ? ᱠᱮᱨᱮᱥᱟᱨ ᱡᱟᱢ ᱠᱟᱫᱟᱭ ᱯᱮ?" ᱛᱚᱵᱮ ᱞᱮ ᱢᱮᱛᱟᱣ ᱫᱮᱭᱟ, "ᱠᱮᱨᱮᱥᱟᱨ ᱢᱟᱞᱮ ᱡᱟᱢ ᱟᱠᱟᱫ, ᱮᱱᱦᱚᱸ ᱵᱟᱭ ᱦᱤᱡᱩᱜ ᱠᱟᱱ᱾ ᱟᱢ ᱱᱤᱛᱚᱜ ᱮᱢ ᱦᱮᱡ ᱥᱮᱴᱮᱨ ᱠᱟᱱᱟ, ᱟᱢ ᱯᱚᱫᱟᱫᱷᱤᱠᱟᱨᱤ ᱠᱟᱱᱟᱢ, ᱢᱟ ᱦᱚᱦᱚᱣᱟᱭ ᱢᱮ ᱟᱨ ᱯᱷᱮᱥᱞᱟ ᱠᱟᱛᱟᱞᱮ᱾" ᱤᱱᱠᱟ ᱞᱮ ᱢᱮᱛᱟ ᱠᱮᱫᱟ ᱟᱨᱮ ᱪᱟᱞᱟᱣ᱾ ᱮᱠᱟᱞ᱾ ᱵᱟᱲᱟ ᱵᱟᱹᱵᱩᱭ ᱦᱮᱡ ᱮᱱᱟ ᱟᱨ ᱢᱮᱛᱟᱣ ᱞᱮ ᱠᱟᱱᱟ ᱵᱚᱞᱮ, "ᱟᱞᱚᱯᱮ ᱤᱭᱟᱹᱭᱟ, ᱡᱟᱢᱟ, ᱤᱱᱟᱹ ᱡᱟᱢ ᱯᱮ, ᱜᱟᱯᱟ ᱵᱚᱱ ᱯᱷᱚᱭᱥᱟᱞᱟᱭᱟ", ᱚᱱᱠᱟ ᱟᱞᱮ ᱠᱟᱱᱟᱭ᱾ ᱟᱫᱚᱞᱮ ᱢᱮᱱᱫᱟ, "ᱵᱟᱝ, ᱱᱤᱛᱚᱜ ᱫᱚ ᱛᱮᱦᱤᱧ ᱟᱹᱭᱩᱵ ᱮᱱᱟ, ᱤᱱᱟᱹᱜ ᱜᱮᱞᱮ ᱫᱷᱟᱨᱱᱟᱭᱮᱫᱟ, 2-3 ᱫᱤᱱ ᱦᱩᱭᱮᱱ ᱛᱟᱞᱮᱭᱟ ᱱᱤᱛᱚᱜ, ᱱᱤᱛᱚᱜ ᱫᱚ ᱟᱞᱮ ᱫᱚ ᱪᱮᱛᱟᱱ ᱨᱮ ᱟᱵᱮᱫᱚᱱ ᱞᱮ ᱮᱢᱟ", ᱚᱱᱠᱟ ᱞᱮ ᱢᱮᱱ ᱠᱟᱛᱮ ᱫᱷᱟᱨᱱᱟ ᱞᱮ ᱢᱩᱪᱟᱹᱫ ᱠᱟᱫᱟ᱾ ᱟᱨ ᱞᱟᱦᱟ ᱥᱮᱫ ᱞᱮ ᱮᱢ ᱠᱮᱫᱟ, ᱡᱚᱛᱚ ᱡᱟᱭᱜᱟ ᱨᱮᱞᱮ ᱮᱢ ᱠᱟᱫᱟ ᱱᱚᱜᱼᱚᱭ᱾ ᱟᱨ ᱱᱤᱛ ᱦᱟᱹᱵᱤᱡ ᱡᱟᱦᱟᱱ ᱠᱟᱨᱣᱟᱭ ᱵᱟᱝ ᱦᱩᱭᱩᱜ ᱠᱟᱱᱟ᱾ ᱟᱨᱦᱚᱸ ᱩᱞᱴᱟᱹ ᱱᱚᱜᱼᱚᱭ ᱱᱤᱛᱚᱜ ᱦᱮᱡ ᱠᱟᱛᱮ ᱛᱷᱟᱱᱟ ᱯᱨᱚᱵᱷᱟᱨᱤ ᱫᱚ ᱱᱚᱜᱼᱚᱭ ᱤᱱ ᱦᱤᱞᱳᱜ ᱤᱭᱟᱹ ᱠᱮᱫᱟ, ᱪᱟᱹᱞᱩ ᱠᱮᱫᱟ ᱟᱡ ᱜᱮ ᱞᱳᱰᱤᱝ, ᱞᱳᱰᱤᱝ ᱮ ᱪᱟᱹᱞᱩ ᱠᱮᱫᱟ᱾ ᱟᱫᱚ ᱢᱤᱫ ᱵᱟᱨ ᱦᱚᱲ ᱚᱱᱛᱮ ᱨᱮᱭ ᱧᱟᱢ ᱠᱮᱫ ᱠᱚᱣᱟ, ᱟᱫᱚ ᱩᱱᱠᱩᱭ ᱢᱮᱛᱟᱣᱟᱠᱚ ᱠᱟᱱᱟ ᱵᱚᱞᱮ, ᱵᱟᱝ, ᱟᱡ ᱜᱮᱠᱚ ᱠᱩᱞᱤ ᱠᱮᱫᱮᱭᱟ, ᱚᱱᱠᱟᱭ ᱞᱟᱹᱭᱫᱟ᱾ ᱟᱫᱚ ᱟᱫᱮᱥᱮ ᱧᱟᱢᱮ ᱞᱟᱹᱭᱮᱱᱟ, ᱟᱫᱚ ᱠᱚ ᱢᱮᱱ ᱠᱮᱫᱟ, "ᱟᱛᱳ ᱨᱮᱱ ᱫᱮᱞᱟ ᱵᱚᱱ ᱪᱟᱞᱟᱜᱼᱟ, ᱪᱮᱫ ᱞᱮᱠᱟᱱ ᱟᱫᱮᱥᱮ ᱧᱟᱢ ᱠᱟᱫᱟ, ᱟᱨ ᱵᱟᱠᱷᱟᱡ ᱫᱮᱞᱟ ᱵᱚᱱ ᱨᱚᱠᱟᱣᱮᱭᱟ ᱟᱨᱦᱚᱸ᱾" ᱛᱚᱵᱮ ᱠᱚ ᱪᱟᱞᱟᱣᱱᱟ᱾ ᱪᱟᱞᱟᱣᱮᱱ ᱠᱷᱟᱡ ᱫᱚᱠᱚ ᱱᱚᱣᱟ ᱡᱚᱴᱷᱟ ᱟᱨᱳᱯ ᱨᱮ ᱯᱷᱟᱥᱟᱣ ᱠᱮᱫ ᱠᱚᱣᱟ᱾ ᱪᱮᱫ ᱦᱚᱸ ᱵᱟᱝ ᱦᱩᱭ ᱠᱟᱱᱟ, ᱠᱷᱟᱹᱞᱤ ᱠᱚ ᱜᱟᱞᱢᱟᱨᱟᱜ ᱠᱟᱱᱟ ᱵᱟᱲᱟ ᱵᱟᱹᱵᱩ ᱥᱚᱸᱜᱮ, ᱠᱳᱢᱯᱟᱱᱤ ᱥᱚᱸᱜᱮ ᱫᱚ ᱪᱮᱫ ᱦᱚᱸ ᱵᱟᱠᱚ ᱜᱟᱞᱢᱟᱨᱟᱣ ᱠᱟᱫᱟ᱾ ᱵᱟᱲᱟ ᱵᱟᱹᱵᱩ ᱠᱚ ᱢᱮᱛᱟᱭ ᱠᱟᱱᱟ, ᱚᱠᱚᱨ ᱚᱠᱚᱭᱟᱜ SDO ᱟᱫᱮᱥ ᱮ ᱞᱟᱹᱭ ᱫᱟ, ᱫᱮᱱ ᱩᱫᱩᱜ ᱟᱞᱮ ᱢᱮ᱾ ᱵᱟᱭ ᱩᱫᱩᱜ ᱫᱟ, ᱠᱷᱟᱹᱞᱤ ᱢᱳᱵᱟᱭᱤᱞ ᱨᱮ ᱩᱫᱩᱜ ᱵᱟᱲᱟᱭ ᱫᱟ, ᱚᱱᱟ ᱦᱚᱸ ᱵᱟᱝ ᱠᱟᱱᱟ ᱠᱚ ᱢᱮᱱ ᱫᱟ, ᱢᱚᱡᱽ ᱛᱮᱦᱚᱸ ᱵᱟᱭ ᱧᱮᱞ ᱦᱚᱪᱚᱣᱟᱜ ᱠᱟᱱᱟ᱾ ᱟᱫᱚ ᱚᱱᱟ ᱜᱮᱠᱚ ᱢᱮᱛᱟᱭ ᱠᱟᱱᱟ, ᱢᱮᱱᱫᱟ, "ᱥᱟᱨ, ᱪᱮᱫᱟᱜ ᱮᱢ ᱢᱟᱱ ᱢᱟᱹᱱᱤᱭᱮᱫᱟ? ᱱᱚᱝᱠᱟ ᱫᱚ ᱵᱟᱝ ᱠᱟᱱᱟ᱾ ᱟᱢ ᱦᱚᱸ ᱞᱟᱦᱟ ᱠᱷᱚᱡ ᱯᱷᱚᱭᱥᱟᱞᱟᱭ ᱞᱟᱹᱜᱤᱫ ᱞᱮ ᱢᱮᱛᱟᱜ ᱢᱮᱭᱟ, ᱵᱟᱢ ᱯᱷᱚᱭᱥᱟᱞᱟᱭᱮᱫᱟ᱾ ᱱᱤᱛᱚᱜ ᱫᱚ ᱪᱮᱛᱟᱱ ᱨᱮ ᱠᱟᱜᱚᱡᱽ ᱢᱮᱱᱟᱜ ᱛᱟᱞᱮᱭᱟ, ᱚᱱᱟ ᱟᱫᱷᱟᱨ ᱛᱮᱜᱮ ᱟᱞᱮ ᱫᱚᱞᱮ ᱪᱟᱞᱟᱜᱼᱟ᱾" ᱟᱨ ᱱᱚᱣᱟ ᱞᱮᱠᱟᱛᱮ ᱟᱞᱮ ᱫᱚ ᱛᱤᱱ ᱦᱟᱹᱵᱤᱡ ᱞᱮ ᱪᱤᱠᱟ ᱠᱟᱱᱟ, ᱟᱨ ᱩᱞᱴᱟᱹᱣ ᱤᱱ ᱦᱤᱞᱳᱜ ᱟᱜ ᱨᱮᱜᱮ ᱱᱚᱜᱼᱚᱭ ᱩᱱᱤ ᱫᱚ ᱪᱷᱤᱱᱛᱟᱹᱭ ᱠᱮᱥ ᱨᱮ 15 ᱡᱚᱱᱟ ᱦᱚᱲᱮ ᱯᱷᱟᱸᱥᱟᱣ ᱟᱠᱟᱫ ᱠᱚ ᱛᱟᱞᱮᱭᱟ᱾ ᱟᱫᱚ ᱱᱤᱛᱚᱜ ᱱᱤᱛ ᱦᱟᱹᱵᱤᱡ ᱛᱮ ᱯᱩᱞᱤᱥ ᱯᱟᱦᱴᱟ ᱠᱷᱚᱱ ᱟᱯᱮ ᱴᱷᱮᱱ ᱠᱚ ᱥᱮᱴᱮᱨ ᱠᱟᱱᱟ, ᱟᱨ ᱥᱟᱶᱛᱮ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱟᱯᱮ ᱯᱮ ᱥᱟᱦᱟᱣᱮᱫ ᱠᱟᱱᱟ, ᱢᱮᱱ ᱜᱟᱱᱚᱜᱼᱟ ᱚᱱᱟ ᱡᱟᱦᱟᱸ ᱦᱟᱥᱟ ᱩᱱᱤ ᱫᱤᱠᱩ ᱯᱮ ᱮᱢ ᱟᱠᱟᱫᱮᱭᱟ, ᱚᱱᱟ ᱦᱟᱥᱟ ᱨᱮ ᱟᱯᱮ ᱡᱟᱦᱟᱸ ᱞᱮᱠᱟ ᱠᱟᱛᱷᱟ ᱠᱚ ᱢᱮᱛᱟᱣᱮᱫ ᱛᱟᱦᱮᱱᱟ ᱡᱮ ᱱᱚᱰᱮ ᱠᱷᱚᱱ ᱟᱯᱮᱭᱟᱜ ᱨᱳᱡᱽᱜᱟᱨ ᱦᱩᱭᱩᱜ ᱛᱟᱯᱮᱭᱟ, ᱢᱮᱱᱠᱷᱟᱱ ᱛᱤᱦᱤᱧ ᱡᱟᱦᱟᱸ ᱞᱮᱠᱟᱱ ᱥᱤᱪᱩᱭᱮᱥᱚᱱ ᱚᱸᱰᱮ ᱧᱮᱞ ᱧᱟᱢᱚᱜ ᱠᱟᱱᱟ, ᱟᱯᱮ ᱜᱮ ᱱᱤᱛᱚᱜ ᱯᱮ ᱦᱟᱨᱠᱮᱛᱚᱜ ᱠᱟᱱᱟ᱾ ᱛᱤᱦᱤᱧ ᱢᱮᱱ ᱜᱟᱱᱚᱜᱼᱟ ᱡᱮ ᱡᱟᱦᱟᱸ ᱞᱮᱠᱟ ᱟᱥᱟ ᱵᱷᱚᱨᱥᱟ ᱠᱟᱛᱮ ᱟᱯᱮ ᱯᱮ ᱩᱱᱤ ᱯᱮ ᱯᱟᱹᱛᱭᱟᱹᱣ ᱫᱮᱭᱟ, ᱛᱤᱦᱤᱧ ᱚᱱᱠᱟᱱᱟᱜ ᱮᱴᱠᱮᱴᱚᱬᱮ ᱜᱮ ᱟᱯᱮ ᱱᱤᱛᱚᱜ ᱥᱟᱦᱟᱣ ᱦᱩᱭᱩᱜ ᱠᱟᱱ ᱛᱟᱯᱮᱭᱟ᱾ ᱟᱨ ᱢᱤᱫᱴᱮᱱ ᱠᱩᱠᱞᱤᱧ ᱫᱚᱦᱚᱭᱟ ᱱᱚᱣᱟ, ᱡᱮ ᱱᱤᱛᱚᱜ ᱡᱟᱦᱟᱸ ᱞᱮᱠᱟᱱᱟᱜ ᱚᱸᱰᱮ ᱦᱚᱲ ᱪᱮᱛᱟᱱ ᱨᱮ ᱡᱟᱦᱟᱸ ᱞᱮᱠᱟᱱᱟᱜ ᱠᱮᱥ ᱫᱚᱨᱡᱽ ᱠᱟᱱᱟ, ᱢᱮᱱ ᱜᱟᱱᱚᱜᱼᱟ ᱱᱚᱣᱟ ᱠᱚ ᱤᱫᱤ ᱠᱟᱛᱮ ᱚᱸᱰᱮ ᱨᱮᱱ ᱦᱚᱲ ᱠᱚ ᱛᱤᱱᱟᱹᱜ ᱮᱴᱠᱮᱴᱚᱬᱮ ᱨᱮ ᱢᱮᱱᱟᱜ ᱟᱠᱟᱫ ᱠᱚᱣᱟ? 15 ᱡᱚᱱ ᱢᱮᱱᱟᱜ ᱠᱚᱣᱟ, ᱟᱨᱦᱚᱸ ᱚᱱᱟ ᱞᱟᱦᱟᱛᱮ ᱮᱢ ᱞᱮᱫᱟ 11 ᱡᱚᱱᱟᱣᱟᱜ᱾ ᱞᱟᱦᱟᱨᱮ ᱮᱢ ᱞᱮᱫᱟ 11 ᱡᱚᱱᱟ, ᱱᱤᱭᱟᱹ ᱫᱚᱢ 15 ᱡᱚᱱᱟ᱾ ᱟᱫᱚ ᱡᱚᱛᱚ ᱮᱲᱮ ᱡᱤᱱᱤᱥ ᱠᱟᱱ ᱛᱟᱭᱟ᱾ ᱡᱷᱩᱴ ᱢᱩᱴ ᱨᱮ ᱩᱱᱠᱤᱱ ᱵᱟᱨ ᱦᱚᱲ ᱫᱟᱞᱟᱞ ᱢᱮᱱᱟᱜ ᱠᱤᱱᱟ, ᱩᱱᱠᱤᱱ ᱧᱩᱛᱩᱢ, ᱩᱱᱠᱤᱱ ᱠᱟᱠᱷᱟᱱ ᱛᱮ ᱱᱚᱣᱟ ᱧᱩᱛᱩᱢ ᱫᱚᱭ ᱵᱟᱰᱟᱭ ᱠᱟᱱᱟ, ᱵᱟᱠᱷᱟᱡ ᱩᱱᱤ ᱠᱳᱢᱯᱟᱱᱤ ᱫᱚ ᱵᱟᱭ ᱵᱟᱰᱟᱭᱟ᱾ ᱟᱨ ᱤᱱᱟᱹ ᱠᱟᱛᱮ ᱢᱮᱱ ᱢᱟᱥᱛᱟᱨ ᱫᱚ ᱩᱱᱤᱭᱟᱜ ᱫᱚ ᱱᱚᱣᱟ ᱠᱟᱱᱟ, ᱠᱨᱮᱥᱟᱨ ᱢᱟᱭ ᱵᱟᱹᱭᱥᱟᱹᱣ ᱴᱷᱤᱠ ᱟᱠᱟᱫ, ᱠᱷᱟᱫᱟᱱ ᱞᱟᱹᱜᱤᱫ ᱡᱟᱭᱜᱟ ᱵᱟᱞᱮ ᱮᱢᱟᱭ ᱠᱟᱱᱛᱮ ᱱᱚᱣᱟ ᱫᱚᱭ ᱟᱨᱚᱯᱮ ᱞᱟᱜᱟᱣ ᱟᱠᱟᱫᱼᱟ ᱟᱞᱮ ᱟᱛᱳ ᱨᱮᱱ ᱦᱚᱲ ᱨᱮᱫᱚ᱾ ᱟᱪᱪᱷᱟ, ᱟᱨ ᱢᱤᱫᱴᱮᱡ ᱠᱩᱠᱞᱤᱧ ᱡᱟᱦᱮᱨ ᱛᱷᱟᱱ ᱦᱚᱸ ᱢᱮᱱᱟᱜ ᱛᱟᱞᱮᱭᱟ ᱚᱱᱟ ᱵᱟᱜᱟᱞ ᱨᱮ, ᱚᱱᱟ ᱦᱚᱸ ᱟᱛᱳ᱾ ᱟᱨ ᱢᱤᱫᱴᱮᱡ ᱠᱩᱠᱞᱤᱧ ᱫᱚᱦᱚᱭᱟ ᱱᱚᱣᱟ, ᱚᱸᱰᱮ ᱢᱟ ᱠᱨᱮᱥᱟᱨ ᱢᱮᱱᱟᱜ ᱟᱠᱟᱫᱟ, ᱟᱨ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱫᱤᱠᱩ ᱟᱨ ᱵᱟᱝ ᱮᱴᱟᱜ ᱜᱟᱛᱟᱠ ᱨᱮᱱ ᱦᱚᱲ ᱞᱤᱡᱽ ᱵᱟᱠᱚ ᱦᱟᱛᱟᱣ ᱫᱟᱲᱮᱭᱟᱜᱼᱟ, ᱛᱚ ᱚᱸᱰᱮ ᱚᱠᱚᱭ ᱟᱹᱫᱤᱢ ᱦᱚᱲ ᱢᱮᱱᱟᱜ ᱟᱠᱟᱫ ᱠᱚᱣᱟ ᱡᱮ ᱩᱱᱤᱭᱟᱜ ᱧᱩᱛᱩᱢ ᱛᱮ ᱚᱸᱰᱮ ᱞᱤᱡᱽ ᱦᱟᱛᱟᱣ ᱨᱮᱭᱟᱜ ᱠᱩᱨᱩᱢᱩᱴᱩᱭᱮᱫᱟᱭ ᱥᱮ ᱚᱸᱰᱮ ᱠᱷᱚᱱ ᱞᱤᱡᱽ ᱠᱚ ᱨᱟᱠᱟᱵ ᱠᱟᱫᱟ? ᱜᱚᱜᱚ᱾ ᱢᱮᱱᱟᱜ ᱠᱚᱣᱟ ᱮᱱᱛᱮ, ᱟᱫᱚ ᱞᱤᱡᱽ ᱫᱚ ᱮᱱᱛᱮ ᱚᱱᱟ ᱫᱚ ᱡᱟᱭᱜᱟ ᱫᱚ ᱚᱠᱟ ᱠᱨᱮᱥᱟᱨ ᱢᱮᱱᱟᱜ, ᱚᱱᱟ ᱫᱚ 9 ᱵᱤᱜᱷᱟᱹᱜᱼᱟ, ᱱᱤᱡᱤ ᱡᱟᱭᱜᱟ ᱠᱟᱱᱟ᱾ ᱚᱱᱟ ᱫᱚ ᱠᱮᱨᱮᱥᱟᱨ ᱧᱩᱛᱩᱢ ᱛᱮᱫᱚ ᱵᱟᱝ ᱞᱤᱡ ᱟᱠᱟᱱᱟ, ᱠᱷᱟᱫᱟᱱ ᱧᱩᱛᱩᱢ ᱛᱮᱫᱚ, ᱠᱮᱨᱮᱥᱟᱨ ᱧᱩᱛᱩᱢ ᱛᱮ ᱞᱤᱡ ᱢᱮᱱᱟᱜᱼᱟ᱾ 10 ᱥᱟᱞ ᱨᱮᱭᱟᱜ ᱮᱜᱨᱤᱢᱮᱱᱴ ᱢᱮᱱᱟᱜᱼᱟ᱾ ᱮᱠᱟᱞ, ᱮᱠᱟᱞ, ᱱᱚᱜᱼᱚᱭ ᱡᱟᱦᱟᱸ ᱵᱚᱱ ᱟᱸᱡᱚᱢ ᱠᱮᱜᱼᱟ, ᱢᱮᱱ ᱜᱟᱱᱚᱜᱼᱟ ᱡᱮ ᱡᱟᱦᱟᱸ ᱞᱮᱠᱟ ᱠᱟᱛᱷᱟ ᱨᱮ ᱢᱮᱱᱟᱜ ᱠᱟᱫᱟ ᱡᱮ ᱫᱤᱠᱩ ᱯᱮᱲᱟ ᱴᱷᱮᱡ ᱡᱩᱫᱤᱢ ᱯᱮᱲᱟ ᱞᱮᱱᱠᱷᱟᱱ ᱟᱢ ᱞᱟᱹᱜᱤᱫ ᱛᱮ ᱟᱹᱰᱤ ᱜᱟᱱ ᱜᱮ ᱮᱴᱠᱮᱴᱚᱬᱮ ᱦᱩᱭᱩᱜᱼᱟ᱾ ᱟᱨ ᱟᱹᱰᱤ ᱜᱟᱱ ᱮᱴᱠᱮᱴᱚᱬᱮ ᱥᱟᱶᱛᱮ ᱡᱟᱦᱟᱸ ᱞᱮᱠᱟ ᱵᱚᱱ ᱧᱮᱞᱮᱫ ᱠᱟᱱᱟ ᱡᱮ ᱡᱟᱦᱟᱸ ᱞᱮᱠᱟ ᱯᱟᱹᱠᱩᱲ ᱨᱮᱭᱟᱜ ᱡᱟᱦᱟᱸ ᱦᱤᱨᱚᱱᱯᱩᱨ ᱥᱟᱶᱛᱮ ᱡᱟᱦᱟᱸ ᱚᱱᱟ ᱢᱟᱦᱟᱨᱚ ᱴᱚᱴᱷᱟ ᱨᱮ ᱡᱟᱦᱟᱸ ᱞᱮᱠᱟ ᱱᱚᱣᱟ ᱠᱮᱥᱟᱨ ᱤᱫᱤ ᱠᱟᱛᱮ ᱡᱟᱦᱟᱸ ᱡᱷᱟᱢᱮᱞᱟ ᱮᱛᱚᱦᱚᱵ ᱠᱟᱱᱟ, ᱱᱚᱣᱟ ᱟᱹᱰᱤ ᱜᱮ ᱢᱤᱫᱴᱟᱝ ᱦᱟᱦᱟᱲᱟ ᱜᱷᱚᱴᱚᱱ ᱠᱟᱱᱟ᱾ ᱪᱮᱫᱟᱜ ᱥᱮ ᱱᱤᱛᱚᱜ ᱡᱟᱦᱟᱸᱭ ᱟᱹᱫᱤᱢ ᱦᱚᱲ ᱚᱸᱰᱮ ᱢᱮᱱᱟᱜ ᱠᱟᱜ ᱠᱚᱣᱟ, ᱟᱹᱫᱤᱢ ᱥᱟᱱᱛᱟᱲ ᱦᱚᱲ ᱢᱮᱱᱟᱜ ᱠᱟᱜ ᱠᱚᱣᱟ, ᱩᱱᱠᱩ ᱦᱚᱲ ᱦᱚᱯᱚᱱ ᱱᱤᱛᱚᱜ ᱴᱷᱟᱶ ᱮᱢ ᱞᱟᱹᱜᱤᱫ ᱛᱮ ᱚᱸᱰᱮ ᱫᱤᱠᱩ ᱠᱚ ᱫᱩᱲᱩᱵ ᱠᱮᱫᱮᱭᱟ᱾ ᱟᱨ ᱩᱱᱠᱩ ᱡᱟᱦᱟᱸ ᱞᱮᱠᱟ ᱟᱥᱟ ᱵᱷᱚᱨᱥᱟ ᱠᱚ ᱮᱢᱟᱜ ᱠᱚᱣᱟ ᱡᱮ ᱱᱚᱸᱰᱮ ᱠᱷᱚᱱ ᱟᱯᱮᱭᱟᱜ ᱨᱳᱡᱽᱜᱟᱨ ᱦᱩᱭᱩᱜ ᱛᱟᱯᱮᱭᱟ, ᱱᱚᱸᱰᱮ ᱠᱷᱚᱱ ᱟᱯᱮ ᱠᱚᱣᱟᱜ ᱥᱚᱝᱥᱟᱨ ᱱᱟᱯᱟᱭ ᱥᱟᱺᱦᱤᱡ ᱯᱮ ᱪᱟᱞᱟᱣ ᱫᱟᱲᱮᱭᱟᱜᱼᱟ, ᱚᱱᱠᱟᱱ ᱥᱚᱝᱥᱟᱨ ᱨᱮ ᱛᱤᱦᱤᱧ ᱧᱮᱞ ᱧᱟᱢᱚᱜ ᱠᱟᱱᱟ ᱡᱮ 15 ᱜᱚᱴᱟᱝ ᱦᱚᱲ ᱦᱚᱯᱚᱱ ᱪᱮᱛᱟᱱ ᱨᱮ ᱱᱤᱛᱚᱜ ᱠᱮᱥ ᱫᱚᱨᱡᱽ ᱠᱟᱱᱟ᱾ ᱱᱤᱛᱚᱜ ᱩᱱᱠᱩ ᱟᱹᱰᱤ ᱜᱮ ᱮᱴᱠᱮᱴᱚᱬᱮ ᱨᱮ ᱢᱮᱱᱟᱜ ᱠᱟᱜ ᱠᱚᱣᱟ᱾ ᱢᱮᱱᱠᱷᱟᱱ ᱴᱨᱟᱭᱤᱵᱽ ᱴᱤᱵᱷᱤ ᱡᱟᱦᱟᱸ ᱜᱨᱟᱣᱩᱱᱰ ᱨᱮᱭᱟᱜ ᱨᱤᱯᱳᱨᱴ ᱢᱮᱱᱟᱜ ᱠᱟᱫᱟ, ᱡᱟᱦᱟᱸ ᱟᱹᱫᱤᱢ ᱠᱚᱣᱟᱜ ᱨᱤᱯᱳᱨᱴ ᱢᱮᱱᱟᱜ ᱠᱟᱫᱟ, ᱚᱱᱟ ᱟᱯᱮ ᱠᱚ ᱛᱟᱞᱟᱛᱮ ᱥᱚᱫᱚᱨᱮᱫ ᱠᱟᱱᱟᱭ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱯᱟᱹᱠᱩᱲ ᱦᱤᱨᱚᱱᱯᱩᱨ ᱨᱮᱭᱟᱜ ᱡᱟᱦᱟᱸ ᱢᱟᱦᱨᱚ ᱴᱚᱴᱷᱟ ᱨᱮ, ᱡᱟᱦᱟᱸ ᱨᱮ ᱠᱮᱥᱟᱨ ᱢᱮᱥᱤᱱ ᱨᱮ ᱠᱟᱹᱢᱤᱭᱮᱫ ᱠᱟᱱ ᱠᱚ ᱦᱚᱲ ᱠᱚ, ᱦᱚᱲ ᱦᱚᱯᱚᱱ ᱠᱚ, ᱩᱱᱠᱩ ᱪᱮᱛᱟᱱ ᱨᱮᱜᱮ ᱛᱤᱦᱤᱧ ᱟᱠᱚᱣᱟᱜ ᱫᱟᱹᱵᱤ ᱪᱮᱛᱟᱱ ᱨᱮ ᱟᱠᱚ ᱱᱤᱛᱚᱜ ᱠᱚ ᱠᱮᱥ ᱠᱟᱜ ᱠᱚᱣᱟ᱾ ᱱᱚᱣᱟ ᱠᱚ ᱠᱮᱥ ᱠᱟᱜ ᱠᱚᱣᱟ, ᱱᱚᱣᱟ ᱠᱚ ᱟᱨᱳᱯ ᱠᱚ ᱞᱟᱜᱟᱣ ᱠᱟᱜ ᱠᱚᱣᱟ ᱡᱮ ᱩᱱᱠᱩ ᱚᱱᱟ ᱠᱮᱥᱟᱨ ᱢᱟᱹᱞᱤᱠᱟᱜ 70,000 ᱠᱚ ᱠᱩᱢᱵᱽᱲᱩ ᱟᱠᱟᱫᱟ, ᱥᱟᱶᱛᱮ ᱩᱱᱤ ᱜᱚᱡ ᱨᱮᱭᱟᱜ ᱠᱚ ᱨᱤᱠᱟᱹ ᱟᱠᱟᱫᱼᱟ᱾ ᱱᱚᱣᱟ ᱠᱚ ᱵᱟᱵᱚᱫ ᱛᱮᱜᱮ ᱛᱮᱦᱮᱧ ᱥᱟᱢᱮᱞᱟ ᱥᱟᱹᱦᱤᱡ ᱵᱚᱱ ᱜᱟᱞᱢᱟᱨᱟᱜ ᱠᱟᱱᱟ᱾ ᱤᱧ ᱥᱟᱶᱛᱮ ᱚᱱᱟ ᱴᱚᱴᱷᱟ ᱨᱮᱱ ᱜᱮ ᱢᱤᱫ ᱜᱚᱜᱚ ᱦᱚᱲ ᱡᱚᱯᱲᱟᱣ ᱢᱮᱱᱟᱭ ᱠᱟᱫᱮᱭᱟ, ᱥᱟᱶᱛᱮ ᱤᱧ ᱥᱟᱶᱛᱮ ᱥᱟᱶᱛᱟ ᱥᱩᱥᱟᱹᱨᱤᱭᱟᱹ ᱱᱤᱨᱢᱚᱞ ᱢᱩᱨᱢᱩ ᱜᱚᱢᱠᱮ ᱡᱚᱯᱲᱟᱣ ᱢᱮᱱᱟᱭ ᱠᱟᱫᱮᱭᱟ᱾ ᱤᱧ ᱱᱤᱛᱚᱜ ᱤᱧ ᱪᱟᱞᱟᱜᱼᱟ ᱩᱱᱤ ᱟᱛᱳ ᱦᱚᱲ ᱴᱷᱮᱱ᱾ ᱤᱧ ᱱᱤᱛᱚᱜ ᱤᱧ ᱪᱟᱞᱟᱜᱼᱟ, ᱜᱚᱜᱚ, ᱡᱟᱦᱟᱸ ᱞᱮᱠᱟ ᱧᱮᱞᱚᱜ ᱠᱟᱱᱟ ᱡᱮ ᱚᱸᱰᱮ ᱚᱱᱟ ᱴᱚᱴᱷᱟ ᱨᱮᱢᱟ ᱱᱚᱝᱠᱟᱱᱟᱜ ᱮᱴᱠᱮᱴᱚᱬᱮ ᱧᱮᱞᱚᱜ ᱠᱟᱱᱟ, ᱛᱤᱦᱤᱧ ᱟᱹᱫᱤᱢ ᱦᱚᱲ ᱠᱚ ᱡᱮ ᱦᱚᱲ ᱦᱚᱯᱚᱱ ᱠᱚ ᱚᱸᱰᱮ ᱢᱮᱱᱟᱜ ᱠᱟᱜ ᱠᱚᱣᱟ, ᱩᱱᱠᱩ ᱱᱩᱱᱟᱹᱜ ᱜᱟᱱ ᱮᱴᱠᱮᱴᱚᱬᱮ ᱥᱟᱦᱟᱣ ᱦᱩᱭᱩᱜ ᱠᱟᱱ ᱛᱟᱠᱚᱣᱟ᱾ ᱟᱨ ᱠᱷᱟᱥ ᱠᱟᱨᱛᱮ ᱧᱮᱞ ᱦᱩᱭᱩᱜᱼᱟ ᱡᱮ ᱚᱱᱟ ᱠᱚ ᱴᱚᱴᱷᱟ ᱢᱟᱧ ᱵᱟᱲᱟᱭ ᱫᱟᱲᱮᱭᱟᱜ ᱠᱟᱱᱟ ᱡᱮ ᱟᱹᱰᱤ ᱡᱟᱹᱥᱛᱤ ᱠᱟᱛᱮ ᱛᱚ ᱢᱮᱱ ᱜᱟᱱᱚᱜᱼᱟ ᱡᱮ ᱚᱸᱰᱮ ᱡᱟᱹᱥᱛᱤ ᱠᱟᱛᱮ ᱢᱮᱱᱟᱜ ᱠᱟᱜ ᱠᱚᱣᱟ, ᱠᱨᱮᱥᱟᱨ ᱢᱮᱥᱤᱱ ᱠᱚ ᱡᱟᱹᱥᱛᱤ ᱢᱮᱱᱟᱜ ᱠᱟᱫᱟ᱾ ᱛᱚ ᱢᱮᱱ ᱜᱟᱱᱚᱜᱼᱟ ᱡᱮ ᱱᱚᱝᱠᱟᱱᱟᱜ ᱮᱴᱠᱮᱴᱚᱬᱮ ᱦᱩᱭᱩᱜ ᱠᱟᱱ ᱜᱮᱭᱟ᱾ ᱤᱧ ᱱᱤᱛᱚᱜ ᱫᱚᱦᱲᱟ ᱛᱤᱧ ᱪᱟᱞᱟᱜᱼᱟ, ᱢᱮᱱᱠᱷᱟᱱ ᱱᱟᱥᱮᱭᱟᱜ ᱮᱴᱠᱮᱴᱚᱬᱮ ᱦᱩᱭ ᱠᱟᱱᱟ ᱱᱮᱴᱣᱟᱨᱠ ᱠᱷᱟᱹᱛᱤᱨ ᱛᱮ᱾ ᱫᱚᱦᱲᱟ ᱛᱮ ᱩᱱᱤ ᱜᱚᱜᱚ ᱦᱚᱲ ᱡᱩᱯᱲᱩᱵ ᱮ ᱠᱷᱟᱱ ᱤᱧ ᱞᱟᱹᱭᱟ᱾ ᱤᱧ ᱱᱤᱛᱚᱜ ᱱᱤᱨᱢᱚᱞ ᱜᱚᱢᱠᱮ ᱴᱷᱮᱱ ᱪᱟᱞᱟᱜᱼᱟ᱾ ᱱᱤᱨᱢᱚᱞ ᱜᱚᱢᱠᱮ, ᱱᱤᱛᱚᱜ ᱡᱩᱫᱤ ᱢᱮᱱ ᱦᱩᱭᱩᱜ ᱠᱷᱟᱱ, ᱡᱷᱟᱲᱠᱷᱚᱸᱰ ᱯᱚᱱᱚᱛ ᱨᱮ ᱠᱷᱟᱥ ᱠᱟᱨᱛᱮ ᱡᱩᱫᱤ ᱦᱚᱲ ᱦᱚᱯᱚᱱᱟᱜ ᱟᱹᱰᱤ ᱡᱟᱹᱥᱛᱤ ᱦᱟᱥᱟ ᱢᱮᱱᱟᱜ ᱟᱠᱟᱫᱟ, ᱟᱨ ᱦᱟᱥᱟ ᱪᱮᱛᱟᱱ ᱨᱮ ᱱᱤᱛᱚᱜ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱮᱴᱟᱜ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱱᱚᱡᱚᱨ ᱧᱮᱞ ᱧᱟᱢᱚᱜ ᱠᱟᱱᱟ᱾ ᱱᱚᱣᱟ ᱢᱩᱫᱽᱨᱮ ᱧᱮᱞᱚᱜ ᱠᱟᱱᱟ ᱡᱮ ᱟᱹᱫᱤᱢ ᱦᱚᱲ ᱠᱚᱣᱟᱜ ᱦᱟᱥᱟ ᱟᱠᱚ ᱠᱚ ᱟᱹᱰᱤ ᱮᱲᱮ ᱠᱟᱛᱮ ᱠᱚ ᱨᱮᱡ ᱦᱚᱪᱚᱜ ᱠᱟᱱᱟ, ᱟᱨ ᱚᱱᱟ ᱦᱟᱥᱟ ᱨᱮᱜᱮ ᱮᱴᱟᱜ ᱡᱟᱦᱟᱸᱭ ᱦᱚᱲ ᱢᱮᱱᱟᱜ ᱟᱠᱟᱫ ᱠᱚᱣᱟ, ᱩᱱᱠᱩ ᱢᱟᱹᱞᱤᱠ ᱠᱚ ᱛᱮᱭᱟᱨᱚᱜ ᱠᱟᱱᱟ᱾ ᱱᱚᱣᱟ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱟᱹᱛᱩ ᱨᱮᱭᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱛᱮᱦᱮᱧ ᱚᱱᱟ ᱦᱟᱥᱟ ᱨᱮᱭᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱥᱟᱶ ᱥᱟᱶᱛᱮ ᱡᱟᱦᱟᱸ ᱞᱮᱠᱟᱱᱟᱜ ᱮᱴᱠᱮᱴᱚᱬᱮ ᱚᱸᱰᱮ ᱧᱮᱞ ᱧᱟᱢᱚᱜ ᱠᱟᱱᱟ, ᱱᱚᱣᱟ ᱠᱚ ᱤᱫᱤ ᱠᱟᱛᱮ ᱱᱤᱨᱢᱚᱞ ᱜᱚᱢᱠᱮ, ᱟᱵᱮᱱᱟᱜ ᱪᱮᱫ ᱢᱮᱱ? ᱢᱤᱫᱴᱮᱱ ᱱᱟᱨᱟ ᱢᱮᱱᱟᱜᱼᱟ ᱡᱷᱟᱲᱠᱷᱚᱸᱰ ᱨᱮ, ᱟᱹᱰᱤ ᱯᱨᱚᱥᱤᱫᱷ, ᱟᱨ ᱚᱱᱟ ᱱᱟᱨᱟ ᱢᱮᱛᱟᱜ ᱢᱮ, ᱮᱢᱯᱤ ᱦᱚᱸᱭ ᱵᱮᱱᱟᱣᱮᱫ ᱠᱚᱣᱟ, ᱮᱢᱮᱞᱮ ᱦᱚᱸᱭ ᱵᱮᱱᱟᱣᱮᱫ ᱠᱚᱣᱟ, ᱱᱤᱱᱟᱹᱜ ᱦᱟᱹᱵᱤᱡ ᱫᱟᱲᱮᱭᱟᱜᱼᱟ ᱚᱱᱟ ᱱᱟᱨᱟ ᱨᱮᱱᱟᱜ ᱛᱟᱠᱚᱛ, ᱵᱚᱞᱮ ᱥᱚᱨᱠᱟᱨ ᱦᱚᱸᱭ ᱵᱮᱱᱟᱣ ᱩᱛᱟᱹᱨᱟ᱾ ᱟᱨ ᱚᱱᱟ ᱱᱟᱨᱟ ᱨᱮᱭᱟᱜ ᱧᱩᱛᱩᱢ ᱫᱚ ᱠᱟᱱᱟ, "ᱡᱚᱞ ᱡᱚᱝᱜᱚᱞ ᱡᱟᱢᱤᱱ ᱦᱟᱢᱟᱨᱟ ᱦᱟᱭ, ᱦᱟᱢ ᱡᱟᱱ ᱫᱮᱝᱜᱮ ᱞᱮᱠᱤᱱ ᱡᱟᱢᱤᱱ ᱱᱟᱦᱤ ᱫᱮᱝᱜᱮ᱾" ᱱᱚᱣᱟ ᱱᱟᱨᱟ ᱫᱚ ᱟᱹᱰᱤ ᱱᱟᱢᱤ ᱜᱮᱭᱟ, ᱟᱹᱰᱤ ᱱᱟᱢᱰᱟᱠ ᱜᱮᱭᱟ᱾ ᱱᱚᱣᱟ ᱱᱟᱨᱟ ᱢᱮᱛᱟᱜ ᱢᱮ, ᱛᱤᱱ ᱨᱮ ᱡᱷᱟᱲᱠᱷᱚᱸᱰ ᱵᱟᱝ ᱵᱮᱱᱟᱣ ᱠᱟᱱ ᱛᱟᱦᱮᱱᱟ, ᱩᱱ ᱠᱷᱚᱱ ᱱᱚᱣᱟ ᱱᱟᱨᱟ ᱫᱚ ᱱᱤᱛ ᱦᱟᱹᱵᱤᱡ ᱢᱮᱱᱟᱜ ᱜᱮᱭᱟ᱾ ᱟᱨ ᱵᱟᱰᱟᱭ ᱵᱟᱝ ᱯᱟᱥᱮᱡ ᱱᱚᱣᱟ ᱱᱟᱨᱟ ᱨᱮᱱᱟᱜ ᱩᱯᱭᱳᱜᱤᱛᱟ, ᱢᱮᱛᱟᱜ ᱢᱮ, ᱵᱮᱣᱦᱟᱨ ᱛᱤᱱᱟᱹᱜ ᱫᱤᱱ ᱦᱟᱹᱵᱤᱡ ᱪᱚ ᱛᱟᱦᱮᱱᱟ᱾ ᱢᱮᱱᱠᱷᱟᱱ ᱱᱚᱣᱟ ᱫᱚ ᱮᱠᱮᱱ ᱢᱚᱦᱚᱡ ᱱᱟᱨᱟ ᱵᱷᱳᱨ ᱜᱮ ᱛᱟᱦᱮᱱ ᱠᱟᱱᱟ᱾ ᱟᱨ ᱵᱟᱹᱠᱤ ᱡᱩᱫᱤᱢ ᱧᱮᱞ ᱞᱮᱠᱷᱟᱱ, ᱡᱚᱞ ᱡᱚᱝᱜᱚᱞ ᱡᱟᱢᱤᱱ ᱦᱟᱢᱟᱨᱟ ᱦᱟᱭ, ᱟᱨ ᱵᱟᱫ ᱵᱟᱹᱠᱤ ᱫᱚ ᱡᱚᱛᱚ ᱞᱩᱴ ᱦᱩᱭᱩᱜ ᱠᱟᱱᱟ᱾ ᱡᱚᱞ ᱡᱚᱝᱜᱚᱞ ᱡᱟᱢᱤᱱ ᱡᱷᱟᱲᱠᱷᱚᱸᱰ ᱨᱮ ᱡᱚᱛᱚ ᱞᱩᱴ ᱦᱩᱭᱩᱜ ᱠᱟᱱᱟ᱾ ᱦᱚᱲ ᱴᱷᱮᱱ ᱫᱚ ᱪᱮᱫ ᱢᱮᱱᱟᱜᱼᱟ? ᱡᱟᱭᱜᱟ ᱢᱮᱱᱟᱜᱼᱟ, ᱡᱩᱢᱤ ᱢᱮᱱᱟᱜᱼᱟ, ᱟᱨ ᱮᱴᱟᱜ ᱡᱟᱹᱛ ᱴᱷᱮᱱ ᱫᱚ ᱡᱟᱭᱜᱟ ᱡᱩᱢᱤ ᱵᱟᱹᱱᱩᱜᱼᱟ᱾ ᱟᱨ ᱮᱴᱟᱜ ᱡᱟᱹᱛ ᱫᱚ ᱦᱚᱲ ᱦᱚᱯᱚᱱᱟᱜ ᱡᱟᱭᱜᱟ ᱡᱩᱢᱤ ᱞᱟᱹᱜᱤᱫ ᱜᱤᱫᱤ ᱞᱮᱠᱟ ᱠᱚ ᱢᱮᱞᱮ ᱢᱮᱞᱮ ᱵᱟᱲᱟᱭ ᱠᱟᱱᱟ᱾ ᱢᱮᱛᱟᱜ ᱢᱮ, ᱪᱮᱛᱟᱱ ᱨᱮ ᱱᱚᱣᱟ ᱱᱩᱱᱟᱹᱜ ᱩᱯᱡᱟᱣ ᱟᱨ ᱱᱩᱱᱟᱹᱜ ᱵᱚᱞᱮ ᱟᱵᱚᱞ ᱡᱩᱢᱤ ᱢᱮᱱᱟᱜᱼᱟ, ᱪᱟᱥ ᱟᱵᱟᱫ ᱡᱚᱛᱚᱣᱟᱜ ᱜᱮ ᱦᱩᱭᱩᱜᱼᱟ᱾ ᱟᱨ ᱡᱩᱫᱤᱢ ᱧᱮᱞ ᱞᱮᱠᱷᱟᱱ, ᱚᱱᱟ ᱦᱟᱥᱟ ᱠᱷᱚᱱ ᱞᱟᱛᱟᱨᱮᱢ ᱥᱮᱱ ᱞᱮᱱᱠᱷᱟᱱ, ᱫᱷᱤᱨᱤ ᱢᱮᱱᱟᱜᱼᱟ, ᱠᱚᱭᱞᱟ ᱢᱮᱱᱟᱜᱼᱟ, ᱛᱟᱸᱵᱟ ᱢᱮᱱᱟᱜᱼᱟ, ᱟᱵᱷᱨᱟᱠ ᱢᱮᱱᱟᱜᱼᱟ᱾ ᱴᱷᱤᱠ ᱜᱮᱭᱟ, ᱟᱵᱚ ᱡᱟᱭᱜᱟ ᱢᱮᱱᱟᱜ ᱛᱮᱵᱚᱱ ᱪᱟᱥᱚᱜ ᱠᱟᱱᱟ ᱵᱚ, ᱟᱨ ᱪᱟᱥ ᱠᱟᱛᱮ ᱵᱚ ᱟᱹᱥᱩᱞᱚᱜ ᱠᱟᱱᱟ᱾ ᱢᱮᱱᱠᱷᱟᱱ ᱱᱚᱣᱟ ᱦᱟᱥᱟ ᱞᱟᱛᱟᱨ ᱨᱮ ᱚᱠᱟ ᱠᱷᱟᱱᱤᱡᱽ ᱥᱚᱢᱯᱚᱫᱟ ᱢᱮᱱᱟᱜᱼᱟ, ᱛᱮᱦᱮᱧ ᱦᱟᱹᱵᱤᱡ ᱮᱢ ᱧᱮᱞ ᱞᱮᱠᱷᱟᱱ ᱚᱱᱟ ᱨᱮᱱ ᱢᱟᱹᱞᱤᱠ ᱠᱚ ᱚᱠᱚᱭ ᱠᱟᱱᱟ, ᱟᱨ ᱚᱱᱟ ᱨᱮᱱᱟᱜ ᱯᱷᱟᱭᱫᱟ ᱚᱠᱚᱭ ᱠᱚ ᱧᱟᱢ ᱠᱟᱫᱟ? ᱡᱩᱫᱤ ᱡᱟᱦᱟᱸ ᱨᱮ ᱠᱚᱭᱞᱟ ᱩᱰᱩᱠ ᱠᱟᱱ ᱠᱷᱟᱡ, ᱢᱮᱛᱟᱜ ᱢᱮ ᱢᱟᱯᱷᱤᱭᱟ ᱚᱸᱰᱮ ᱫᱚ ᱡᱚᱛᱚ ᱠᱷᱚᱡ ᱡᱟᱹᱥᱛᱤ ᱯᱷᱟᱭᱫᱟ ᱠᱚ ᱧᱟᱢ ᱠᱟᱫᱟ, ᱟᱨ ᱚᱸᱰᱮᱱ ᱠᱚ ᱦᱚᱲ ᱫᱚᱠᱚ ᱟᱫ ᱟᱠᱟᱱᱟ ᱟᱨ ᱠᱚ ᱫᱟᱵᱟᱣ ᱦᱚᱪᱚ ᱠᱟᱱᱟ᱾ ᱡᱟᱦᱟᱸ ᱡᱟᱭᱜᱟ ᱨᱮ ᱫᱷᱤᱨᱤ ᱢᱮᱥᱤᱱ ᱢᱮᱱᱟᱜᱼᱟ, ᱥᱮ ᱚᱸᱰᱮ ᱫᱷᱤᱨᱤ ᱠᱷᱟᱫᱟᱱ ᱢᱮᱱᱟᱜᱼᱟ, ᱚᱸᱰᱮᱱᱟᱜ ᱦᱚᱸ ᱚᱱᱟ ᱦᱟᱞ ᱠᱟᱱ ᱜᱮᱭᱟ᱾ ᱚᱱᱟ ᱟᱛᱳ ᱨᱮᱱ ᱫᱚ ᱢᱮᱛᱟᱜ ᱢᱮ ᱚᱱᱟ ᱢᱮᱥᱤᱱ ᱨᱮᱭᱟᱜ ᱮᱠᱮᱱ ᱫᱷᱩᱲᱤ ᱠᱚ ᱧᱟᱢ ᱮᱫᱟ, ᱫᱷᱩᱲᱤ ᱠᱚ ᱧᱟᱢ ᱮᱫᱟ, ᱫᱷᱩᱞᱠᱟᱱ ᱠᱚ ᱧᱟᱢ ᱮᱫᱟ, ᱨᱩᱣᱟᱹ ᱠᱚ ᱧᱟᱢ ᱮᱫᱟ, ᱢᱚᱡᱽ ᱞᱮᱠᱟᱱᱟᱜ ᱧᱩᱭ ᱫᱟᱜ ᱵᱟᱠᱚ ᱧᱟᱢ ᱮᱫᱟ᱾ ᱟᱨ ᱱᱚᱝᱠᱟ ᱞᱮᱠᱟᱛᱮ ᱚᱸᱰᱮᱱ ᱠᱚᱣᱟᱜ ᱪᱮᱫ ᱮᱢ ᱢᱮᱱᱟ, ᱩᱢᱮᱨ ᱦᱚᱸ ᱜᱷᱟᱴᱟᱜ ᱠᱟᱱ ᱛᱟᱠᱚᱣᱟ, ᱨᱩᱣᱟᱹ ᱧᱟᱢᱮᱫ ᱠᱚᱣᱟ᱾ ᱟᱨ ᱚᱱᱟ ᱨᱮᱱᱟᱜ ᱯᱷᱟᱭᱫᱟ ᱫᱚ ᱮᱴᱟᱜ ᱨᱮᱱ ᱠᱚᱜᱮ ᱨᱮᱡ ᱤᱫᱤ ᱡᱚᱝ ᱠᱟᱱᱟ᱾ ᱡᱟᱭᱜᱟ ᱢᱟ ᱢᱮᱱᱟᱜ ᱛᱟᱵᱚᱱ, ᱡᱩᱢᱤ ᱢᱟ ᱢᱮᱱᱟᱜ ᱛᱟᱵᱚᱱ, ᱢᱮᱱᱠᱷᱟᱱ ᱵᱤᱪᱚᱞᱤᱭᱟ ᱦᱮᱡ ᱠᱟᱛᱮ ᱱᱚᱣᱟ ᱠᱚ ᱪᱤᱠᱟᱹ ᱛᱮᱠᱚ ᱞᱩᱴ ᱤᱫᱤᱭᱮᱫᱟ? ᱱᱚᱰᱮ ᱜᱚᱜᱚ ᱛᱤᱱᱟᱹᱜ ᱢᱚᱡᱮ ᱢᱮᱱ ᱠᱮᱫᱟ, ᱢᱮᱱᱠᱷᱟᱱ ᱛᱤᱨ ᱠᱚ ᱦᱮᱡ ᱞᱮᱱᱟ ᱩᱱ ᱡᱚᱠᱷᱚᱱ ᱛᱤᱱᱟᱹᱜ ᱢᱚᱡᱽ ᱠᱚ ᱵᱩᱞᱟᱹᱣ ᱠᱮᱫ ᱠᱚᱣᱟ, ᱵᱚᱞᱮ ᱟᱯᱮ ᱯᱚᱭᱥᱟ ᱯᱮ ᱧᱟᱢᱟ, ᱨᱳᱡᱽᱜᱟᱨ ᱯᱮ ᱧᱟᱢᱟ, ᱟᱨ ᱱᱚᱰᱮ ᱠᱷᱩᱞᱟᱹᱣ ᱞᱮᱱᱠᱷᱟᱱ ᱡᱚᱛᱚ ᱦᱚᱲᱟᱜ ᱯᱷᱟᱭᱫᱟ ᱦᱩᱭᱩᱜᱼᱟ᱾ ᱵᱟᱰᱟᱭ ᱜᱮᱭᱟᱵᱚ ᱵᱮᱨᱳᱡᱽᱜᱟᱨ ᱢᱟ ᱛᱤᱱᱟᱹᱜ ᱢᱮᱱᱟᱜᱼᱟ ᱡᱷᱟᱲᱠᱷᱚᱸᱰ ᱞᱮᱠᱟᱱ ᱯᱚᱱᱚᱛ ᱨᱮ, ᱟᱨ ᱱᱩᱠᱩ ᱦᱚᱸ ᱨᱳᱡᱽᱜᱟᱨ ᱨᱮᱱᱟᱜ, ᱨᱳᱡᱤ ᱨᱩᱴᱤ ᱨᱮᱱᱟᱜ ᱪᱤᱱᱛᱟᱹ ᱨᱮ ᱱᱚᱣᱟ ᱠᱚ ᱟᱲᱟᱜ ᱟᱫ ᱠᱚᱣᱟ᱾ ᱢᱮᱱᱠᱷᱟᱱ ᱴᱷᱤᱠ ᱠᱚ ᱢᱮᱱ ᱠᱟᱫᱟ, ᱦᱚᱲ ᱯᱮᱲᱟ ᱥᱟᱨᱡᱚᱢ ᱠᱷᱩᱱᱴᱤ, ᱫᱤᱠᱩ ᱯᱮᱲᱟ ᱡᱟᱹᱱᱩᱢ ᱡᱟᱹᱱᱴᱤ᱾ ᱢᱮᱛᱟᱜ ᱢᱮ, ᱥᱩᱭ ᱞᱮᱠᱟ ᱠᱚ ᱵᱚᱞᱚᱜᱼᱟ, ᱯᱟᱞ ᱞᱮᱠᱟ ᱠᱚ ᱫᱟᱨᱚᱜᱼᱟ᱾ ᱛᱮᱦᱮᱧ ᱩᱱᱤ ᱦᱚᱲ ᱥᱩᱭ ᱞᱮᱠᱟᱭ ᱵᱚᱞᱚᱭᱮᱱᱟ ᱟᱨ ᱯᱟᱞ ᱞᱮᱠᱟᱭ ᱫᱟᱨ ᱮᱱᱟ᱾ ᱢᱮᱛᱟᱜ ᱢᱮ, ᱚᱠᱚᱭ ᱦᱚᱲ ᱱᱩᱠᱩ ᱵᱤᱨᱳᱫᱷ ᱠᱚ ᱨᱚᱲ ᱮᱫᱟ, ᱩᱱᱠᱩ ᱜᱮ ᱩᱞᱴᱟᱹᱣ ᱛᱮ ᱪᱤᱠᱟ ᱠᱚ ᱠᱮᱥ ᱟᱠᱚ ᱠᱟᱱᱟ᱾ ᱟᱨ ᱠᱮᱥ ᱫᱚ ᱱᱚᱣᱟ ᱤᱭᱟᱹᱛᱮ ᱠᱮᱥ ᱟᱠᱚ ᱠᱟᱱᱟ, ᱡᱮᱢᱚᱱ ᱩᱱᱤ ᱵᱤᱨᱳᱫᱷ ᱨᱮ ᱨᱚᱨᱚᱲ ᱦᱚᱲ ᱠᱚ ᱪᱟᱵᱟ ᱩᱛᱟᱹᱨᱚᱜ, ᱵᱚᱛᱚᱨ ᱛᱮ ᱵᱟᱠᱚ ᱨᱚᱲ᱾ ᱡᱟᱦᱟᱸᱭ ᱠᱚ ᱨᱚᱲ ᱠᱷᱟᱱ ᱩᱱᱠᱩ ᱜᱮ ᱠᱮᱥ ᱟᱠᱚᱣᱟ᱾ ᱵᱚᱛᱚᱨ ᱛᱮ ᱵᱟᱠᱚ ᱨᱚᱲᱟ, ᱛᱟᱭᱚᱢ ᱛᱮ ᱟᱡ ᱪᱮᱫ ᱮ ᱢᱮᱱᱟ ᱚᱱᱟ ᱜᱮ ᱦᱩᱭᱩᱜᱼᱟ᱾ ᱟᱨ ᱚᱱᱟ ᱡᱩᱜᱽ ᱨᱮ ᱚᱱᱟ ᱟᱛᱳ ᱨᱮᱱ ᱦᱚᱲ ᱤᱫᱤ ᱠᱚ ᱢᱮᱱᱫᱟ, ᱛᱤᱱᱟᱹᱜ ᱡᱩᱜᱽ, ᱚᱠᱟ ᱡᱩᱜᱽ ᱨᱮᱫᱚ ᱦᱩᱞ ᱦᱩᱭ ᱞᱮᱱ, ᱟᱨ ᱦᱩᱞ ᱠᱷᱚᱱ ᱞᱟᱦᱟ ᱠᱮᱱᱟᱨᱟᱢᱟᱜ ᱥᱟᱥᱚᱱ ᱛᱟᱦᱮᱸ ᱠᱟᱱ, ᱟᱨ ᱢᱚᱦᱮᱥᱞᱟᱞ ᱫᱚᱨᱚᱜᱟ ᱟᱨ ᱠᱮᱱᱟᱨᱟᱢ ᱢᱤᱞᱟᱹᱣ ᱠᱟᱛᱮ ᱚᱸᱰᱮᱱ ᱠᱚ ᱦᱚᱲ ᱠᱚ ᱜᱟᱧᱡᱚᱱᱮᱫ ᱠᱚ ᱛᱟᱦᱮᱸᱫ ᱟᱨ ᱠᱚ ᱠᱚᱪᱞᱚᱱᱮᱫ ᱠᱚ ᱛᱟᱦᱮᱸᱫ᱾ ᱱᱚᱣᱟ ᱟᱛᱳ ᱨᱮᱦᱚᱸ ᱤᱱᱟᱹ ᱜᱮ ᱦᱩᱭᱩᱜ ᱠᱟᱱᱟ᱾ ᱟᱫᱚ ᱛᱤᱦᱤᱧ ᱮᱢ ᱧᱮᱞ ᱞᱮᱠᱷᱟᱱ ᱦᱚᱲᱟᱜ ᱡᱟᱭᱜᱟ ᱠᱤᱨᱤᱧ ᱨᱮ ᱵᱟᱢ, ᱮᱴᱟᱜ ᱡᱟᱹᱛ ᱵᱟᱠᱚ ᱠᱤᱨᱤᱧ ᱫᱟᱲᱮᱭᱟᱜᱼᱟ, ᱮᱴᱟᱜ ᱡᱟᱹᱛ ᱞᱤᱡ ᱨᱮ ᱵᱟᱠᱚ ᱦᱟᱛᱟᱣ ᱫᱟᱲᱮᱭᱟᱜᱼᱟ, ᱮᱴᱟᱜ ᱡᱟᱹᱛ ᱟᱢ ᱫᱟᱱ ᱯᱟᱛᱨᱚ ᱨᱮ ᱵᱟᱢ ᱮᱢ ᱫᱟᱲᱮᱭᱟᱜᱼᱟ᱾ ᱮᱱ ᱵᱚᱞᱮ ᱠᱤᱥᱤ ᱵᱷᱤ ᱨᱩᱯ ᱨᱮ ᱡᱟᱦᱟᱸ ᱞᱮᱠᱟ ᱛᱮᱜᱮ ᱮᱴᱟᱜ ᱡᱟᱹᱛ ᱨᱮ ᱟᱵᱚᱣᱟᱜ ᱡᱟᱭᱜᱟ ᱫᱚ ᱵᱟᱝ ᱴᱨᱟᱱᱥᱯᱷᱟᱨᱚᱜᱼᱟ, ᱵᱟᱝ ᱪᱟᱞᱟᱜᱼᱟ᱾ ᱮᱱᱦᱚᱸ ᱱᱩᱠᱩ ᱵᱤᱪᱚᱞᱤᱭᱟ ᱪᱮᱫ ᱠᱚ ᱪᱮᱠᱟᱭᱮᱫᱟ? ᱚᱸᱰᱮᱱᱟᱜ ᱞᱤᱡ ᱟᱨ ᱚᱱᱟ ᱠᱨᱟᱥᱟᱨ ᱨᱮᱱᱟᱜ ᱛᱤᱱᱟᱹᱜ ᱠᱟᱜᱚᱡᱟᱛ ᱠᱟᱱᱟ ᱫᱚ ᱦᱚᱲᱟᱜ ᱧᱩᱛᱩᱢ ᱛᱮᱠᱚ ᱵᱮᱱᱟᱣ ᱮᱫᱟ᱾ ᱦᱚᱲᱟᱜ ᱧᱩᱛᱩᱢ ᱨᱮ ᱵᱮᱱᱟᱣ ᱠᱟᱛᱮ ᱚᱱᱟ ᱨᱮᱱᱟᱜ ᱛᱤᱱᱟᱹᱜ ᱯᱷᱟᱭᱤᱞ ᱯᱮᱯᱟᱨ ᱠᱟᱱᱟ ᱚᱱᱟ ᱫᱚ ᱟᱠᱚ ᱴᱷᱮᱱ ᱠᱚ ᱫᱚᱦᱚᱭᱮᱫᱟ᱾ ᱟᱨ ᱵᱤᱪᱚᱞ ᱞᱮᱠᱟ ᱦᱮᱡ ᱠᱟᱛᱮ ᱚᱸᱰᱮ ᱪᱤᱠᱟᱹᱭ ᱫᱟᱠᱚ, ᱪᱟᱞᱟᱣ ᱫᱟᱠᱚ᱾ ᱟᱨ ᱚᱸᱰᱮᱱ ᱠᱚ ᱦᱚᱲ ᱫᱚ ᱢᱮᱛᱟᱜ ᱢᱮ ᱤᱱᱠᱟ ᱜᱮᱠᱚ ᱛᱟᱦᱮᱱ ᱠᱟᱱᱟ, ᱥᱮᱭ ᱥᱩᱠᱨᱤ ᱥᱮᱫᱟᱭ ᱞᱩᱵᱩᱜ ᱢᱟᱨᱮ ᱰᱟᱠᱟᱴᱟᱜ, ᱢᱮᱛᱟᱜ ᱢᱮ ᱯᱟᱹᱦᱤᱞ ᱞᱮᱠᱟ ᱠᱚ ᱛᱟᱦᱮᱱ ᱠᱟᱱᱟ, ᱚᱠᱟᱴᱟᱜ ᱚᱵᱚᱥᱛᱟ ᱨᱮ ᱮᱦᱚᱵ ᱨᱮᱠᱚ ᱛᱟᱦᱮᱸ ᱠᱟᱱ᱾ ᱟᱨ ᱚᱸᱰᱮᱱᱟᱜ ᱥᱚᱱᱟ, ᱚᱸᱰᱮᱱᱟᱜ ᱯᱚᱭᱥᱟ ᱴᱟᱠᱟ ᱫᱚ ᱵᱟᱨᱦᱮ ᱨᱮᱱ ᱦᱚᱲ ᱠᱚ ᱜᱮᱞᱮᱡ ᱤᱫᱤ ᱡᱚᱝ ᱠᱟᱱᱟ᱾ ᱱᱤᱱᱟᱹᱜ ᱦᱟᱹᱵᱤᱡ ᱛᱮᱦᱮᱧ ᱵᱚ ᱧᱮᱞ ᱮᱫᱟ, ᱚᱸᱰᱮᱱ ᱠᱚ ᱦᱚᱲ ᱟᱠᱚᱣᱟᱜ ᱚᱠᱟᱴᱟᱜ ᱫᱚ ᱨᱳᱡᱤ ᱨᱩᱴᱤ ᱨᱮᱭᱟᱜ ᱠᱟᱱᱟ, ᱢᱮᱛᱟᱜ ᱢᱮ ᱢᱚᱡᱽᱫᱩᱨᱤ ᱫᱚᱨ, ᱞᱮᱵᱚᱨ ᱨᱮᱭᱟᱜ ᱫᱚᱨ, ᱚᱱᱟ ᱵᱟᱵᱚᱛ ᱠᱚ ᱞᱟᱹᱲᱦᱟᱹᱭ ᱠᱟᱱ ᱠᱷᱟᱱ ᱩᱞᱴᱟᱹᱣ ᱛᱮ ᱱᱩᱠᱩ ᱪᱮᱫ ᱠᱚ ᱠᱮᱥ ᱟᱠᱚ ᱠᱟᱱᱟ? 70,000 ᱯᱚᱭᱥᱟᱭ ᱨᱮᱡ ᱠᱮᱫ ᱞᱮᱭᱟ, ᱜᱚᱡᱮᱧ ᱠᱟᱱ ᱛᱟᱦᱮᱸᱫ ᱟᱠᱚ᱾ ᱟᱨᱮ, ᱦᱚᱲ ᱫᱚ ᱛᱤᱥ ᱞᱩᱞᱩᱴ ᱦᱚᱲ ᱵᱚ ᱦᱩᱭᱱᱟ? ᱤᱧ ᱡᱩᱫᱤ ᱤᱧᱟᱹᱜ ᱞᱮᱵᱚᱨ ᱨᱮᱱᱟᱜ ᱨᱮᱴ ᱤᱧ ᱠᱚᱠᱚᱭ ᱠᱟᱱ ᱠᱷᱟᱡ, ᱤᱧᱟᱹᱜ ᱦᱚᱠ ᱤᱧ ᱠᱚᱠᱚᱭ ᱠᱟᱱ ᱠᱷᱟᱡ, ᱵᱚᱞᱮ ᱤᱧ ᱫᱚ ᱪᱤᱞᱤᱧ ᱵᱮᱱᱟᱣᱱᱟ? ᱢᱤᱫᱴᱮᱱ ᱜᱚᱜᱚᱡ ᱦᱚᱲ, ᱢᱤᱫᱴᱮᱱ ᱦᱚᱲ ᱞᱩᱴ ᱦᱮᱱᱛᱟᱭ ᱦᱚᱲ, ᱟᱫᱚ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱟᱢ ᱩᱱᱤ ᱵᱤᱨᱳᱫᱷ ᱨᱮ ᱨᱚᱲ ᱢᱮ, ᱛᱚᱵᱮ ᱟᱢ ᱫᱚ ᱪᱤᱞᱤ ᱵᱮᱱᱟᱣ ᱢᱮᱭᱟ? ᱞᱩᱞᱩᱴ ᱦᱚᱲᱮ ᱵᱮᱱᱟᱣ ᱢᱮᱭᱟ᱾ ᱟᱢ ᱩᱱᱤ ᱵᱤᱨᱳᱫᱷ ᱨᱮ ᱨᱚᱲ ᱢᱮ, ᱛᱚᱵᱮ ᱟᱢ ᱫᱚ ᱪᱤᱞᱤ ᱵᱮᱱᱟᱣ ᱢᱮᱭᱟ? ᱢᱮᱛᱟᱜ ᱢᱮ ᱦᱚᱲ ᱫᱟᱫᱟᱞ ᱦᱚᱲᱮ ᱵᱮᱱᱟᱣ ᱢᱮᱭᱟ᱾ ᱟᱨ ᱱᱚᱝᱠᱟ ᱞᱮᱠᱟᱛᱮ ᱠᱮᱥ ᱠᱟᱛᱮ ᱟᱨ ᱟᱢ ᱡᱮᱦᱮᱞ ᱤᱫᱤ ᱦᱚᱴᱚ ᱠᱟᱢ ᱨᱮᱭᱟᱜ ᱠᱩᱨᱩᱢᱩᱴᱩᱭᱟ, ᱡᱮᱢᱚᱱ ᱩᱱᱤ ᱵᱤᱨᱳᱫᱷ ᱨᱮ ᱨᱚᱨᱚᱲ ᱦᱚᱲ ᱠᱚ ᱪᱟᱵᱟᱜ᱾ ᱟᱨ ᱱᱚᱣᱟ ᱠᱷᱚᱱ ᱵᱷᱟᱵᱽᱱᱟ ᱨᱮᱭᱟᱜ ᱠᱟᱛᱷᱟ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱛᱮᱦᱮᱧ ᱢᱟᱱᱚᱛᱟᱱ ᱦᱮᱢᱚᱱᱛ ᱥᱚᱨᱮᱱ ᱟᱜ ᱥᱚᱨᱠᱟᱨ ᱠᱟᱱᱟ, ᱟᱵᱚ ᱵᱚ ᱢᱮᱱᱟ ᱟᱵᱚᱣᱟᱜ ᱨᱟᱡᱽ, ᱟᱵᱚᱣᱟᱜ ᱫᱤᱥᱚᱢ ᱨᱮᱭᱟᱜ ᱥᱚᱨᱠᱟᱨ ᱠᱟᱱᱟ᱾ ᱛᱮᱦᱮᱧ ᱥᱚᱨᱠᱟᱨ ᱨᱮᱱ ᱦᱚᱲ ᱱᱚᱣᱟ ᱵᱟᱰᱟᱭ ᱡᱟᱹᱨᱩᱲ ᱠᱟᱱ ᱛᱟᱠᱚᱣᱟ᱾ ᱟᱨ ᱛᱮᱦᱮᱧ ᱱᱩᱠᱩ ᱚᱠᱟᱴᱟᱜ ᱫᱚ ᱥᱤᱠᱟᱭᱚᱛ ᱠᱚ ᱮᱢ ᱠᱟᱫᱟ, ᱪᱮᱫᱟᱜ ᱱᱚᱣᱟ ᱥᱤᱠᱟᱭᱚᱛ ᱨᱮ ᱠᱟᱨᱣᱟᱭ ᱵᱟᱝ ᱦᱩᱭᱩᱜ ᱠᱟᱱᱟ, ᱚᱱᱟ ᱥᱚᱨᱠᱟᱨ ᱨᱮᱱ ᱦᱚᱲ ᱴᱷᱮᱱ ᱠᱩᱞᱤ ᱡᱟᱹᱨᱩᱲ ᱠᱟᱱᱟ᱾ ᱟᱭᱢᱟ ᱥᱟᱨᱦᱟᱣ᱾ ᱮᱠᱟᱞ, ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ, ᱡᱟᱦᱟᱸ ᱞᱮᱠᱟ ᱚᱱᱟ ᱢᱮᱱ ᱜᱟᱱᱚᱜᱼᱟ ᱡᱮ ᱟᱹᱫᱤᱢ ᱦᱚᱲ ᱠᱚᱣᱟᱜ ᱯᱚᱱᱚᱛ ᱠᱟᱱᱟ, ᱟᱹᱫᱤᱵᱟᱹᱥᱤ ᱠᱚᱣᱟᱜ ᱯᱚᱱᱚᱛ ᱠᱟᱱᱟ ᱡᱷᱟᱲᱠᱷᱚᱸᱰ ᱯᱚᱱᱚᱛ, ᱢᱮᱱᱠᱷᱟᱱ ᱟᱹᱫᱤᱢ ᱦᱚᱲ ᱠᱚᱜᱮ ᱱᱤᱛᱚᱜ ᱦᱟᱞᱮ ᱰᱟᱞᱮ ᱨᱮ ᱛᱮᱦᱮᱧ ᱟᱹᱰᱤ ᱜᱟᱱ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱥᱟᱶᱛᱮ ᱟᱠᱚᱣᱟᱜ ᱡᱟᱦᱟᱸ ᱩᱛᱱᱟᱹᱣ ᱨᱮᱭᱟᱜ ᱠᱟᱹᱢᱤ ᱞᱟᱹᱜᱤᱫ ᱠᱚ ᱪᱷᱩᱴᱟᱹᱣ ᱠᱟᱱᱟ, ᱢᱮᱱᱠᱷᱟᱱ ᱚᱱᱠᱟᱱ ᱜᱚᱲᱚ ᱵᱟᱝ ᱠᱚ ᱧᱟᱢ ᱮᱫᱟ᱾ ᱤᱧ ᱜᱚᱜᱚ ᱴᱷᱮᱱ ᱫᱚᱦᱲᱟ ᱛᱤᱧ ᱪᱟᱞᱟᱜᱼᱟ᱾ ᱜᱚᱜᱚ, ᱢᱮᱱ ᱞᱮᱠᱷᱟᱱ ᱚᱱᱟ ᱠᱚ ᱟᱛᱳ ᱴᱚᱴᱷᱟ ᱨᱮᱱ ᱡᱟᱦᱟᱸ ᱛᱤᱱᱟᱹᱜ ᱜᱮ ᱡᱚᱱ ᱯᱨᱚᱛᱤᱱᱤᱫᱷᱤ ᱢᱮᱱᱟᱜ ᱟᱠᱟᱫ ᱠᱚᱣᱟ, ᱢᱩᱠᱷᱤᱭᱟᱹ ᱢᱮᱱᱟᱜ ᱟᱠᱟᱫ ᱠᱚᱣᱟ, ᱥᱮ ᱚᱸᱰᱮ ᱨᱮᱱ ᱡᱟᱦᱟᱸ ᱛᱤᱱᱟᱹᱜ ᱜᱮ MLA ᱢᱮᱱᱟᱜ ᱟᱠᱟᱫ ᱠᱚᱣᱟ, MP ᱢᱮᱱᱟᱜ ᱟᱠᱟᱫ ᱠᱚᱣᱟ, ᱱᱚᱝᱠᱟ ᱱᱚᱣᱟ ᱠᱚ ᱜᱷᱚᱴᱚᱱ ᱵᱟᱵᱚᱫ ᱛᱮ ᱟᱯᱮ ᱯᱮ ᱞᱟᱹᱭ ᱟᱠᱟᱫ ᱠᱚᱣᱟ ᱥᱮ ᱵᱟᱝ? ᱥᱮ ᱟᱨᱦᱚᱸ ᱛᱤᱱᱟᱹᱜ ᱜᱟᱱ ᱟᱛᱳ ᱦᱚᱲ ᱢᱮᱱᱟᱜ ᱟᱠᱟᱫ ᱠᱚᱣᱟ ᱡᱮ ᱱᱚᱝᱠᱟᱱ ᱮᱴᱠᱮᱴᱚᱬᱮ ᱱᱤᱛ ᱠᱚ ᱥᱟᱦᱟᱣᱮᱫ ᱠᱟᱱᱟ? ᱞᱟᱹᱭ ᱠᱟᱣᱟᱜ ᱠᱚ ᱜᱮᱭᱟᱞᱮ ᱵᱟᱹᱵᱩ᱾ ᱩᱱᱠᱩ ᱫᱚ ᱵᱚᱞᱮ ᱪᱮᱫ ᱥᱟᱯᱷᱟ ᱥᱟᱹᱯᱷᱤᱧ ᱢᱮᱱᱫᱟ, ᱵᱚᱞᱮ ᱩᱱᱤ ᱥᱮᱫ ᱜᱮ ᱡᱟᱹᱥᱛᱤ ᱠᱚ ᱥᱟᱯᱳᱨᱴᱟᱨ ᱠᱟᱱᱟ᱾ ᱚᱱᱠᱟᱱᱟᱜ ᱨᱟᱡᱽᱱᱤᱛᱤ ᱱᱚᱰᱮ ᱠᱚ ᱦᱩᱭ ᱦᱚᱪᱚᱭᱮᱫᱟ ᱡᱮ ᱵᱚᱞᱮ ᱚᱠᱟ ᱞᱮᱠᱟᱛᱮ ᱟᱡ ᱯᱷᱟᱭᱫᱟᱭ ᱩᱴᱷᱟᱹᱣᱟ, ᱚᱱᱟ ᱞᱮᱠᱟᱛᱮ ᱚᱱᱠᱟᱱ ᱚᱱᱠᱟᱱ ᱦᱚᱲ ᱫᱚᱭ ᱦᱟᱛ ᱪᱟᱵᱟᱭᱮᱫ ᱠᱚᱣᱟ, ᱡᱮᱢᱚᱱ ᱤᱧᱟᱹᱜ ᱚᱸᱰᱮ ᱯᱷᱟᱭᱫᱟ ᱦᱩᱭᱩᱜ ᱛᱤᱧ, ᱚᱱᱠᱟᱱᱟᱜ ᱡᱤᱱᱤᱥᱮ ᱪᱤᱠᱟᱭᱮᱫ ᱠᱟᱱᱟ᱾ ᱟᱰᱮ ᱯᱟᱥᱮ ᱨᱮᱭᱟᱜ ᱡᱤᱱᱤᱥ ᱨᱮᱦᱚᱸ ᱚᱱᱠᱟ ᱜᱮ ᱧᱮᱞᱚᱜ ᱠᱟᱱᱟ᱾ ᱟᱫᱚ ᱛᱤᱦᱤᱧ ᱱᱚᱰᱮ ᱫᱚ ᱡᱟᱭᱜᱟ ᱵᱟᱧᱪᱟᱣ ᱵᱟᱵᱚᱫ ᱛᱮᱞᱮ ᱛᱤᱸᱜᱩ ᱠᱮᱴᱮᱡ ᱠᱟᱱᱟ᱾ ᱟᱫᱚ ᱢᱩᱠᱷᱤᱭᱟᱹ ᱫᱚ ᱥᱤᱫᱷᱟᱹᱭ ᱢᱮᱛᱟ ᱞᱮ ᱠᱟᱱᱟ ᱡᱮ ᱵᱚᱞᱮ ᱟᱛᱳ ᱨᱮᱜᱮ ᱦᱚᱭᱟᱜ ᱵᱚᱱ ᱜᱟᱞᱢᱟᱨᱟᱣ ᱡᱩᱛ ᱠᱟᱜᱼᱟ᱾ ᱵᱟᱭ ᱦᱤᱡᱩᱜ ᱠᱟᱱᱟ᱾ ᱚᱱᱟ ᱞᱮ ᱫᱩᱲᱩᱵ ᱞᱮᱱ ᱨᱮᱦᱚᱸ ᱞᱮ ᱦᱚᱦᱚ ᱟᱫᱮᱭᱟ ᱢᱩᱠᱷᱤᱭᱟᱹ᱾ ᱦᱮᱡ ᱮᱱᱟᱭ᱾ ᱢᱮᱛᱟ ᱫᱮᱭᱟᱞᱮ, "ᱮ ᱵᱟᱹᱵᱩ, ᱟᱢ ᱫᱚ ᱠᱟᱹᱴᱤᱡ ᱩᱢᱮᱨ ᱠᱚᱲᱟ ᱠᱟᱱᱟᱭ", ᱚᱱᱟ ᱛᱮᱞᱮ ᱢᱮᱛᱟ ᱫᱮᱭᱟ, "ᱮ ᱵᱟᱹᱵᱩ, ᱢᱟ ᱵᱚᱞᱮ ᱠᱳᱢᱯᱟᱱᱤ ᱦᱚᱦᱚᱣᱟᱭ ᱢᱮ, ᱟᱢ ᱫᱚᱢ ᱞᱟᱹᱴᱩ ᱦᱚᱲ ᱠᱟᱱᱟ, ᱟᱢᱟᱜ ᱠᱟᱛᱷᱟᱭ ᱟᱸᱡᱚᱢ ᱛᱟᱢᱟ᱾" ᱟᱫᱚᱭ ᱢᱮᱱ ᱠᱮᱫᱟ, "ᱤᱧᱟᱜ ᱦᱚᱦᱚ ᱛᱮᱫᱚ ᱵᱟᱭ ᱦᱤᱡᱩᱜᱼᱟ", ᱚᱱᱠᱟ ᱠᱮᱫᱟᱭ᱾ ᱟᱨ ᱩᱱᱤ ᱦᱚᱸ ᱵᱟᱭ ᱜᱚᱲᱚ ᱟᱠᱟᱣᱟᱫ ᱞᱮᱭᱟ ᱠᱟᱜᱚᱡᱽ ᱯᱚᱛᱨᱚ ᱦᱟᱹᱵᱤᱡ ᱫᱚ᱾ ᱩᱱᱤᱭ ᱢᱮᱱᱫᱟ, "ᱟᱛᱳ ᱨᱮᱵᱚᱱ ᱜᱟᱞᱢᱟᱨᱟᱜᱼᱟ᱾" ᱟᱛᱳ ᱨᱮᱫᱚ ᱪᱮᱫ ᱞᱮ ᱜᱟᱞᱢᱟᱨᱟᱜᱼᱟ? ᱠᱟᱜᱚᱡᱽ ᱯᱚᱛᱨᱚ ᱪᱮᱛᱟᱱ ᱪᱟᱞᱟᱣ ᱮᱱᱟ, ᱟᱫᱚ ᱚᱱᱟ ᱛᱮᱞᱮ ᱢᱮᱛᱟᱭ ᱠᱟᱱᱟ ᱵᱚᱞᱮ, ᱟᱛᱳ ᱨᱮᱫᱚ ᱱᱤᱛᱚᱜ ᱫᱚ ᱪᱮᱫ ᱵᱚᱱ ᱜᱟᱞᱢᱟᱨᱟᱣᱟ ᱚᱠᱟᱴᱟᱜ? ᱱᱤᱛᱚᱜ ᱱᱚᱣᱟ ᱵᱚᱱ ᱧᱮᱞ ᱩᱨᱩᱢ ᱮᱫᱟ, ᱱᱚᱝᱠᱟ ᱱᱚᱝᱠᱟᱱᱟᱜ ᱡᱤᱱᱤᱥ ᱠᱟᱱᱟ ᱡᱮ ᱵᱚᱞᱮ ᱡᱟᱭᱜᱟ ᱡᱚᱢᱤ ᱵᱟᱵᱚᱫ ᱨᱮ ᱱᱚᱜᱼᱚᱭ ᱵᱤᱵᱟᱫ ᱛᱟᱵᱚᱱ ᱞᱟᱹᱜᱤᱫ ᱟᱵᱚ ᱱᱤᱛᱚᱜ ᱦᱚᱲᱮ ᱵᱟᱴᱣᱟᱨᱟᱭᱮᱫ ᱵᱚᱱᱟ ᱦᱟᱱᱛᱮ ᱱᱟᱛᱮ, ᱟᱨ ᱚᱠᱟ ᱞᱮᱠᱟᱛᱮ ᱫᱷᱟᱢᱠᱤ ᱠᱟᱛᱮ, ᱠᱮᱥ ᱨᱮ ᱯᱷᱟᱸᱥᱟᱣ ᱠᱟᱛᱮ, ᱞᱩᱴ ᱨᱮ ᱯᱷᱟᱸᱥᱟᱣ ᱠᱟᱛᱮ ᱚᱠᱟ ᱞᱮᱠᱟᱛᱮ ᱟᱵᱚᱣᱟᱜ ᱡᱟᱭᱜᱟᱭ ᱦᱟᱲᱚᱯ ᱞᱟᱜᱟᱣ ᱠᱟᱫᱟ᱾ ᱜᱟᱞᱢᱟᱨᱟᱜ ᱟᱵᱚᱱ ᱱᱤᱛ ᱦᱚᱸ᱾ ᱤᱱᱟᱹ ᱠᱚ ᱢᱮᱱ ᱠᱟᱛᱮ ᱢᱩᱠᱷᱤᱭᱟᱹ ᱫᱚ ᱡᱟᱦᱟᱱᱟᱜ ᱥᱟᱡᱮᱥᱚᱱ ᱵᱟᱝ ᱫᱚ ᱟᱡ ᱮ ᱮᱢᱟᱜ ᱠᱟᱱ, ᱵᱟᱝ ᱫᱚ ᱟᱡ ᱟᱞᱮ ᱞᱮ ᱦᱚᱦᱚᱣᱟᱭ ᱠᱟᱱ, ᱵᱟᱞᱮ ᱦᱚᱦᱚᱣᱟᱭ ᱠᱟᱱᱟ ᱚᱱᱟ ᱤᱭᱟᱹᱛᱮ᱾ ᱮᱠᱟᱞ, ᱱᱚᱣᱟ ᱢᱤᱫᱴᱟᱝ ᱟᱹᱰᱤ ᱢᱟᱨᱟᱝ ᱦᱟᱦᱟᱲᱟ ᱜᱷᱚᱴᱚᱱ ᱢᱮᱱ ᱜᱟᱱᱚᱜᱼᱟ ᱡᱮ ᱟᱹᱫᱤᱢ ᱦᱚᱲ ᱠᱚ ᱞᱟᱹᱜᱤᱫ ᱛᱮ ᱯᱚᱧᱪᱟᱭᱮᱛ ᱤᱞᱮᱠᱥᱚᱱ ᱦᱩᱭᱱᱟ, ᱱᱚᱣᱟ ᱢᱮᱱ ᱠᱟᱛᱮ ᱡᱮ ᱟᱹᱫᱤᱢ ᱦᱚᱲ ᱠᱚᱣᱟᱜ ᱩᱛᱱᱟᱹᱣ ᱦᱩᱭᱩᱜᱼᱟ, ᱡᱮ ᱟᱹᱫᱤᱢ ᱦᱚᱲ ᱠᱚ ᱞᱟᱦᱟ ᱥᱮᱫ ᱠᱚ ᱞᱟᱦᱟᱜᱼᱟ, ᱢᱮᱱᱠᱷᱟᱱ ᱱᱤᱛᱚᱜ ᱡᱟᱦᱟᱸ ᱞᱮᱠᱟ ᱮᱴᱠᱮᱴᱚᱬᱮ ᱚᱱᱟ ᱴᱚᱴᱷᱟ ᱨᱮ ᱧᱮᱞ ᱧᱟᱢᱚᱜ ᱠᱟᱱᱟ, ᱢᱤᱫᱴᱟᱝ ᱢᱩᱠᱷᱤᱭᱟᱹ ᱛᱟᱦᱮᱱ ᱛᱩᱞᱩᱡ ᱛᱮ ᱱᱚᱝᱠᱟᱱᱟᱜ ᱜᱷᱚᱴᱚᱱ ᱦᱩᱭᱩᱜ ᱠᱟᱱᱟ, ᱡᱮ ᱪᱮᱫᱟᱜ ᱥᱮ ᱩᱱᱤ ᱢᱤᱫᱴᱟᱝ ᱡᱚᱱᱯᱨᱚᱛᱤᱱᱤᱫᱷᱤ ᱠᱟᱱᱟᱭ, ᱩᱱᱤ ᱴᱷᱮᱱ ᱚᱱᱟ ᱵᱤᱪᱟᱹᱨ ᱨᱮᱭᱟᱜ ᱢᱤᱫᱴᱟᱝ ᱦᱚᱠ ᱢᱮᱱᱟᱜ ᱟᱠᱟᱫᱟ, ᱥᱚᱨᱠᱟᱨᱤ ᱦᱚᱠ ᱢᱮᱱᱟᱜ ᱟᱠᱟᱫᱟ ᱡᱮ ᱚᱱᱟ ᱠᱚ ᱮᱴᱠᱮᱴᱚᱬᱮ ᱡᱩᱫᱤ ᱥᱤᱨᱡᱟᱹᱜ ᱠᱟᱱ ᱠᱷᱟᱱ ᱚᱱᱟ ᱮᱴᱠᱮᱴᱚᱬᱮ ᱪᱟᱵᱟᱭ ᱨᱮᱭᱟᱜ᱾ ᱜᱚᱜᱚ, ᱟᱹᱰᱤ ᱟᱹᱰᱤ ᱥᱟᱨᱦᱟᱣ ᱱᱚᱣᱟ ᱫᱚᱨᱵᱟᱨ ᱟᱠᱷᱲᱟ ᱨᱮ ᱥᱮᱴᱮᱨᱚᱜ ᱞᱟᱹᱜᱤᱫ ᱛᱮ ᱟᱨ ᱟᱢᱟᱜ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ᱾ ᱡᱟᱦᱟᱸ ᱞᱮᱠᱟᱱᱟᱜ ᱮᱴᱠᱮᱴᱚᱬᱮ ᱦᱩᱭᱩᱜ ᱠᱟᱱᱟ, ᱱᱚᱣᱟ ᱮᱴᱠᱮᱴᱚᱬᱮ ᱵᱟᱠᱷᱨᱟ ᱛᱮ ᱤᱧ ᱢᱩᱪᱟᱹᱫ ᱠᱩᱠᱞᱤ ᱱᱚᱣᱟᱧ ᱫᱚᱦᱚᱭᱟ ᱡᱮ ᱟᱢ ᱪᱮᱫ ᱞᱮᱠᱟᱱᱟᱜ ᱜᱚᱲᱚᱢ ᱠᱷᱚᱡᱚᱜ ᱠᱟᱱᱟ ᱱᱤᱛᱚᱜ ᱥᱚᱨᱠᱟᱨ ᱴᱷᱮᱱ ᱟᱨ ᱵᱟᱝ ᱚᱸᱰᱮ ᱨᱮᱱ ᱡᱟᱦᱟᱸ ᱛᱤᱱᱟᱹᱜ ᱡᱚᱱᱯᱨᱚᱛᱤᱱᱤᱫᱷᱤ ᱢᱮᱱᱟᱜ ᱠᱟᱜ ᱠᱚᱣᱟ ᱩᱱᱠᱩ ᱴᱷᱮᱱ? ᱱᱤᱛᱚᱜ ᱫᱚ ᱟᱞᱮ ᱫᱚ ᱱᱤᱭᱟᱹ ᱜᱮ, ᱱᱩᱱᱟᱹᱜ ᱦᱟᱹᱵᱤᱡ ᱮ ᱥᱟᱱᱛᱷᱟᱣᱮᱫ ᱞᱮ ᱞᱟᱹᱜᱤᱫ ᱛᱮ ᱪᱮᱫ ᱟᱞᱮ ᱞᱮ ᱢᱮᱱ ᱫᱟᱲᱮ ᱠᱮᱭᱟ ᱱᱤᱛᱚᱜ? ᱱᱩᱭ ᱱᱚᱰᱮ ᱫᱚᱦᱚ ᱠᱟᱛᱮ ᱦᱚᱸ ᱠᱩᱪ ᱟᱞᱮ ᱫᱚ ᱯᱷᱟᱭᱫᱟ ᱫᱚ ᱵᱟᱹᱱᱩᱜ ᱛᱟᱞᱮᱭᱟ, ᱟᱨᱦᱚᱸ ᱚᱱᱟ ᱨᱮᱭᱟᱜ ᱩᱞᱴᱟᱹ ᱡᱟᱹᱥᱛᱤ ᱜᱮ ᱵᱟᱹᱲᱤᱡᱟᱜ ᱦᱩᱭᱩᱜᱼᱟ᱾ ᱩᱱᱤ ᱫᱚ ᱱᱚᱰᱮ ᱠᱷᱚᱡ ᱚᱠᱟ ᱞᱮᱠᱟ ᱛᱮᱞᱮ ᱚᱪᱚᱜᱮᱭᱟ, ᱚᱱᱟ ᱨᱮᱭᱟᱜ ᱟᱞᱮ ᱫᱚ ᱱᱤᱨᱱᱚᱭ ᱞᱮ ᱠᱷᱚᱡᱚᱜ ᱠᱟᱱᱟ᱾ ᱱᱚᱰᱮ ᱠᱷᱚᱡ ᱮ ᱚᱪᱚᱜᱚᱜ᱾ ᱟᱨ ᱡᱟᱦᱮᱨ ᱛᱷᱟᱱ ᱦᱚᱸᱭ ᱫᱟᱵᱟᱣ ᱟᱠᱟᱫ ᱛᱟᱞᱮᱭᱟ, ᱟᱭᱟᱜ ᱢᱟᱱᱢᱟᱱᱤ ᱛᱮᱜᱮ ᱠᱮᱨᱮᱥᱟᱨ ᱨᱮ ᱟᱭᱟᱜ ᱮ ᱵᱚᱱᱰᱨᱤ ᱠᱮᱫᱟ ᱡᱟᱦᱮᱨ ᱛᱷᱟᱱ ᱨᱮᱭᱟᱜ ᱡᱟᱭᱜᱟ ᱠᱚ, ᱟᱨ ᱚᱸᱰᱮ ᱜᱮ ᱯᱨᱚᱫᱩᱥᱚᱱ ᱦᱩᱭᱩᱜ ᱠᱟᱱᱛᱮ, ᱫᱷᱩᱞᱟ ᱦᱩᱭᱩᱜ ᱠᱟᱱᱛᱮ ᱢᱤᱫᱴᱮᱱ ᱫᱟᱨᱮ ᱜᱚᱡ ᱮᱱ ᱛᱟᱞᱮᱭᱟ᱾ ᱟᱨ ᱯᱩᱡᱟᱹ ᱞᱟᱹᱜᱤᱫ ᱦᱚᱸ ᱫᱤᱠᱠᱟᱹᱛ ᱦᱩᱭᱩᱜ ᱠᱟᱱᱟ, ᱫᱤᱱ ᱢᱟᱱ ᱠᱮᱨᱮᱥᱟᱨ ᱚᱸᱰᱮ ᱛᱟᱦᱮᱱᱚᱜ ᱠᱟᱱᱟ, ᱪᱟᱹᱞᱩ ᱠᱟᱜ ᱠᱟᱱᱟᱭ᱾ ᱛᱮᱞᱮ ᱮᱢ ᱠᱟᱫᱟ, ᱚᱱᱟ ᱨᱮᱭᱟᱜ ᱵᱟᱭ ᱠᱟᱹᱢᱤ ᱛᱟᱞᱮᱭᱟ᱾ ᱮᱠᱟᱞ᱾ ᱟᱨ ᱡᱚᱛᱚ ᱯᱷᱚᱭᱥᱟᱞᱟ ᱠᱟᱛᱮ ᱩᱱᱤ ᱠᱚ ᱵᱟᱭ ᱫᱚᱦᱚᱭᱮᱭᱟ, ᱚᱱᱟ ᱢᱮᱱ ᱦᱩᱭᱩᱜ ᱛᱟᱞᱮᱭᱟ ᱟᱞᱮᱭᱟᱜ ᱫᱚ᱾ ᱮᱠᱟᱞ, ᱟᱹᱰᱤ ᱱᱟᱯᱟᱭ ᱠᱟᱛᱷᱟ, ᱟᱹᱰᱤ ᱱᱟᱯᱟᱭ, ᱜᱚᱜᱚ ᱡᱟᱦᱟᱸ ᱞᱮᱠᱟ ᱞᱟᱹᱭ ᱠᱮᱜᱼᱟ ᱡᱮ ᱢᱮᱱ ᱜᱟᱱᱚᱜᱼᱟ, ᱚᱱᱟ ᱠᱮᱥᱟᱨ ᱥᱟᱶ ᱥᱟᱶᱛᱮ ᱚᱸᱰᱮ ᱡᱟᱦᱟᱸ ᱡᱟᱦᱮᱨ ᱛᱷᱟᱱ ᱢᱮᱱᱟᱜ ᱠᱟᱫᱟ, ᱚᱱᱟ ᱡᱟᱦᱮᱨ ᱛᱷᱟᱱ ᱦᱚᱸ ᱱᱤᱛᱚᱜ ᱵᱟᱹᱲᱤᱡᱚᱜ ᱠᱟᱱᱟ, ᱜᱚᱵᱚᱞᱚᱜ ᱠᱟᱱᱟ, ᱱᱚᱝᱠᱟ ᱜᱚᱜᱚ ᱞᱟᱹᱭ ᱠᱮᱜᱼᱟ᱾ ᱜᱚᱜᱚ, ᱱᱚᱣᱟ ᱫᱚᱨᱵᱟᱨ ᱟᱠᱷᱲᱟ ᱨᱮ ᱡᱚᱯᱲᱟᱣ ᱞᱟᱹᱜᱤᱫ ᱛᱮ ᱟᱨ ᱡᱟᱦᱟᱸ ᱛᱤᱱᱟᱹᱜ ᱮᱴᱠᱮᱴᱚᱬᱮ ᱟᱯᱮ ᱟᱹᱛᱩ ᱦᱚᱲ ᱯᱮ ᱥᱟᱦᱟᱣᱮᱫ ᱠᱟᱱᱟ, ᱚᱱᱟ ᱠᱚ ᱞᱟᱹᱭ ᱥᱚᱫᱚᱨ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱚᱦᱟᱨ᱾ ᱮᱠᱟᱞ, ᱡᱟᱦᱟᱸ ᱞᱮᱠᱟ ᱵᱚᱱ ᱟᱸᱡᱚᱢ ᱠᱮᱜᱼᱟ, ᱱᱤᱨᱢᱚᱞ ᱜᱚᱢᱠᱮ, ᱢᱮᱱ ᱜᱟᱱᱚᱜᱼᱟ ᱡᱮ ᱱᱩᱠᱩ ᱟᱹᱛᱩ ᱦᱚᱲ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱢᱤᱫᱴᱮᱱ ᱦᱚᱲ ᱦᱚᱯᱚᱱᱟᱜ ᱥᱚᱵ ᱠᱷᱚᱱ ᱢᱟᱨᱟᱝ ᱤᱢᱯᱚᱨᱴᱮᱱᱴ ᱴᱷᱟᱶ ᱠᱟᱱᱟ ᱡᱟᱦᱮᱨ ᱛᱷᱟᱱ᱾ ᱟᱨ ᱚᱸᱰᱮ ᱠᱚ ᱡᱟᱦᱟᱸ ᱫᱚ ᱟᱹᱫᱤᱢ ᱦᱟᱯᱲᱟᱢ ᱠᱷᱚᱱ ᱡᱟᱦᱟᱸ ᱠᱚ ᱵᱚᱸᱜᱟ ᱵᱩᱨᱩ ᱟᱹᱜᱩ ᱟᱠᱟᱜᱼᱟ, ᱟᱨ ᱱᱚᱣᱟ ᱵᱚᱸᱜᱟ ᱵᱩᱨᱩ ᱠᱷᱟᱹᱛᱤᱨ ᱛᱮ ᱱᱤᱛᱚᱜ ᱧᱮᱞᱚᱜ ᱠᱟᱱᱟ ᱡᱮ ᱥᱟᱱᱟᱢ ᱦᱚᱲ ᱱᱟᱯᱟᱭ ᱥᱟᱺᱦᱤᱡ ᱛᱮ ᱟᱠᱚ ᱱᱤᱛᱚᱜ ᱢᱮᱱᱟᱜ ᱟᱠᱟᱫ ᱠᱚᱣᱟ᱾ ᱛᱤᱦᱤᱧ ᱧᱮᱞ ᱜᱟᱱᱚᱜᱼᱟ ᱡᱮ ᱱᱚᱣᱟ ᱡᱟᱦᱟᱸ ᱟᱠᱚ ᱡᱟᱦᱟᱸ ᱞᱮᱠᱟ ᱠᱚ ᱞᱟᱹᱭᱮᱫ ᱠᱟᱱᱟ, ᱡᱮ ᱟᱹᱛᱩ ᱦᱚᱲ ᱡᱟᱦᱟᱸ ᱠᱚ ᱞᱟᱹᱭᱮᱫ ᱠᱟᱱᱟ ᱡᱮ ᱱᱤᱛᱚᱜ ᱟᱠᱚᱣᱟᱜ ᱚᱱᱟ ᱡᱟᱦᱮᱨ ᱛᱷᱟᱱ ᱦᱚᱸ ᱜᱚᱵᱚᱞ ᱨᱮᱭᱟᱜ ᱠᱩᱨᱩᱢᱩᱴᱩ ᱨᱮ ᱢᱮᱱᱟᱭ ᱠᱟᱫᱮᱭᱟ ᱚᱸᱰᱮ ᱨᱮᱱ ᱢᱟᱹᱞᱤᱠ᱾ ᱛᱚ ᱱᱚᱣᱟ ᱠᱚ ᱤᱫᱤ ᱠᱟᱛᱮ ᱜᱚᱢᱠᱮ ᱟᱵᱮᱱᱟᱜ ᱪᱮᱫ ᱢᱮᱱ? ᱧᱮᱞ ᱢᱮ, ᱯᱟᱹᱦᱤᱞ ᱨᱮᱵᱚ ᱧᱮᱞ ᱞᱮᱠᱷᱟᱱ ᱚᱠᱟ ᱞᱮᱵᱚᱨ ᱠᱷᱚᱱ ᱞᱟᱹᱲᱦᱟᱹᱭ ᱛᱟᱦᱮᱸ ᱠᱟᱱᱟ, ᱞᱮᱵᱚᱨ ᱨᱮᱭᱟᱜ ᱨᱮᱴ ᱠᱷᱚᱱ ᱞᱟᱹᱲᱦᱟᱹᱭ ᱛᱟᱦᱮᱸ ᱠᱟᱱᱟ, ᱤᱱᱟᱹ ᱦᱟᱹᱵᱤᱡ ᱵᱚ ᱵᱟᱰᱟᱭ ᱠᱟᱱ ᱛᱟᱦᱮᱱᱟ᱾ ᱢᱮᱱᱠᱷᱟᱱ ᱱᱤᱛᱚᱜ ᱢᱟ ᱟᱨᱦᱚᱸ ᱵᱟᱰᱟᱭᱚᱜ ᱠᱟᱱᱟ, ᱩᱱᱤ ᱫᱚ ᱚᱸᱰᱮᱱᱟᱜ ᱡᱟᱦᱮᱨ ᱛᱷᱟᱱ ᱦᱚᱸ ᱪᱤᱠᱟᱹᱣ ᱠᱟᱫᱟᱭ, ᱫᱟᱵᱟᱣ ᱠᱟᱫᱟᱭ᱾ ᱢᱮᱛᱟᱜ ᱢᱮ, ᱡᱟᱦᱮᱨ ᱛᱷᱟᱱ ᱪᱮᱛᱟᱱ ᱨᱮ ᱫᱮᱡ ᱠᱟᱛᱮ ᱚᱸᱰᱮᱱ ᱠᱚ ᱦᱚᱲ ᱜᱮ ᱪᱤᱠᱟᱹᱣ ᱠᱚ ᱠᱟᱱᱟᱭ, ᱫᱚᱱ ᱟᱠᱚ ᱠᱟᱱᱟᱭ᱾ ᱱᱚᱣᱟ ᱠᱷᱚᱱ ᱵᱷᱟᱵᱽᱱᱟ ᱟᱨ ᱱᱚᱣᱟ ᱠᱷᱚᱱ ᱵᱚᱞᱮ ᱟᱹᱲᱤᱥᱚᱜ ᱞᱮᱠᱟᱱ ᱠᱟᱛᱷᱟ ᱫᱚ ᱪᱮᱫ ᱦᱩᱭ ᱫᱟᱲᱮᱭᱟᱜᱼᱟ? ᱢᱮᱛᱟᱜ ᱢᱮ, ᱩᱱᱤᱭᱟᱜ ᱫᱷᱚᱨᱚᱢ ᱫᱚ ᱫᱷᱚᱨᱚᱢ ᱠᱟᱱᱟ᱾ ᱟᱢ ᱢᱚᱥᱡᱤᱫ ᱨᱮ ᱛᱷᱚᱲᱟ ᱜᱟᱱ ᱡᱟᱸᱜᱟᱢ ᱫᱚᱦᱚ ᱞᱮᱠᱷᱟᱡ, ᱛᱷᱚᱲᱟ ᱜᱟᱱᱮᱢ ᱢᱟᱹᱭᱞᱟᱹ ᱛᱟᱱᱟᱭ ᱞᱮᱠᱷᱟᱡ, ᱛᱤᱱᱟᱹᱜ ᱢᱟᱨᱟᱝ ᱵᱟᱵᱟᱞ ᱡᱟᱱᱟᱢᱚᱜ ᱠᱟᱱᱟ᱾ ᱢᱚᱱᱫᱤᱨ ᱨᱮ ᱛᱷᱚᱲᱟ ᱜᱟᱱ ᱚᱱᱠᱟᱱᱟᱜ ᱟᱱᱦᱩᱱᱤ ᱦᱩᱭ ᱞᱮᱱᱠᱷᱟᱡ, ᱛᱤᱱᱟᱹᱜ ᱢᱟᱨᱟᱝ ᱵᱟᱵᱟᱞ ᱡᱟᱱᱟᱢᱚᱜ ᱠᱟᱱᱟ᱾ ᱢᱮᱱᱠᱷᱟᱱ ᱡᱟᱦᱟᱸ ᱛᱤᱥ ᱟᱵᱚ ᱵᱚ ᱧᱮᱞ ᱟᱠᱟᱫ ᱠᱚᱣᱟ, ᱦᱚᱲ ᱦᱚᱯᱚᱱᱟᱜ ᱡᱟᱦᱮᱨ ᱛᱷᱟᱱ ᱵᱟᱹᱲᱤᱡᱚᱜ ᱠᱟᱱᱟ, ᱵᱟᱵᱟᱞ ᱦᱩᱭᱩᱜ ᱠᱟᱱᱟ, ᱦᱚᱲ ᱦᱚᱯᱚᱱᱟᱜ ᱢᱟᱹᱡᱷᱤ ᱛᱷᱟᱱ ᱵᱟᱹᱲᱤᱡᱚᱜ ᱠᱟᱱᱟ, ᱵᱟᱵᱟᱞ ᱦᱩᱭᱩᱜ ᱠᱟᱱᱟ? ᱛᱤᱥ ᱦᱚᱸ ᱵᱟᱝ ᱦᱩᱭᱩᱜ ᱠᱟᱱᱟ᱾ ᱚᱱᱟ ᱨᱮᱱᱟᱜ ᱜᱟᱞᱟᱛ ᱯᱷᱟᱭᱫᱟ ᱱᱩᱠᱩ ᱠᱚ ᱩᱴᱷᱟᱹᱣ ᱮᱫᱟ᱾ ᱢᱮᱛᱟᱜ ᱢᱮ, ᱟᱵᱚ ᱪᱮᱫ ᱦᱚᱸ ᱵᱟᱵᱚ ᱢᱮᱛᱟᱣ ᱠᱚ ᱠᱟᱱᱟ, ᱟᱨ ᱵᱟᱵᱚ ᱢᱮᱛᱟᱣ ᱠᱚ ᱠᱟᱱᱛᱮ ᱛᱤᱱᱟᱹᱜ ᱵᱚ ᱛᱷᱤᱨ ᱠᱚᱜ ᱠᱟᱱᱟ, ᱩᱱᱟᱹᱜ ᱟᱵᱚ ᱪᱮᱛᱟᱱ ᱟᱠᱨᱚᱢᱚᱱ ᱤᱫᱤᱭᱮᱫ ᱠᱚ, ᱚᱛᱤᱠᱨᱚᱢᱚᱱ ᱤᱫᱤᱭᱮᱫ ᱵᱚᱱᱟ ᱠᱚ᱾ ᱟᱫᱚ ᱡᱟᱦᱮᱨ ᱛᱷᱟᱱ ᱞᱮᱠᱟᱱ ᱡᱟᱭᱜᱟ ᱛᱮᱦᱮᱧ ᱩᱱᱠᱩ ᱠᱚ ᱪᱤᱠᱟᱹᱭᱮᱫᱟᱭ, ᱜᱷᱮᱨᱟᱣ ᱠᱮᱫᱟᱭ, ᱟᱭᱟᱜ ᱠᱨᱮᱥᱟᱨ ᱮ ᱵᱮᱱᱟᱣ ᱠᱮᱫᱟ, ᱟᱡ ᱱᱤᱡ ᱥᱣᱟᱨᱛᱷ ᱞᱟᱹᱜᱤᱫ ᱠᱨᱮᱥᱟᱨ ᱮ ᱵᱮᱱᱟᱣ ᱠᱮᱫᱟ, ᱫᱷᱚᱨᱚᱢ ᱦᱚᱸ ᱚᱸᱰᱮ ᱱᱚᱥᱴᱚ ᱠᱮᱫᱟ, ᱟᱨ ᱩᱞᱴᱟᱹᱣ ᱛᱮ ᱱᱚᱰᱮᱱ ᱠᱚ ᱦᱚᱲ ᱦᱚᱸᱭ ᱠᱮᱥ ᱟᱠᱚ ᱠᱟᱱᱟ᱾ ᱱᱚᱣᱟ ᱠᱷᱚᱡ ᱵᱷᱟᱵᱽᱱᱟ ᱨᱮᱭᱟᱜ ᱠᱟᱛᱷᱟ ᱫᱚ ᱪᱮᱫ ᱦᱩᱭ ᱫᱟᱲᱮᱭᱟᱜᱼᱟ? ᱟᱫᱚ ᱟᱹᱰᱤ ᱫᱩᱠ ᱨᱮᱭᱟᱜ ᱠᱟᱛᱷᱟ ᱠᱟᱱᱟ, ᱡᱟᱦᱮᱨ ᱛᱷᱟᱱ ᱚᱠᱟᱴᱟᱜ ᱮ ᱫᱟᱵᱟᱣ ᱠᱟᱫᱟ, ᱚᱱᱟ ᱫᱚ ᱚᱛᱤᱠᱨᱚᱢᱚᱱ ᱢᱩᱠᱛ ᱦᱩᱭᱩᱜ ᱡᱟᱹᱨᱩᱲ ᱠᱟᱱᱟ᱾ ᱟᱨ ᱱᱚᱝᱠᱟᱱ ᱦᱚᱲ ᱪᱮᱛᱟᱱ ᱫᱚ ᱠᱮᱴᱮᱡ ᱟᱨ ᱠᱮᱴᱮᱡ ᱠᱟᱹᱱᱩᱱᱤ ᱠᱟᱨᱣᱟᱭ ᱦᱩᱭᱩᱜ ᱡᱟᱹᱨᱩᱲ ᱠᱟᱱᱟ᱾ ᱟᱨ ᱱᱚᱝᱠᱟ ᱠᱟᱹᱱᱩᱱᱤ ᱠᱟᱨᱣᱟᱭ ᱦᱩᱭᱩᱜ ᱡᱟᱹᱨᱩᱲ ᱠᱟᱱᱟ, ᱡᱮᱢᱚᱱ ᱟᱨ ᱮᱴᱟᱜ ᱠᱚ ᱱᱚᱝᱠᱟᱱ ᱦᱚᱲᱟᱜ ᱫᱷᱚᱨᱚᱢ ᱡᱟᱭᱜᱟ ᱱᱚᱥᱴᱚᱭ ᱞᱟᱹᱜᱤᱫ ᱦᱤᱢᱢᱚᱛ ᱵᱟᱠᱚ ᱟᱹᱭᱠᱟᱹᱣ, ᱟᱨ ᱦᱚᱲ ᱦᱚᱯᱚᱱ ᱱᱚᱝᱠᱟ ᱠᱟᱪᱟᱞ ᱠᱚ ᱞᱟᱹᱜᱤᱫ ᱠᱟᱹᱵᱷᱤ ᱦᱩᱫᱤᱥ ᱦᱚᱸ ᱵᱟᱠᱚ ᱦᱩᱫᱤᱥ ᱧᱟᱢ ᱫᱟᱲᱮᱭᱟᱜ᱾ ᱟᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱱᱩᱠᱩ ᱠᱟᱱᱩᱱᱤᱠ ᱥᱚᱝᱨᱚᱠᱷᱚᱱ ᱨᱮᱢᱟ ᱪᱟᱞᱟᱜ ᱦᱩᱭᱩᱜ ᱜᱮ, ᱥᱟᱶ ᱥᱟᱶᱛᱮ ᱚᱠᱚᱭ ᱡᱚᱱ ᱯᱨᱚᱛᱤᱱᱤᱫᱷᱤ ᱠᱟᱱᱟ ᱠᱚ, ᱩᱱᱠᱩ ᱦᱚᱸ ᱫᱷᱮᱭᱟᱱ ᱮᱢᱚᱜ ᱡᱟᱹᱨᱩᱲ ᱠᱟᱱᱟ᱾ ᱱᱩᱠᱩ ᱦᱚᱸ ᱱᱚᱣᱟ ᱪᱮᱛᱟᱱ ᱨᱮ ᱟᱠᱚᱣᱟᱜ ᱥᱴᱮᱴᱢᱮᱱᱴ ᱮᱢᱚᱜ ᱡᱟᱹᱨᱩᱲ ᱠᱟᱱᱟ, ᱱᱩᱠᱩ ᱜᱚᱲᱚ ᱠᱚ ᱡᱟᱹᱨᱩᱲ ᱠᱟᱱᱟ᱾ ᱟᱨ ᱵᱟᱝᱠᱷᱟᱱ ᱡᱚᱱ ᱯᱨᱚᱛᱤᱱᱤᱫᱷᱤ ᱦᱩᱭᱩᱜ ᱨᱮᱭᱟᱜ ᱫᱚ ᱪᱮᱫ ᱯᱷᱟᱭᱫᱟ? ᱮᱠᱟᱞ, ᱟᱹᱰᱤ ᱱᱟᱯᱟᱭ ᱠᱟᱛᱷᱟ ᱜᱚᱢᱠᱮ᱾ ᱢᱮᱱ ᱜᱟᱱᱚᱜᱼᱟ, ᱛᱤᱦᱤᱧ ᱡᱩᱫᱤ, ᱮᱠᱟᱞ, ᱡᱟᱦᱟᱸ ᱞᱮᱠᱟ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱢᱮᱱ ᱜᱟᱱᱚᱜᱼᱟ, ᱡᱟᱦᱟᱸ ᱫᱤᱥᱚᱢ ᱯᱷᱩᱨᱜᱟᱹᱞ ᱞᱟᱹᱜᱤᱫ ᱛᱮ, ᱡᱟᱦᱟᱸ ᱫᱚ ᱦᱟᱡᱟᱨ ᱠᱷᱚᱱ ᱦᱟᱡᱟᱨ ᱦᱚᱲ ᱠᱚᱣᱟᱜ ᱢᱟᱭᱟᱝ ᱞᱤᱸᱜᱤ ᱞᱮᱱᱟ, ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱳ, ᱱᱩᱠᱩ ᱠᱚ ᱡᱟᱦᱟᱸ ᱞᱮᱠᱟ 1855 ᱨᱮ ᱦᱩᱞ ᱠᱚ ᱥᱟᱯᱲᱟᱣ ᱞᱮᱫᱟ, ᱟᱹᱫᱤᱢ ᱠᱚᱣᱟᱜ ᱱᱚᱣᱟ ᱚᱛ ᱦᱟᱥᱟ ᱡᱟᱛᱮ ᱨᱩᱠᱷᱤᱭᱟᱹ ᱛᱟᱦᱮᱱ ᱢᱟ᱾ ᱢᱮᱱᱠᱷᱟᱱ ᱡᱟᱦᱟᱸ ᱞᱮᱠᱟᱱᱟᱜ ᱧᱮᱞ ᱜᱟᱱᱚᱜ ᱠᱟᱱᱟ ᱡᱮ ᱡᱟᱦᱟᱸ ᱞᱮᱠᱟᱱᱟᱜ ᱮᱴᱠᱮᱴᱚᱬᱮ ᱟᱹᱫᱤᱢ ᱦᱚᱲ ᱠᱚ ᱥᱟᱦᱟᱣᱮᱫ ᱠᱟᱱᱟ, ᱱᱚᱣᱟ ᱦᱟᱦᱟᱲᱟ ᱜᱮ ᱵᱩᱡᱷᱟᱹᱜ ᱠᱟᱱᱟ ᱡᱮ ᱱᱤᱛ ᱦᱚᱸ ᱟᱹᱫᱤᱢ ᱠᱚ ᱟᱨᱚ ᱡᱟᱹᱥᱛᱤ ᱱᱤᱛᱚᱜ ᱮᱴᱠᱮᱴᱚᱬᱮ ᱨᱮᱠᱚ ᱪᱟᱞᱟᱜ ᱠᱟᱱᱟ᱾ ᱜᱚᱢᱠᱮ, ᱛᱤᱦᱤᱧᱟᱜ ᱱᱚᱣᱟ ᱫᱚᱨᱵᱟᱨ ᱟᱠᱷᱲᱟ ᱨᱮ ᱥᱮᱴᱮᱨᱚᱜ ᱞᱟᱹᱜᱤᱫ ᱛᱮ ᱟᱨ ᱜᱟᱞᱚᱪ ᱞᱟᱹᱭ ᱞᱟᱹᱜᱤᱫ ᱛᱮ, ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ, ᱡᱚᱦᱟᱨ᱾ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮᱭᱟᱜ ᱪᱤᱛᱟᱹᱨ ᱧᱮᱞ ᱧᱟᱢᱚᱜ ᱠᱟᱱᱟ, ᱥᱟᱱᱟᱢ ᱪᱤᱛᱟᱹᱨ ᱨᱮ ᱱᱚᱣᱟ ᱡᱟᱹᱥᱛᱤ ᱧᱮᱞ ᱧᱟᱢᱚᱜ ᱠᱟᱱᱟ ᱡᱮ ᱟᱹᱫᱤᱢ ᱦᱚᱲ ᱠᱚ ᱥᱟᱞᱟᱜ ᱵᱮᱥᱤ ᱠᱟᱛᱮ ᱮᱴᱠᱮᱴᱚᱬᱮ ᱦᱩᱭᱩᱜ ᱠᱟᱱᱟ᱾ ᱟᱹᱫᱤᱢ ᱦᱚᱲ ᱠᱚ ᱛᱤᱦᱤᱧ ᱱᱤᱡᱮᱨᱟᱜ ᱦᱟᱥᱟ, ᱱᱤᱡᱮᱨᱟᱜ ᱡᱟᱦᱟᱸ ᱛᱤᱱᱟᱹᱜ ᱜᱮ ᱥᱚᱢᱯᱚᱛᱤ ᱢᱮᱱᱟᱜ ᱠᱟᱱᱟ, ᱥᱟᱱᱟᱢ ᱨᱮᱡ ᱦᱚᱪᱚ ᱠᱟᱱᱟ ᱠᱚ᱾ ᱪᱮᱫᱟᱜ ᱥᱮ ᱱᱤᱝᱠᱟᱱᱟᱜ ᱡᱟᱦᱟᱸ ᱞᱮᱠᱟ, ᱡᱟᱦᱟᱸ ᱵᱚᱱ ᱧᱮᱞ ᱠᱮᱜᱼᱟ, ᱯᱟᱹᱠᱩᱲ ᱨᱮᱭᱟᱜ ᱦᱤᱨᱚᱱᱯᱩᱨ ᱛᱷᱟᱱᱟ ᱴᱚᱴᱷᱟ ᱨᱮᱭᱟᱜ ᱡᱟᱦᱟᱸ ᱢᱟᱦᱟᱨᱳ ᱴᱚᱴᱷᱟ ᱢᱮᱱᱟᱜ ᱠᱟᱫᱟ, ᱡᱟᱦᱟᱸ ᱨᱮ ᱱᱚᱣᱟ ᱮᱴᱠᱮᱴᱚᱬᱮ ᱥᱤᱨᱡᱟᱹᱣ ᱠᱟᱱᱟ, ᱡᱟᱦᱟᱸ ᱨᱮ ᱢᱮᱱ ᱜᱟᱱᱚᱜᱼᱟ ᱡᱮ ᱚᱸᱰᱮ ᱨᱮᱱ ᱦᱟᱹᱠᱩ, ᱡᱟᱦᱟᱸ ᱛᱤᱱᱟᱹᱜ ᱜᱮ ᱟᱠᱚ ᱟᱹᱫᱤᱢ ᱠᱚ ᱦᱚᱲ ᱢᱮᱱᱟᱜ ᱠᱟᱜ ᱠᱚᱣᱟ, ᱩᱱᱠᱩ ᱟᱹᱫᱤᱢ ᱦᱚᱲ ᱠᱚ ᱡᱟᱦᱟᱸ ᱦᱚᱠ ᱞᱟᱹᱜᱤᱫ ᱛᱮ, ᱟᱠᱚᱣᱟᱜ ᱦᱟᱹᱡᱨᱤ ᱞᱟᱹᱜᱤᱫ ᱛᱮ, ᱡᱟᱦᱟᱸ ᱩᱱᱠᱩ ᱠᱨᱮᱥᱟᱨ ᱢᱟᱹᱞᱤᱠᱟᱜ ᱢᱮᱱ ᱞᱮᱠᱟᱛᱮ ᱟᱠᱚ ᱡᱟᱦᱟᱸ ᱞᱮᱠᱟ ᱠᱟᱹᱢᱤ ᱟᱠᱟᱫ ᱠᱚ, ᱚᱱᱟ ᱠᱟᱹᱢᱤ ᱨᱮᱭᱟᱜ ᱟᱣᱟᱡᱽ ᱠᱚ ᱨᱟᱠᱟᱵ ᱞᱮᱫ ᱛᱮ ᱛᱤᱦᱤᱧ ᱩᱱᱠᱩ ᱪᱮᱛᱟᱱ ᱨᱮᱜᱮ ᱦᱩᱭ ᱠᱟᱱᱟ ᱠᱮᱥ᱾ ᱟᱨ ᱱᱚᱣᱟ ᱠᱚ ᱠᱷᱟᱹᱛᱤᱨ ᱛᱮᱜᱮ ᱢᱮᱱ ᱜᱟᱱᱚᱜᱼᱟ ᱡᱮ 15 ᱜᱚᱴᱟᱝ ᱦᱚᱲ ᱪᱮᱛᱟᱱ ᱨᱮ ᱦᱩᱭ ᱠᱟᱱᱟ ᱠᱮᱥ᱾ ᱱᱚᱝᱠᱟ ᱜᱮ ᱫᱟᱨᱟᱭ ᱠᱟᱱ ᱫᱤᱱ ᱨᱮ ᱟᱹᱫᱤᱢ ᱠᱚ ᱪᱮᱛᱟᱱ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱦᱩᱭᱩᱜᱼᱟ, ᱥᱟᱱᱟᱢ ᱮᱴᱠᱮᱴᱚᱬᱮ ᱟᱯᱮ ᱠᱚ ᱛᱟᱞᱟ ᱛᱮᱞᱮ ᱥᱚᱫᱚᱨᱟ ᱴᱨᱟᱭᱤᱵᱽ ᱴᱤᱵᱷᱤ ᱨᱮᱭᱟᱜ ᱱᱚᱣᱟ ᱴᱨᱟᱭᱤᱵᱽ ᱴᱤᱵᱷᱤ ᱪᱮᱱᱮᱞ ᱨᱮ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱯᱮ᱾ ᱡᱚᱦᱟᱨ᱾